ᱥᱟᱱᱟᱢ ᱠᱚ ᱥᱟᱵᱟᱫ ᱡᱚᱦᱟᱨ᱾ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱵᱚᱱ ᱠᱟᱱᱟ᱾ ᱟᱫᱚ ᱫᱮᱞᱟ ᱱᱤᱛᱚᱜ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱪᱚᱨᱚᱠ ᱞᱮ ᱵᱚᱞᱚ, ᱡᱟᱭᱡᱩᱜᱽ ᱥᱩᱠ ᱞᱮ ᱧᱟᱢ ᱡᱚᱝᱟ᱾ ᱥᱩᱨ ᱫᱤᱱ ᱜᱮ, ᱥᱩᱨ ᱫᱤᱱ ᱜᱮ, ᱡᱤᱭᱚᱱ ᱫᱟᱨᱮ ᱡᱚ ᱞᱮ ᱡᱚᱢ, ᱡᱤᱭᱚᱱ ᱜᱟᱰᱟ ᱫᱟᱜ ᱞᱮ ᱧᱩ᱾ ᱥᱩᱨ ᱫᱤᱱ ᱜᱮ, ᱥᱩᱨ ᱫᱤᱱ ᱜᱮ, ᱫᱮᱞᱟ ᱵᱚᱱ ᱦᱚᱸ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱥᱮᱨᱢᱟ ᱪᱚᱨᱚᱠ ᱨᱮ ᱚᱸᱰᱮ, ᱥᱮᱨᱢᱟ ᱜᱚᱰᱮᱛ ᱥᱚᱸᱜᱮ ᱨᱮ, ᱥᱩᱨ ᱫᱤᱱ ᱜᱮ, ᱥᱩᱨ ᱫᱤᱱ ᱜᱮ, ᱨᱟᱡᱽ ᱛᱟᱞᱮ ᱞᱟᱹᱥᱤ ᱞᱮᱧᱟ, ᱵᱤᱱ ᱢᱩᱪᱟᱹᱫ ᱨᱟᱹᱥᱠᱟᱹ ᱛᱮᱜᱮ, ᱥᱩᱨ ᱫᱤᱱ ᱜᱮ, ᱥᱩᱨ ᱫᱤᱱ ᱜᱮ᱾ ᱫᱮᱞᱟ ᱵᱚᱱ ᱦᱚᱸ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱠᱚ ᱡᱩᱞᱩᱜ᱾ ᱟᱯᱮ ᱥᱟᱺᱜᱤᱧ ᱯᱮᱲᱟ ᱠᱚ, ᱟᱞᱮ ᱥᱟᱶᱛᱮ ᱢᱟ ᱫᱮᱞᱟ, ᱥᱩᱨ ᱫᱤᱱ ᱜᱮ, ᱥᱩᱨ ᱫᱤᱱ ᱜᱮ, ᱡᱤᱥᱩ ᱨᱟᱡᱽ ᱵᱚᱱ ᱧᱮᱞᱮᱭᱟ, ᱥᱮᱵᱟ ᱢᱟᱱ ᱵᱚᱱ ᱮᱢᱟᱭᱟ᱾ ᱥᱩᱨ ᱫᱤᱱ ᱜᱮ, ᱥᱩᱨ ᱫᱤᱱ ᱜᱮ, ᱫᱮᱞᱟ ᱵᱚᱱ ᱦᱚᱸ, ᱫᱮᱞᱟ ᱵᱚᱱ ᱢᱟ, ᱥᱮᱨᱢᱟ ᱥᱩᱠ ᱵᱚᱱ ᱧᱟᱢ ᱡᱚᱝᱟ᱾ ᱧᱩᱛ ᱵᱟᱹᱱᱩᱜᱼᱟ ᱚᱸᱰᱮ ᱫᱚ, ᱫᱷᱚᱨᱚᱢ ᱦᱚᱲ ᱜᱮᱠᱚ ᱡᱟᱜᱟᱣᱟ, ᱪᱟᱸᱫᱚ ᱞᱮᱠᱟ ᱵᱚ ᱡᱩᱞᱩᱜ᱾ ᱫᱮᱞᱟ ᱱᱤᱛᱚᱜ ᱥᱟᱵᱟᱛ ᱥᱠᱩᱞ ᱯᱨᱳᱜᱨᱟᱢ ᱮᱦᱚᱵ ᱞᱟᱹᱜᱤᱫ ᱵᱚᱱ ᱠᱚᱭᱟ᱾ ᱩᱥᱩᱞ ᱪᱚᱴ ᱨᱮ ᱢᱮᱱᱟᱢ ᱵᱟᱵᱟ, ᱜᱩᱱ ᱢᱟᱱᱟᱣ ᱡᱚᱦᱟᱨ ᱞᱮ ᱮᱢᱟᱣᱟᱢ ᱠᱟᱱᱟ ᱵᱟᱵᱟ᱾ ᱟᱢ ᱫᱚ ᱦᱚᱸᱜᱼᱚᱭ ᱜᱚᱴᱟ ᱥᱟᱯᱛᱟᱢ ᱦᱚᱨᱦᱚ ᱟᱨᱮᱢ ᱡᱚᱜᱟᱲ ᱠᱮᱫ ᱞᱮᱭᱟ ᱟᱨ ᱛᱮᱦᱮᱧᱟᱜ ᱟᱢᱟᱜ ᱥᱚᱱᱚᱛ ᱟᱨ ᱵᱷᱳᱨ ᱟᱱᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱟᱹᱰᱤ ᱟᱭᱢᱟ ᱜᱩᱱ ᱢᱟᱱᱟᱣ ᱡᱚᱦᱟᱨ ᱞᱮ ᱮᱢᱟᱣᱟᱢ ᱠᱟᱱᱟ ᱵᱟᱵᱟ᱾ ᱵᱤᱥᱮᱥ ᱠᱟᱭᱛᱮᱞᱮ ᱠᱚᱭᱮᱜ ᱠᱟᱱᱟ ᱱᱤᱛᱚᱜ ᱚᱠᱟᱴᱟᱜ ᱯᱨᱳᱜᱨᱟᱢ, ᱥᱟᱵᱟᱛ ᱥᱠᱩᱞ ᱯᱨᱳᱜᱨᱟᱢ ᱟᱞᱮ ᱞᱮ ᱢᱮᱱᱟᱜ ᱞᱮ ᱵᱟᱵᱟ, ᱱᱚᱣᱟ ᱨᱮ ᱟᱢᱜᱮ ᱜᱚᱲᱚ ᱟᱨ ᱵᱷᱳᱨ ᱞᱮ ᱢᱮ ᱟᱨ ᱵᱩᱫ ᱟᱹᱠᱤᱞ ᱠᱚ ᱫᱟᱱ ᱟᱞᱮ ᱢᱮ, ᱡᱟᱛᱮ ᱛᱮ ᱵᱟᱵᱟ ᱟᱢᱟᱜ ᱤᱪᱪᱷᱟ ᱞᱮᱠᱟᱜᱮ ᱱᱚᱣᱟ ᱯᱨᱳᱜᱨᱟᱢ ᱯᱟᱨᱚᱢᱚᱜ ᱟᱨ ᱡᱟᱦᱟᱱᱟᱜ ᱜᱮ ᱟᱞᱮ ᱞᱮ ᱨᱚᱲ, ᱚᱱᱟᱛᱮ ᱟᱢᱟᱜ ᱢᱚᱦᱤᱢᱟ ᱜᱮ ᱦᱩᱭᱩᱜ ᱛᱟᱢ ᱢᱟ ᱵᱟᱵᱟ᱾ ᱵᱟᱵᱟ, ᱛᱤᱱᱟᱹᱜ ᱱᱚᱰᱮ ᱢᱮᱱᱟᱜ ᱞᱮ ᱥᱟᱱᱟᱢ ᱠᱚ ᱟᱢᱟᱜ ᱛᱤ ᱨᱮᱜᱮ ᱞᱮ ᱡᱤᱢᱟᱹᱜ ᱠᱟᱱᱟ᱾ ᱱᱤᱭᱟᱹ ᱠᱷᱟᱴᱚ ᱜᱚᱡᱚᱝ ᱟᱞᱮ ᱨᱮᱱ ᱫᱩᱞᱟᱹᱲᱤᱭᱟᱹ ᱡᱤᱥᱩ ᱧᱩᱛᱩᱢ ᱛᱮ ᱥᱮᱨᱢᱟ ᱨᱮ ᱟᱸᱜᱚᱪ ᱟᱨ ᱟᱛᱟᱝ ᱠᱟᱛᱟᱞᱮ ᱢᱮ᱾ ᱟᱢᱮᱱ᱾ ᱟᱫᱚ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱵᱚᱭᱦᱟ ᱡᱳᱱᱟᱥ ᱴᱷᱮᱡ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱫᱮᱞᱟ ᱵᱚᱱ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱟᱨ ᱛᱮᱦᱮᱧᱟᱜ ᱢᱤᱥᱚᱱ ᱠᱟᱹᱦᱱᱤ ᱫᱚ ᱨᱮᱭᱟᱜ ᱵᱚᱦᱚᱜ ᱠᱟᱛᱷᱟ ᱫᱚ ᱠᱟᱱᱟ, ᱟᱢ ᱡᱤᱣᱮᱫ ᱵᱟᱢ ᱛᱟᱦᱮᱱᱟ᱾ ᱟᱨ ᱛᱮᱦᱮᱧᱟᱜ ᱢᱤᱥᱚᱱ ᱠᱟᱹᱦᱱᱤ ᱫᱚ ᱠᱚᱵᱮᱨᱟᱭ ᱞᱟᱹᱭᱮᱫ ᱠᱟᱱᱟ᱾ ᱟᱨ ᱠᱚᱵᱮᱨᱟᱭ ᱢᱮᱱᱮᱫ ᱠᱟᱱᱟ ᱡᱮ ᱤᱧ ᱨᱮᱱ ᱜᱚᱜᱚ ᱵᱟᱵᱟ ᱫᱚ ᱵᱷᱟᱨᱚᱛ ᱨᱮᱭᱟᱜ ᱢᱤᱫᱴᱮᱱ ᱵᱷᱤᱛᱨᱤ ᱮᱞᱟᱠᱟ ᱨᱮᱠᱤᱱ ᱛᱟᱦᱮᱱ ᱠᱟᱱ ᱛᱟᱦᱮᱱᱟ᱾ ᱟᱨ ᱵᱟᱯᱞᱟ ᱛᱟᱭᱚᱢ ᱩᱱᱠᱤᱱ ᱫᱚ ᱢᱟᱨᱟᱝ ᱱᱟᱜᱽᱨᱟᱦᱟ ᱵᱮᱝᱜᱟᱞᱳᱨ ᱛᱮᱠᱤᱱ ᱦᱮᱡ ᱮᱱᱟ᱾ ᱟᱨ ᱩᱱᱠᱤᱱ ᱫᱚ ᱵᱤᱱᱟᱹ ᱤᱥᱟᱹᱭ ᱜᱷᱟᱨᱚᱸᱡᱽ ᱠᱷᱚᱱ ᱠᱤᱱ ᱦᱮᱡ ᱠᱟᱱ ᱛᱟᱦᱮᱸ ᱠᱟᱱᱟ᱾ ᱟᱨ ᱛᱤᱱᱨᱮ ᱵᱮᱝᱜᱟᱞᱳᱨ ᱨᱮᱠᱤᱱ ᱛᱟᱦᱮᱸ ᱠᱟᱱᱟ, ᱟᱨ ᱩᱱᱟᱹᱜ ᱚᱠᱛᱮ ᱨᱮ ᱩᱱᱠᱤᱱᱟᱜ ᱛᱟᱦᱮᱱ ᱚᱠᱛᱮ ᱨᱮ ᱩᱱᱤᱭᱟᱜ ᱯᱟᱹᱦᱤᱞ, ᱟᱡ ᱜᱚᱜᱚᱣᱟᱜ ᱯᱟᱹᱦᱤᱞ ᱵᱷᱟᱹᱨᱛᱤ ᱦᱚᱲᱢᱚᱜ ᱫᱚ ᱟᱹᱰᱤ ᱢᱩᱥᱠᱤᱞ ᱛᱮ ᱦᱩᱭᱱᱟ᱾ ᱟᱨ ᱜᱤᱫᱽᱨᱟᱹ ᱡᱟᱱᱟᱢᱚᱜ ᱚᱠᱛᱮ ᱨᱮ ᱩᱱᱤ ᱫᱚ ᱥᱤᱡᱟᱨᱤᱭᱟᱱ ᱦᱚᱛᱮ ᱛᱮ ᱡᱟᱱᱟᱢ ᱮᱱᱟ ᱜᱤᱫᱽᱨᱟᱹ ᱫᱚ᱾ ᱟᱨ ᱛᱤᱱᱨᱮ ᱜᱤᱫᱽᱨᱟᱹᱭ ᱡᱟᱱᱟᱢᱚᱜ ᱠᱟᱱᱟ, ᱜᱤᱫᱽᱨᱟᱹ ᱡᱟᱱᱟᱢ ᱛᱟᱭᱚᱢ ᱰᱚᱠᱴᱚᱨ ᱠᱚ ᱞᱟᱹᱭ ᱠᱮᱫᱟ ᱡᱮ ᱩᱱᱤ ᱫᱚ ᱟᱨ ᱡᱤᱣᱮᱫ ᱵᱟᱭ ᱛᱟᱦᱮᱱᱟ᱾ ᱟᱨ ᱚᱱᱟᱛᱮ ᱡᱚᱛᱚ ᱦᱚᱲ ᱟᱹᱰᱤ ᱫᱩᱠ ᱠᱚ ᱛᱟᱦᱮᱱ ᱠᱟᱱ ᱛᱟᱦᱮᱱᱟ᱾ ᱮᱱᱛᱮ ᱩᱱᱤ ᱜᱤᱫᱽᱨᱟᱹ ᱫᱚ ᱟᱹᱰᱤ ᱢᱚᱡᱽ ᱜᱮ ᱛᱟᱦᱮᱸ ᱠᱟᱱᱟ ᱟᱨ ᱩᱱᱤ ᱜᱤᱫᱽᱨᱟᱹᱭ ᱫᱩᱞᱟᱹᱲ ᱫᱮ ᱠᱟᱱ ᱛᱟᱦᱮᱱᱟ᱾ ᱟᱨ ᱢᱤᱫᱴᱮᱱ ᱮᱴᱟᱜᱤᱡ ᱨᱳᱜᱤ ᱛᱟᱦᱮᱸ ᱠᱟᱱᱟ, ᱩᱱᱤ ᱫᱚᱭ ᱢᱮᱱ ᱠᱮᱫᱟ, "ᱟᱢᱨᱮᱱ ᱜᱤᱫᱽᱨᱟᱹᱭ ᱢᱚᱡᱽ ᱜᱮᱭᱟ, ᱟᱢᱨᱮᱱ ᱜᱤᱫᱽᱨᱟᱹ ᱤᱧ ᱤᱢᱟᱹᱧ ᱢᱮ᱾" ᱟᱨ ᱰᱚᱠᱴᱚᱨ ᱦᱚᱸᱭ ᱢᱮᱱᱮᱫ ᱠᱟᱱᱟ, "ᱩᱱᱤ ᱫᱚ ᱤᱧᱤᱧ ᱦᱟᱨᱟᱭᱮᱭᱟ, ᱮᱱᱛᱮ ᱟᱢ ᱫᱚ ᱡᱤᱣᱮᱫ ᱵᱟᱢ ᱛᱟᱦᱮᱱᱟ᱾" ᱢᱮᱱᱠᱷᱟᱱ ᱚᱸᱰᱮ ᱥᱚᱨᱚᱞᱟ ᱧᱩᱛᱩᱢᱟᱱᱤᱡ ᱢᱤᱫᱴᱮᱱ ᱱᱟᱨᱥ ᱮ ᱛᱟᱦᱮᱸ ᱠᱟᱱᱟ᱾ ᱟᱨ ᱩᱱᱤ ᱱᱟᱨᱥ ᱫᱚ ᱩᱱᱤᱭ ᱢᱮᱛᱟᱣ ᱫᱮᱭᱟ, ᱢᱤᱫᱴᱮᱱ ᱤᱥᱥᱚᱨ ᱢᱮᱱᱟᱭᱟ, ᱚᱠᱚᱭ ᱫᱚ ᱡᱤᱥᱩ ᱠᱟᱱᱟᱭ, ᱟᱨ ᱩᱱᱤ ᱨᱮ ᱡᱩᱫᱤᱢ ᱵᱤᱥᱣᱟᱹᱥᱚᱜᱼᱟ, ᱩᱱᱤ ᱴᱷᱮᱱᱮᱢ ᱠᱚᱭ ᱡᱚᱝᱟ, ᱟᱢ ᱫᱚ ᱵᱟᱧᱪᱟᱣ ᱫᱟᱲᱮᱭᱟᱜ ᱟᱢ᱾ ᱢᱮᱱᱠᱷᱟᱱ ᱟᱡ ᱜᱚᱜᱚᱭ ᱢᱮᱱᱮᱫ ᱠᱟᱱᱟ ᱡᱮ ᱤᱧ ᱫᱚ ᱵᱤᱥᱣᱟᱥᱤ ᱫᱚ ᱵᱟᱝ ᱠᱟᱹᱱᱟᱹᱧ, ᱥᱮ ᱤᱧ ᱫᱚ ᱡᱤᱥᱩ ᱨᱮᱦᱚᱸ ᱵᱟᱹᱧ ᱵᱤᱥᱣᱟᱥᱚᱜ ᱠᱟᱱᱟ, ᱠᱷᱨᱤᱥᱴᱟᱱ ᱫᱚᱧ ᱵᱟᱝ ᱠᱟᱱᱟ, ᱟᱨ ᱤᱧ ᱫᱚ ᱪᱤᱠᱟᱛᱮ ᱠᱚᱭ ᱡᱚᱝ ᱫᱟᱲᱮ ᱠᱮᱭᱟ? ᱢᱟ ᱟᱢ ᱜᱮ ᱤᱧ ᱞᱟᱹᱜᱤᱫ ᱠᱚᱭ ᱢᱮ᱾ ᱟᱨ ᱱᱚᱰᱮ ᱩᱱᱤ ᱫᱚᱭ ᱟᱹᱰᱤ ᱜᱟᱹᱦᱤᱨ ᱛᱮᱭ ᱡᱟᱹᱯᱤᱫ ᱮᱫ ᱠᱟᱱᱟ᱾ ᱟᱨ ᱡᱟᱹᱯᱤᱫ ᱛᱟᱭᱚᱢ ᱥᱚᱨᱚᱞᱟ ᱫᱚ ᱦᱮᱡ ᱠᱟᱛᱮ ᱩᱱᱤᱭᱟᱜ ᱵᱚᱦᱚᱜ ᱴᱷᱮᱱ ᱦᱮᱡ ᱮᱱᱟ, ᱪᱟᱯᱚ ᱠᱮᱫᱟᱭ ᱟᱨᱮ ᱠᱚᱭ ᱠᱮᱫᱟ᱾ ᱟᱨ ᱛᱤᱱᱨᱮ ᱮᱵᱷᱮᱱ ᱮᱱᱟ, ᱮᱵᱷᱮᱱ ᱛᱟᱭᱚᱢ ᱛᱷᱚᱲᱟ ᱫᱤᱱ ᱛᱟᱭᱚᱢ ᱠᱷᱟᱡ ᱜᱮ ᱩᱱᱤ ᱫᱚ ᱟᱹᱰᱤ ᱢᱚᱡᱽ ᱱᱟᱯᱟᱭ ᱛᱮ ᱵᱩᱜᱤᱭᱮᱱᱟ ᱟᱨ ᱚᱲᱟᱜ ᱛᱮᱭ ᱪᱟᱞᱟᱣ ᱮᱱᱟ᱾ ᱟᱨ ᱩᱱᱤ ᱧᱮᱞ ᱠᱟᱛᱮ ᱥᱟᱱᱟᱢ ᱰᱚᱠᱴᱚᱨ ᱠᱚ, ᱱᱟᱨᱥ ᱠᱚ ᱟᱨ ᱥᱟᱨᱮᱡ ᱛᱤᱱᱟᱹᱜ ᱨᱳᱜᱤ ᱠᱚ ᱛᱟᱦᱮᱸ ᱠᱟᱱ, ᱡᱚᱛᱚ ᱫᱚ ᱟᱹᱰᱤ ᱟᱸᱴ ᱠᱚ ᱦᱟᱦᱟᱲᱟᱭᱮᱱᱟ᱾ ᱟᱨ ᱩᱱᱤ ᱜᱚᱜᱚ ᱫᱚ ᱚᱸᱰᱮ ᱠᱷᱚᱱ ᱚᱲᱟᱜ ᱪᱟᱞᱟᱣ ᱠᱟᱛᱮ ᱩᱱᱤ ᱥᱚᱨᱚᱞᱟ ᱱᱟᱨᱥᱟᱜ ᱠᱚᱭ ᱡᱚᱝ ᱫᱚ ᱵᱟᱭ ᱦᱤᱲᱤᱧ ᱞᱮᱫᱟ᱾ ᱟᱨ ᱢᱚᱱ ᱢᱚᱱᱛᱮ ᱦᱩᱫᱤᱥᱚᱜ ᱠᱟᱱ ᱛᱟᱦᱮᱱᱟ ᱡᱮ ᱤᱧ ᱫᱚ ᱩᱱᱤ ᱤᱥᱥᱚᱨ ᱜᱤᱧ ᱥᱮᱵᱟᱣᱟᱭᱟ᱾ ᱟᱨ ᱚᱱᱟᱛᱮ ᱩᱱᱤ ᱫᱚ ᱠᱩᱨᱩᱢᱩᱴᱩᱭᱮᱫ ᱠᱟᱱ ᱛᱟᱦᱮᱸ ᱠᱟᱱ ᱨᱮ, ᱢᱮᱱᱠᱷᱟᱱ ᱵᱟᱭ ᱵᱟᱰᱟᱭ ᱠᱟᱱ ᱛᱟᱦᱮᱱᱟ ᱡᱮ ᱩᱱᱤ ᱫᱚ ᱚᱠᱟᱴᱟᱜ ᱢᱟᱱᱰᱮᱨ ᱨᱮ ᱪᱟᱞᱟᱜᱼᱟ᱾ ᱮᱱᱛᱮ ᱚᱸᱰᱮ ᱫᱚ ᱟᱭᱢᱟ ᱰᱷᱮᱨ ᱢᱟᱱᱰᱮᱨ ᱠᱚ ᱢᱮᱱᱟᱜᱼᱟ᱾ ᱟᱨ ᱱᱚᱰᱮ ᱩᱱᱤ ᱨᱮᱱ ᱟᱡ ᱵᱟᱵᱟ ᱫᱚ ᱚᱱᱟᱭ ᱦᱩᱫᱤᱥ ᱠᱮᱫᱟ, ᱥᱮ ᱩᱱᱤᱭᱟᱜ ᱠᱟᱛᱷᱟ ᱟᱸᱡᱚᱢ ᱠᱟᱛᱮ ᱩᱱᱤ ᱫᱚ ᱟᱭᱢᱟ ᱰᱷᱮᱨ ᱢᱟᱱᱰᱮᱨ ᱠᱚ ᱢᱩᱫᱽᱨᱮ ᱢᱤᱫᱴᱮᱱ ᱢᱟᱱᱰᱮᱨ ᱮ ᱵᱟᱪᱷᱟᱣ ᱠᱮᱫᱟ, ᱚᱠᱟᱴᱟᱜ ᱫᱚ ᱥᱮᱵᱷᱮᱱ ᱰᱮ ᱮᱰଭᱮᱱᱴᱤᱥ ᱢᱟᱱᱰᱮᱨ ᱛᱟᱦᱮᱸ ᱠᱟᱱ᱾ ᱮᱱᱛᱮ ᱩᱱᱤ ᱨᱮᱱ ᱢᱤᱫᱴᱮᱱ ᱜᱟᱛᱮ ᱫᱚᱭ ᱞᱟᱹᱭ ᱟᱫᱮ ᱠᱟᱱ ᱛᱟᱦᱮᱱᱟ ᱡᱮ ᱚᱱᱟ ᱢᱟᱱᱰᱮᱨ ᱫᱚ ᱥᱟᱹᱨᱤᱭᱟᱜ ᱠᱚ ᱪᱮᱪᱮᱫ ᱠᱟᱱᱟ ᱢᱮᱱ ᱠᱟᱛᱮ᱾ ᱟᱨ ᱩᱱᱤ ᱫᱚ ᱚᱸᱰᱮ ᱪᱟᱞᱟᱣ ᱮᱱᱟᱭ ᱟᱨ ᱚᱸᱰᱮ ᱥᱩᱨᱩᱜ ᱮ ᱥᱮ ᱚᱸᱰᱮ ᱮᱴᱮᱱᱚᱜ ᱮ ᱮᱦᱚᱵ ᱠᱮᱫᱟ᱾ ᱟᱨ ᱚᱸᱰᱮ ᱪᱟᱞᱟᱣ ᱠᱟᱛᱮ ᱚᱸᱰᱮ ᱠᱷᱚᱱ ᱟᱭᱢᱟ ᱰᱷᱮᱨ ᱠᱟᱛᱷᱟ ᱠᱚᱭ ᱪᱮᱫ ᱠᱮᱫᱟ ᱟᱨ ᱩᱱᱤ ᱫᱚ ᱥᱮᱵᱷᱮᱱ ᱰᱮ ᱮᱰᱵᱷᱮᱱᱴᱤᱥ ᱮ ᱦᱩᱭᱱᱟ᱾ ᱟᱨ ᱱᱚᱰᱮ ᱢᱤᱥᱚᱱ ᱨᱤᱯᱳᱨᱴ ᱨᱮ ᱢᱮᱱᱮᱫ ᱠᱟᱱᱟ, ᱟᱨ ᱩᱱᱤ ᱫᱚ ᱤᱱᱟᱹ ᱠᱷᱚᱱ ᱟᱨ 40 ᱥᱮᱨᱢᱟ ᱛᱟᱭᱚᱢ ᱫᱷᱟᱹᱵᱤᱡ ᱛᱮ ᱩᱱᱤ ᱫᱚ ᱟᱭᱢᱟ ᱰᱷᱮᱨ ᱮᱴᱟᱜ ᱜᱤᱫᱽᱨᱟᱹ ᱠᱚᱭ ᱡᱚᱱᱚᱢᱮ ᱮᱢᱟᱜ ᱠᱚᱣᱟ ᱟᱨ ᱡᱚᱛᱚ ᱛᱮ ᱤᱨᱟᱹᱞ ᱜᱚᱴᱮᱡ ᱜᱤᱫᱽᱨᱟᱹ ᱡᱚᱱᱚᱢᱮ ᱮᱢᱟᱜ ᱠᱚᱣᱟ᱾ ᱟᱨ ᱱᱚᱰᱮ ᱡᱚᱛᱚ ᱠᱷᱚᱱ ᱚᱠᱟᱴᱟᱜ ᱞᱟᱹᱴᱩ ᱩᱛᱟᱹᱨᱤᱡ ᱜᱤᱫᱽᱨᱟᱹ ᱠᱟᱱᱟᱭ, ᱩᱱᱤ ᱫᱚ ᱵᱷᱟᱨᱚᱛ ᱨᱮᱱ ᱢᱤᱫᱴᱮᱱ ᱠᱚᱱᱯᱷᱟᱨᱮᱱᱥ ᱨᱮᱱ ᱯᱨᱮᱥᱤᱰᱮᱱᱴ ᱠᱟᱱᱟᱭ᱾ ᱟᱨ ᱩᱱᱤ ᱠᱷᱚᱡ ᱫᱚᱥᱟᱨᱤᱡ ᱜᱤᱫᱽᱨᱟᱹ ᱫᱚ ᱟᱭᱟᱨᱞᱮᱱᱰ ᱫᱤᱥᱚᱢ ᱨᱮ ᱯᱟᱥᱴᱚᱨ ᱮ ᱠᱟᱹᱢᱤᱭᱮᱫ ᱠᱟᱱᱟ᱾ ᱟᱨ ᱩᱱᱤ ᱠᱷᱚᱱ ᱟᱨ ᱥᱟᱨᱮᱡ ᱠᱚ ᱜᱤᱫᱽᱨᱟᱹ ᱫᱚ ᱟᱫᱚᱢ ᱠᱚᱫᱚ ᱪᱮᱪᱮᱫ ᱠᱚ ᱠᱟᱱᱟ ᱠᱚ ᱥᱠᱩᱞ ᱠᱚᱨᱮ, ᱟᱨ ᱟᱫᱚᱢ ᱠᱚᱫᱚ ᱵᱤᱥᱣᱟᱹᱥᱤ ᱢᱮᱢᱵᱟᱨ ᱠᱚ ᱠᱟᱱᱟ ᱠᱚ᱾ ᱟᱨ ᱱᱚᱰᱮ ᱩᱱᱤᱭᱟᱜ ᱧᱩᱛᱩᱢ ᱫᱚ ᱛᱟᱦᱮᱸ ᱠᱟᱱᱟ ᱠᱟᱢᱞᱟ ᱢᱟ᱾ ᱟᱨ ᱱᱩᱭ ᱫᱚ ᱡᱚᱛᱚ ᱛᱮ ᱟᱴᱴᱤ ᱜᱚᱲᱚᱢ ᱜᱤᱫᱽᱨᱟᱹ ᱠᱚ ᱢᱮᱱᱟᱜ ᱠᱚ ᱛᱟᱭᱟ᱾ ᱟᱨ ᱱᱤᱛᱚᱜ ᱩᱱᱤ ᱫᱚ 72 ᱥᱮᱨᱢᱟ ᱩᱢᱮᱨ ᱨᱮᱱᱮ ᱦᱩᱭ ᱟᱠᱟᱱᱟ᱾ ᱟᱨ ᱟᱴᱴᱤ ᱜᱚᱲᱚᱢ ᱜᱤᱫᱽᱨᱟᱹ ᱠᱚ ᱟᱨ ᱜᱤᱫᱽᱨᱟᱹ ᱠᱚ ᱢᱮᱱᱟᱜ ᱠᱚ ᱛᱟᱭᱟ᱾ ᱟᱨ ᱱᱤᱛᱚᱜ ᱦᱚᱸ ᱡᱤᱣᱮᱫ ᱜᱮ ᱢᱮᱱᱟᱭᱟ᱾ ᱚᱠᱚᱭ ᱫᱚ ᱯᱟᱹᱦᱤᱞᱤᱡ ᱜᱤᱫᱽᱨᱟᱹ ᱡᱚᱱᱚᱢ ᱛᱟᱭᱚᱢ ᱠᱷᱟᱱ ᱜᱮ ᱜᱚᱡᱚᱜ ᱨᱮᱭᱟᱜ ᱛᱟᱦᱮᱸ ᱠᱟᱱ ᱛᱟᱭ, ᱢᱮᱱᱠᱷᱟᱱ ᱡᱤᱥᱩ ᱢᱟᱹᱥᱤ ᱨᱮ ᱵᱤᱥᱣᱟᱹᱥᱚᱜ ᱦᱚᱛᱮ ᱛᱮ ᱟᱨ ᱩᱱᱤ ᱴᱷᱮᱱ ᱠᱚᱭ ᱡᱚᱝ ᱦᱚᱛᱮ ᱛᱮ ᱛᱮᱦᱮᱧ ᱫᱚ ᱡᱤᱣᱮᱫ ᱢᱮᱱᱟᱭᱟ᱾ ᱟᱨ ᱛᱮᱦᱮᱧ ᱩᱱᱤ ᱫᱚ ᱤᱥᱚᱨᱮ ᱢᱚᱦᱤᱢᱟᱣᱟᱭ ᱠᱟᱱᱟ ᱟᱨ ᱤᱥᱚᱨᱮ ᱥᱟᱨᱦᱟᱣ ᱫᱮ ᱠᱟᱱᱟ᱾ ᱟᱨ ᱠᱚᱵᱮᱨᱟᱭ ᱢᱮᱱᱮᱫ ᱠᱟᱱᱟ, ᱤᱧ ᱫᱚ ᱤᱧ ᱜᱚᱜᱚ ᱢᱤᱫᱴᱮᱱ ᱠᱟᱛᱷᱟ ᱜᱮ ᱞᱟᱹᱭᱟᱹᱧ ᱠᱟᱱᱟ, ᱚᱠᱟᱴᱟᱜ ᱫᱚ ᱡᱤᱥᱟᱭᱟ 49 ᱨᱮᱭᱟᱜ 15 ᱦᱟᱹᱴᱤᱧ ᱨᱮ ᱧᱟᱢᱚᱜ ᱠᱟᱱᱟ, ᱚᱠᱟ ᱨᱮᱫᱚ ᱚᱞ ᱠᱟᱱ ᱡᱮ ᱪᱮᱫ ᱢᱤᱫᱴᱮᱱ ᱜᱚᱜᱚ ᱫᱚ ᱟᱡ ᱨᱮᱱ ᱱᱩᱱᱩ ᱜᱤᱫᱽᱨᱟᱹᱭ ᱦᱤᱲᱤᱧ ᱠᱮᱭᱟ, ᱥᱮ ᱟᱭᱟᱜ ᱠᱩᱠᱤ ᱨᱮ ᱦᱟᱨᱟᱜ ᱠᱟᱱ ᱜᱤᱫᱽᱨᱟᱹᱭ ᱦᱤᱲᱤᱧ ᱠᱮᱭᱟ, ᱢᱮᱱᱠᱷᱟᱱ ᱩᱱᱠᱩ ᱠᱚ ᱦᱤᱲᱤᱧ ᱨᱮᱦᱚᱸ ᱤᱧ ᱫᱚ ᱟᱢ ᱵᱟᱹᱧ ᱦᱤᱲᱤᱧ ᱢᱮᱭᱟ᱾ ᱛᱚ ᱱᱚᱣᱟ ᱛᱮᱦᱮᱧᱟᱜ ᱢᱤᱥᱚᱱ ᱠᱟᱹᱦᱱᱤ ᱧᱩᱛᱩᱢ ᱛᱮ ᱤᱥᱚᱨ ᱵᱚᱱ ᱜᱩᱱ ᱢᱟᱱᱟᱣ ᱡᱚᱦᱟᱨᱮᱭᱟ᱾ ᱟᱨ ᱱᱤᱭᱟᱹ ᱯᱮ ᱪᱟᱸᱫᱳ ᱨᱮᱭᱟᱜ ᱫᱟᱱ ᱠᱷᱚᱱᱟᱜ ᱢᱤᱫ ᱦᱤᱥᱥᱟᱹ ᱫᱚ ᱵᱮᱝᱜᱟᱞᱩᱨᱩ ᱨᱮ ᱵᱟᱨᱭᱟ ᱢᱟᱱᱰᱮᱨ ᱵᱮᱱᱟᱣ ᱨᱮᱭᱟᱜ ᱨᱮ ᱵᱮᱵᱚᱦᱟᱨᱚᱜᱼᱟ, ᱚᱠᱟ ᱨᱮᱫᱚ ᱠᱩᱵᱮᱨᱟ ᱟᱨ ᱩᱱᱤ ᱟᱡ ᱜᱚᱜᱚ ᱠᱤᱱ ᱛᱟᱦᱮᱱ ᱠᱟᱱ᱾ ᱟᱨ ᱛᱮᱦᱮᱧ ᱟᱯᱮᱭᱟᱜ ᱚᱠᱟᱴᱟᱜ ᱫᱟᱱ ᱮᱢᱚᱜ ᱨᱮᱭᱟᱜ ᱜᱚᱴᱟ ᱠᱷᱟᱹᱛᱤᱨ ᱛᱮ ᱟᱭᱢᱟ ᱜᱩᱱ ᱢᱟᱱᱟᱣ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱡᱚᱛᱚ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱤᱧ ᱟᱛᱟᱝ ᱮᱫ ᱯᱮ ᱠᱟᱱᱟ᱾ ᱟᱨ ᱟᱵᱚ ᱥᱟᱢᱟᱝ ᱨᱮᱵᱚᱱ ᱧᱮᱞᱮᱫ ᱠᱚᱣᱟ ᱯᱮᱲᱟ ᱞᱮᱠᱟᱛᱮ ᱥᱮᱴᱮᱨ ᱠᱟᱱ ᱯᱟᱥᱴᱚᱨ ᱮᱥ ᱠᱤᱥᱠᱩ ᱟᱨ ᱢᱟᱦᱟᱥᱚᱭ ᱥᱚᱧᱡᱤᱵ ᱦᱟᱸᱥᱫᱟ ᱟᱨ ᱢᱟᱦᱟᱥᱚᱭ ᱥᱚᱧᱡᱤᱵ ᱴᱩᱰᱩ᱾ ᱟᱨ ᱛᱤᱦᱤᱧᱟᱜ ᱫᱚ ᱠᱟᱱ ᱛᱟᱵᱚᱱᱟ, ᱱᱚᱣᱟ ᱫᱚ ᱫᱚᱥᱟᱨᱟᱜ ᱯᱟᱨᱴ ᱠᱟᱱᱟ᱾ ᱟᱨ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱜᱷᱟᱨᱚᱸᱡᱽ᱾ ᱟᱫᱚ ᱱᱚᱣᱟ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱮᱨᱢᱟ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱫᱤᱱ ᱨᱮ ᱟᱞᱮᱢ ᱧᱮᱞ ᱛᱤ ᱦᱚᱪᱚ ᱠᱟᱜ ᱞᱮ, ᱚᱱᱟ ᱤᱭᱟᱹᱛᱮ ᱵᱟᱹᱲᱛᱤ ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱱᱤᱛᱚᱜ ᱚᱠᱟᱴᱟᱜ ᱯᱨᱳᱜᱨᱟᱢ ᱨᱮ ᱟᱞᱮ ᱜᱟᱞᱢᱟᱨᱟᱣᱮᱫ ᱠᱟᱱ ᱞᱮ, ᱟᱞᱮ ᱥᱟᱶᱛᱮ ᱦᱩᱭᱩᱜ ᱢᱮ ᱟᱨ ᱛᱤᱱᱟᱹᱜ ᱠᱚ ᱧᱮᱞᱮᱫ ᱠᱟᱱ ᱩᱱᱠᱩ ᱥᱟᱱᱟᱢ ᱠᱚ ᱥᱟᱶᱛᱮ ᱦᱩᱭᱩᱜ ᱢᱮ᱾ ᱥᱟᱱᱟᱢ ᱠᱚ ᱟᱢᱜᱮ ᱥᱚᱱᱚᱛ ᱡᱤᱣᱤ ᱦᱚᱛᱮ ᱛᱮᱢ ᱟᱹᱭᱩᱨ ᱞᱮᱭᱟ ᱟᱨ ᱡᱮᱢᱚᱱ ᱚᱱᱠᱟᱛᱮ ᱵᱩᱡᱷᱟᱹᱣ ᱞᱟᱹᱜᱤᱫ ᱫᱟᱲᱮᱢ ᱮᱢᱟᱣᱟᱞᱮ᱾ ᱱᱤᱭᱟᱹ ᱜᱮ ᱠᱷᱟᱴᱚ ᱱᱮᱦᱚᱨ ᱠᱚᱭ ᱡᱚᱝ ᱥᱮᱨᱢᱟ ᱨᱮ ᱟᱛᱟᱝ ᱨᱮᱢ ᱟᱸᱡᱚᱢ ᱠᱟᱛᱟᱞᱮᱭᱟ᱾ ᱟᱢᱮᱱ᱾ ᱛᱮᱦᱮᱧᱟᱜ ᱫᱤᱥᱟᱹ ᱠᱟᱹᱞᱤ ᱫᱚ ᱠᱟᱱ ᱛᱟᱵᱚᱱᱟ ᱠᱟᱹᱦᱛᱩᱠ ᱠᱚ 1 ᱦᱟᱹᱴᱤᱧ ᱨᱮᱭᱟᱜ 8 ᱠᱟᱹᱞᱤ᱾ ᱱᱚᱰᱮ ᱢᱮᱱᱮᱫ ᱠᱟᱱᱟ, ᱮ ᱵᱟᱹᱵᱩ, ᱟᱹᱯᱩᱢᱟᱜ ᱥᱤᱠᱷᱟᱹᱣᱱᱟ ᱟᱸᱡᱚᱢ ᱛᱟᱭ ᱢᱮ, ᱟᱨ ᱮᱸᱜᱟᱢᱟᱜ ᱪᱮᱪᱮᱫᱟᱜ ᱫᱚ ᱟᱞᱚᱢ ᱯᱷᱮᱥᱲᱟᱣ ᱜᱤᱰᱤᱭᱟ᱾ ᱱᱚᱰᱮ ᱫᱚ ᱤᱥᱚᱨ ᱵᱟᱵᱟ ᱟᱹᱰᱤ ᱢᱚᱡᱽ ᱠᱟᱛᱷᱟᱭ ᱢᱮᱛᱟ ᱵᱚᱱ ᱠᱟᱱᱟ ᱡᱮ ᱟᱵᱚ ᱫᱚ ᱤᱥᱚᱨ ᱵᱟᱵᱟᱣᱟᱜ ᱠᱟᱛᱷᱟ ᱵᱟᱝ ᱯᱷᱮᱥᱲᱟᱣ ᱜᱤᱰᱤ ᱦᱩᱭᱩᱜ ᱛᱟᱵᱚᱱᱟ ᱟᱨ ᱩᱱᱤᱭᱟᱜ ᱦᱩᱠᱩᱢ ᱞᱮᱠᱟ ᱪᱟᱞᱟᱜ ᱦᱩᱭᱩᱜ ᱛᱟᱵᱚᱱᱟ᱾ ᱪᱮᱫᱟᱜ ᱡᱮ ᱩᱱᱤ ᱫᱚ ᱟᱵᱚᱨᱮᱱ ᱵᱟᱵᱟ ᱠᱟᱱᱟᱭ, ᱟᱵᱚᱨᱮᱱ ᱵᱟᱵᱟᱧᱪᱚᱭᱤᱡ ᱠᱟᱱᱟᱭ, ᱩᱱᱤ ᱜᱮ ᱟᱵᱚᱭ ᱥᱤᱨᱡᱟᱹᱣ ᱟᱠᱟᱫ ᱵᱚᱱᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱨᱚᱵᱤᱵᱟᱨ ᱦᱤᱞᱳᱜ ᱨᱮᱭᱟᱜ ᱯᱟᱴ ᱨᱮᱫᱚᱭ ᱢᱮᱱᱮᱫ ᱠᱟᱱᱟ ᱯᱟᱹᱦᱤᱞᱟᱜ ᱜᱷᱟᱨᱚᱸᱡᱽ, ᱯᱟᱹᱦᱤᱞ ᱜᱷᱟᱨᱚᱸᱡᱽ᱾ ᱟᱫᱚ ᱯᱟᱹᱦᱤᱞ ᱜᱷᱟᱨᱚᱸᱡᱽ ᱫᱚ ᱚᱠᱟᱴᱟᱜ ᱠᱟᱱᱟ? ᱥᱮ ᱪᱤᱠᱟᱹ ᱛᱮᱵᱚᱱ ᱢᱮᱱ ᱠᱮᱭᱟ ᱯᱟᱹᱦᱤᱞ ᱜᱷᱟᱨᱚᱸᱡᱽ ᱫᱚ? ᱟᱨ ᱯᱟᱹᱦᱤᱞ ᱜᱷᱟᱨᱚᱸᱡᱽ ᱦᱚᱛᱮ ᱛᱮ ᱟᱵᱚ ᱫᱚ ᱪᱮᱫ ᱵᱚᱱ ᱪᱮᱫ ᱫᱟᱲᱮᱭᱟᱜ ᱠᱟᱱᱟ? ᱟᱫᱚᱧ ᱱᱮᱦᱚᱨᱟᱭ ᱠᱟᱱᱟ ᱟᱵᱚᱨᱮᱱ ᱯᱟᱥᱴᱚᱨ, ᱡᱮᱢᱚᱱ ᱱᱚᱣᱟ ᱵᱤᱥᱚᱭ ᱛᱮ ᱟᱵᱚᱭ ᱪᱮᱫ ᱟᱵᱚᱱ᱾ ᱟᱹᱰᱤ ᱢᱚᱡᱽ, ᱱᱚᱜᱼᱚᱭ ᱜᱷᱟᱨᱚᱸᱡᱽ ᱵᱟᱵᱚᱫ ᱛᱮᱵᱚᱱ ᱪᱮᱫ ᱫᱟᱲᱮᱭᱟᱜ ᱠᱟᱱ ᱛᱮᱦᱮᱧ᱾ ᱥᱟᱱᱟᱢ ᱦᱚᱲᱟᱜ ᱜᱷᱟᱨᱚᱸᱡᱽ ᱢᱮᱱᱟᱜᱼᱟ, ᱥᱟᱱᱟᱢ ᱦᱚᱲ ᱜᱷᱟᱨᱚᱸᱡᱽ ᱨᱮ ᱢᱮᱱᱟᱜ ᱵᱚᱱᱟ, ᱢᱮᱱᱠᱷᱟᱡ ᱢᱤᱫᱴᱮᱱ ᱦᱩᱫᱤᱥ ᱞᱮᱠᱷᱟᱡ ᱵᱚᱱ ᱯᱟᱹᱦᱤᱞ ᱜᱷᱟᱨᱚᱸᱡᱽ ᱵᱟᱵᱚᱫ ᱨᱮ, ᱟᱭᱢᱟ ᱦᱚᱲᱟᱜ ᱫᱚ ᱜᱷᱟᱨᱚᱸᱡᱽ ᱢᱮᱱᱟᱜᱼᱟ, ᱢᱮᱱᱠᱷᱟᱱ ᱵᱟᱵᱚᱱ ᱵᱟᱲᱟᱭᱟ ᱯᱟᱹᱦᱤᱞ ᱜᱷᱟᱨᱚᱸᱡᱽ ᱚᱠᱟ ᱠᱷᱚᱱ ᱦᱤᱡᱩᱜ ᱠᱟᱱᱟ᱾ ᱛᱮᱦᱮᱧ ᱵᱚᱱ ᱪᱮᱫ ᱫᱟᱲᱮᱭᱟᱜ ᱠᱟᱱ ᱱᱚᱜᱼᱚ ᱱᱚᱣᱟ ᱥᱟᱵᱟᱛ ᱥᱠᱩᱞ ᱯᱟᱴ ᱦᱚᱛᱮ ᱛᱮ ᱯᱟᱹᱦᱤᱞ ᱜᱷᱟᱨᱚᱸᱡᱽ ᱟᱵᱚ ᱥᱚᱥᱛᱚᱨ ᱵᱚᱱ ᱨᱩᱸᱰᱷᱟᱹᱣ ᱠᱷᱟᱡ ᱥᱮ ᱵᱚᱱ ᱯᱟᱲᱦᱟᱣ ᱠᱷᱟᱡ ᱵᱚᱱ ᱧᱟᱢ ᱫᱟᱲᱮᱭᱟᱜ ᱠᱟᱱᱟ ᱡᱮ ᱤᱥᱥᱚᱨᱟᱜ ᱥᱤᱨᱡᱚᱱ ᱠᱟᱹᱢᱤ᱾ ᱟᱨ ᱚᱱᱮ ᱵᱚᱱ ᱪᱮᱫ ᱮᱫ ᱠᱟᱱ ᱛᱩᱨᱩᱭ ᱢᱟᱦᱟ ᱨᱮ ᱥᱟᱱᱟᱢᱟᱜ ᱮ ᱥᱟᱹᱛ ᱠᱮᱫᱟ ᱤᱥᱥᱚᱨ ᱫᱚ, ᱟᱨ ᱛᱩᱨᱩᱭᱟᱜ ᱫᱤᱱ ᱨᱮ ᱢᱟᱱᱣᱟ ᱪᱤᱠᱟ ᱠᱮᱫᱮᱭᱟᱭ? ᱵᱮᱱᱟᱣ ᱠᱮᱫᱮᱭᱟᱭ ᱟᱭᱟᱜ ᱩᱨᱜᱟᱹ ᱢᱩᱴᱷᱟᱹᱱ ᱛᱮ᱾ ᱟᱨ ᱮᱫᱮᱱ ᱵᱟᱜᱟᱱ ᱨᱮ ᱚᱱᱮ ᱟᱫᱟᱢ ᱟᱨ ᱦᱟᱣᱟᱭ ᱫᱚᱦᱚ ᱠᱮᱫ ᱠᱤᱱ, ᱟᱨ ᱚᱱᱮ ᱚᱱᱟ ᱠᱟᱱ ᱜᱮᱭᱟ ᱯᱟᱹᱦᱤᱞᱟᱜ ᱪᱮᱫ ᱠᱟᱱᱟ? ᱜᱷᱟᱨᱚᱸᱡᱽ ᱫᱚ᱾ ᱮᱫᱮᱱ ᱵᱟᱜᱽᱣᱟᱱ ᱨᱮ ᱟᱫᱟᱢ ᱟᱨ ᱦᱟᱣᱟ, ᱟᱫᱟᱢ ᱮ ᱵᱮᱱᱟᱣ ᱠᱮᱫᱮ, ᱤᱱᱟᱹ ᱠᱟᱛᱮ ᱤᱥᱥᱚᱨ ᱫᱚᱭ ᱧᱮᱞᱮᱫ ᱠᱟᱱ ᱥᱟᱱᱟᱢ ᱢᱟ ᱡᱩᱨᱤ ᱡᱩᱨᱤ ᱢᱮᱱᱟᱜ ᱠᱚ, ᱢᱮᱱᱠᱷᱟᱱ ᱟᱫᱟᱢ ᱨᱮᱱ ᱡᱩᱨᱤ ᱢᱟ ᱵᱟᱹᱱᱩᱭ᱾ ᱚᱸᱰᱮ ᱪᱮᱫ ᱪᱤᱠᱟ ᱠᱮᱫᱟ ᱤᱥᱥᱚᱨ ᱫᱚ? ᱟᱹᱰᱤ ᱞᱟᱹᱛᱷᱤᱭᱟᱹᱣ ᱮ ᱡᱟᱹᱯᱤᱫ ᱦᱚᱪᱚ ᱠᱮᱫᱮᱭᱟ ᱟᱫᱟᱢ ᱫᱚ, ᱟᱨ ᱩᱱᱤᱭᱟᱜ ᱦᱚᱲᱢᱚ ᱠᱷᱚᱱ ᱢᱤᱫᱴᱮᱡ ᱯᱟᱸᱡᱟᱨ ᱮ ᱩᱰᱩᱠ ᱠᱮᱫᱟ, ᱟᱨ ᱤᱱᱟᱹ ᱠᱟᱛᱮ ᱚᱱᱟ ᱠᱷᱚᱱ ᱪᱮᱫ ᱮ ᱵᱮᱱᱟᱣ ᱠᱮᱫᱟ? ᱢᱤᱫᱴᱮᱡ ᱢᱟᱹᱭᱡᱩ ᱵᱮᱱᱟᱣ ᱠᱮᱫᱮᱭᱟ᱾ ᱟᱨ ᱤᱱᱟᱹ ᱠᱟᱛᱮ ᱮᱫᱮᱱ ᱵᱟᱜᱟᱱ ᱨᱮ ᱩᱱᱠᱤᱱ ᱫᱚᱭ ᱫᱚᱦᱚᱭᱮᱫ ᱠᱤᱱᱟ᱾ ᱟᱨ ᱵᱚᱱ ᱧᱮᱞᱮᱫ ᱠᱟᱱᱟ ᱚᱸᱰᱮ ᱫᱚᱦᱚᱭᱮᱫ ᱠᱤᱱ ᱠᱷᱟᱡ ᱡᱩᱨᱤᱯᱟᱹᱨᱤ, ᱱᱚᱰᱮ ᱵᱚᱱ ᱢᱮᱱ ᱫᱟᱲᱮᱭᱟᱜᱼᱟ ᱵᱚᱞᱮ ᱢᱤᱫᱴᱮᱱ ᱜᱷᱟᱨᱚᱸᱡᱽ ᱪᱤᱠᱟᱹᱜ ᱠᱟᱱᱟ? ᱵᱮᱱᱟᱜ ᱠᱟᱱᱟ, ᱯᱟᱹᱦᱤᱞ ᱜᱷᱟᱨᱚᱸᱡᱽ᱾ ᱱᱤᱛᱟᱜ ᱥᱚᱢᱟᱡᱽ ᱨᱮ ᱵᱚᱱ ᱧᱮᱞ ᱞᱮᱠᱷᱟᱡ, ᱛᱤᱱᱨᱮ ᱵᱟᱯᱞᱟ ᱦᱩᱭᱩᱜ ᱠᱟᱱᱟ, ᱡᱩᱨᱤᱯᱟᱹᱨᱤ ᱠᱤᱱ ᱦᱩᱭᱩᱜ ᱠᱟᱱ ᱠᱷᱟᱡ, ᱚᱱᱟᱜᱮ ᱢᱤᱫᱴᱮᱱ ᱜᱷᱟᱨᱚᱸᱡᱽ ᱫᱚ ᱵᱮᱱᱟᱣ ᱨᱟᱠᱟᱵᱚᱜ ᱠᱟᱱᱟ᱾ ᱚᱱᱟ ᱛᱮᱵᱚᱱ ᱧᱮᱞ ᱠᱮᱭᱟ ᱱᱚᱰᱮ ᱮᱫᱮᱱ ᱵᱟᱜᱽᱣᱟᱱ ᱨᱮᱜᱮ ᱯᱟᱹᱦᱤᱞ ᱜᱷᱟᱨᱚᱸᱡᱽ ᱫᱚ ᱤᱥᱥᱚᱨ ᱦᱚᱛᱮᱛᱮ ᱪᱤᱠᱟᱹᱜ ᱠᱟᱱᱟ? ᱢᱤᱫᱴᱮᱡ ᱵᱮᱱᱟᱜ ᱠᱟᱱᱟ ᱥᱮ ᱮᱦᱚᱵᱚᱜ ᱠᱟᱱᱟ᱾ ᱟᱫᱚ ᱱᱚᱰᱮ ᱢᱮᱱᱮᱫ ᱠᱟᱱᱟ ᱞᱟᱦᱟ ᱥᱮᱫ ᱱᱚᱣᱟ ᱯᱟᱴ ᱨᱮᱵᱚᱱ ᱧᱮᱞ ᱞᱮᱠᱷᱟᱡ ᱥᱤᱠᱷᱟᱹᱣᱱᱟ ᱨᱮᱭᱟᱜ ᱜᱟᱹᱛᱷᱱᱤ ᱠᱚ ᱚᱠᱟ ᱮᱫᱮᱱ ᱨᱮ ᱛᱟᱦᱮᱸ ᱠᱟᱱ ᱥᱮ ᱴᱟᱨᱦᱟᱣ ᱠᱟᱱ, ᱚᱱᱟ ᱫᱚ ᱜᱷᱟᱨᱚᱸᱡᱽ ᱨᱮᱜᱮ ᱨᱮᱦᱮᱫ ᱟᱠᱟᱱ ᱛᱟᱦᱮᱸ ᱠᱟᱱᱟ᱾ ᱟᱨ ᱥᱤᱠᱷᱱᱟᱹᱛ ᱥᱮ ᱡᱟᱦᱟᱱᱟᱜ ᱪᱮᱪᱮᱫ ᱟᱜ ᱮᱦᱚᱵᱚᱜ ᱠᱟᱱ ᱠᱷᱟᱡ ᱫᱚ ᱜᱷᱟᱨᱚᱸᱡᱽ ᱠᱷᱚᱡ ᱮᱦᱚᱵᱚᱜ ᱠᱟᱱᱟ᱾ ᱮᱫᱮᱱ ᱵᱟᱜᱟᱱ ᱨᱮ ᱟᱫᱟᱢ ᱟᱨ ᱦᱟᱣᱟ ᱜᱷᱟᱨᱚᱸᱡᱽ, ᱚᱸᱰᱮ ᱠᱷᱚᱡ ᱟᱭᱢᱟ ᱥᱤᱠᱷᱱᱟᱹᱛ ᱠᱚ ᱪᱤᱠᱟᱹᱜ ᱠᱟᱱᱟ? ᱦᱮᱡ ᱤᱫᱤᱜ ᱠᱟᱱᱟ᱾ ᱟᱫᱟᱢ ᱫᱚ ᱤᱥᱥᱚᱨ ᱨᱮᱱ ᱚᱠᱚᱭ ᱛᱟᱦᱮᱸ ᱠᱟᱱᱟ? ᱦᱚᱯᱚᱱᱮ ᱛᱟᱦᱮᱸ ᱠᱟᱱᱟ᱾ ᱮᱱᱛᱮ ᱩᱱᱤ ᱪᱤᱠᱟᱹ ᱠᱮᱫᱮ? ᱵᱮᱱᱟᱣ ᱠᱮᱫᱮᱭᱟ᱾ ᱟᱨ ᱵᱟᱵᱟ ᱴᱷᱮᱱ ᱠᱷᱚᱱ ᱪᱚᱴ ᱩᱛᱟᱹᱨᱤᱡ ᱨᱮᱱ ᱦᱚᱯᱚᱱ ᱠᱤᱱ ᱫᱚ ᱪᱮᱪᱮᱫᱟᱜ ᱠᱤᱱ ᱧᱟᱢᱮᱫ ᱠᱟᱱ ᱛᱟᱦᱮᱸ ᱠᱟᱱᱟ᱾ ᱟᱨ ᱥᱤᱫᱷᱟᱹ ᱞᱮᱠᱟᱛᱮ ᱵᱚᱱ ᱨᱚᱲ ᱞᱮᱠᱷᱟᱡ ᱟᱫᱟᱢ ᱟᱨ ᱦᱟᱣᱟ ᱫᱚ ᱤᱥᱥᱚᱨᱟᱜ ᱥᱤᱠᱷᱱᱟᱹᱛ ᱠᱤᱱ ᱧᱟᱢᱮᱫ ᱠᱟᱱ ᱛᱟᱦᱮᱸ ᱠᱟᱱᱟ᱾ ᱟᱨ ᱛᱮᱦᱮᱧᱟᱜ ᱵᱚᱱ ᱡᱩᱨᱤ ᱞᱮᱠᱷᱟᱡ ᱜᱷᱟᱨᱚᱸᱡᱽ ᱨᱮᱜᱮ ᱮᱦᱚᱵ ᱥᱤᱠᱷᱱᱟᱹᱛ ᱫᱚ ᱜᱤᱫᱽᱨᱟᱹ ᱠᱚᱫᱚ ᱠᱚ ᱧᱟᱢᱮᱫ᱾ ᱟᱨ ᱱᱚᱰᱮ ᱫᱚ ᱟᱫᱟᱢ ᱟᱨ ᱦᱟᱣᱟ ᱚᱱᱟ ᱜᱷᱟᱨᱚᱸᱡᱽ ᱨᱮ ᱤᱥᱚᱨᱟᱜ ᱥᱤᱠᱷᱟᱹᱣ ᱠᱚ ᱧᱟᱢᱮᱫ ᱠᱟᱱ ᱛᱟᱦᱮᱱᱟ᱾ ᱟᱨ ᱵᱚᱱ ᱵᱟᱰᱟᱭᱟ ᱡᱮ ᱥᱤᱠᱷᱟᱹᱣᱱᱟ ᱨᱮᱭᱟᱜ ᱜᱟᱛᱷᱟᱣ ᱠᱚ, ᱚᱠᱟ ᱫᱚ ᱫᱷᱟᱹᱨᱛᱤ ᱨᱮᱭᱟᱜ ᱮᱛᱚᱦᱚᱵ ᱨᱮ ᱥᱩᱨᱩ ᱟᱠᱟᱱ, ᱚᱱᱟ ᱛᱟᱭᱚᱢ ᱚᱠᱛᱮ ᱨᱮ ᱢᱟᱱᱣᱟ ᱠᱚ ᱞᱟᱹᱜᱤᱫ ᱛᱮ ᱢᱤᱫᱴᱮᱱ ᱟᱫᱚᱨᱥᱚ, ᱢᱤᱫᱴᱮᱱ ᱱᱟᱢᱩᱱᱟ ᱢᱮᱱᱛᱮ ᱦᱩᱭ ᱟᱠᱟᱱᱟ᱾ ᱤᱥᱚᱨ ᱫᱚ ᱮᱫᱮᱱ ᱵᱟᱜᱟᱱ ᱟᱫᱟᱢ ᱟᱨ ᱦᱟᱣᱟᱭ ᱥᱤᱠᱷᱱᱟᱹᱣ ᱠᱮᱫ ᱠᱤᱱᱟᱹ, ᱪᱮᱫ ᱟᱫ ᱠᱤᱱᱟᱹ᱾ ᱚᱱᱮ ᱚᱱᱟ ᱪᱮᱪᱮᱫᱟᱜ ᱠᱚᱜᱮ ᱪᱤᱠᱟ ᱤᱫᱤᱜ ᱠᱟᱱᱟ, ᱞᱟᱦᱟ ᱛᱮᱫᱚ ᱜᱷᱟᱨᱚᱸᱡᱽ ᱨᱮᱫᱚ ᱟᱨᱦᱚᱸ ᱥᱮᱱ ᱤᱫᱤᱜ ᱠᱟᱱᱟ ᱥᱮ ᱦᱮᱡ ᱤᱫᱤᱜ ᱠᱟᱱᱟ᱾ ᱢᱮᱱᱮᱫ ᱠᱟᱱᱟ, ᱚᱱᱟ ᱨᱮᱭᱟᱜ ᱱᱟᱢᱩᱱᱟ ᱞᱮᱠᱟᱛᱮ ᱢᱤᱫᱴᱮᱱ ᱟᱫᱚᱨᱥᱚ ᱥᱠᱩᱞ ᱫᱚ ᱮᱫᱮᱱ ᱵᱟᱜᱽᱣᱟᱱ ᱨᱮᱜᱮ ᱟᱨ ᱟᱵᱚᱨᱮᱱ ᱯᱟᱹᱦᱤᱞ ᱮᱸᱜᱟ ᱟᱯᱟ ᱚᱲᱟᱜ ᱨᱮᱜᱮ ᱵᱟᱸᱫᱷᱟᱣ ᱞᱮᱱᱟ᱾ ᱟᱫᱟᱢ ᱟᱨ ᱦᱟᱣᱟ ᱠᱷᱚᱡ ᱜᱮ ᱱᱚᱣᱟ ᱫᱚ ᱜᱷᱟᱨᱚᱸᱡᱽ ᱫᱚ ᱪᱤᱠᱟᱹᱜ ᱠᱟᱱᱟ, ᱮᱦᱚᱵᱚᱜ ᱠᱟᱱᱟ᱾ ᱚᱱᱮ ᱤᱥᱚᱨ ᱟᱡ ᱛᱮᱜᱮ ᱚᱱᱟ ᱨᱮᱭᱟᱜ ᱱᱮᱣ ᱥᱮ ᱨᱮᱦᱮᱫ ᱫᱚᱭ ᱵᱮᱱᱟᱣ ᱞᱮᱫ᱾ ᱟᱫᱚ ᱵᱚᱱ ᱧᱮᱞ ᱞᱮᱠᱷᱟᱱ ᱱᱚᱰᱮ ᱠᱷᱨᱤᱥᱴᱟᱱ ᱥᱤᱠᱷᱟᱹᱣᱱᱟ ᱫᱚ ᱜᱷᱟᱨᱚᱸᱡᱽ ᱨᱮᱱ ᱠᱚ ᱪᱮᱪᱮᱫᱼᱟ ᱥᱮ ᱤᱥᱚᱨ ᱵᱷᱚᱠᱛᱤ, ᱦᱮᱞᱢᱮᱞ, ᱩᱯᱚᱨᱪᱟᱨ ᱥᱮ ᱵᱷᱟᱹᱞᱟᱹᱭ ᱠᱟᱹᱢᱤ ᱠᱚ, ᱦᱚᱸᱜᱼᱚ ᱱᱟ ᱠᱚᱜᱮ ᱜᱷᱟᱨᱚᱸᱡᱽ ᱠᱷᱚᱡ ᱱᱚᱣᱟ ᱥᱤᱠᱷᱱᱟᱹᱛ ᱫᱚ ᱪᱤᱠᱟᱹᱜᱼᱟ, ᱮᱦᱚᱵᱚᱜᱼᱟ᱾ ᱟᱫᱚ ᱛᱮᱦᱮᱧᱟᱜ ᱥᱚᱢᱚᱭ ᱨᱮᱦᱚᱸ ᱜᱷᱟᱨᱚᱸᱡᱽ ᱫᱚ ᱟᱹᱰᱤ ᱟᱹᱰᱤ ᱵᱤᱥᱮᱥ ᱜᱮᱭᱟ᱾ ᱥᱚᱢᱟᱡᱽ ᱨᱮᱵᱚᱱ ᱢᱮᱱ ᱠᱮ ᱥᱮ ᱢᱟᱱᱰᱮ ᱨᱮᱵᱚᱱ ᱢᱮᱱ ᱠᱮ, ᱮᱠᱟᱞ ᱵᱷᱟᱹᱜᱤ ᱥᱤᱠᱷᱱᱟᱹᱛ ᱫᱚ ᱚᱱᱟ ᱜᱷᱟᱨᱚᱸᱡᱽ ᱠᱷᱚᱡ ᱜᱮ ᱪᱤᱠᱟᱹᱜᱼᱟ, ᱩᱰᱩᱠ ᱦᱤᱡᱩᱜᱼᱟ᱾ ᱚᱱᱟ ᱜᱷᱟᱨᱚᱸᱡᱽ ᱨᱮᱫᱚ ᱚᱠᱚᱭ ᱢᱮᱱᱟᱭᱟ? ᱜᱚᱜᱚ ᱵᱟᱵᱟ ᱢᱮᱱᱟᱜ ᱠᱤᱱᱟ, ᱪᱮᱪᱮᱫ ᱠᱤᱱ᱾ ᱢᱮᱱᱠᱷᱟᱱ ᱮᱫᱮᱱ ᱵᱟᱜᱟᱱ ᱨᱮᱫᱚ ᱪᱮᱪᱮᱫ ᱫᱚ ᱚᱠᱚᱭ ᱛᱟᱦᱮᱸ ᱠᱟᱱᱟ? ᱤᱥᱚᱨ ᱟᱡ ᱛᱮ ᱛᱟᱦᱮᱸ ᱠᱟᱱᱟ᱾ ᱟᱨ ᱛᱮᱦᱮᱧᱟᱜ ᱥᱚᱢᱚᱭ ᱨᱮᱵᱚᱱ ᱧᱮᱞ ᱞᱮᱠᱷᱟᱡ, ᱜᱷᱟᱨᱚᱸᱡᱽ ᱨᱮ ᱚᱠᱚᱭ ᱜᱚᱜᱚ ᱵᱟᱵᱟ ᱠᱟᱱ ᱠᱤᱱ, ᱩᱱᱠᱤᱱ ᱜᱮ ᱜᱤᱫᱽᱨᱟᱹ ᱠᱤᱱ ᱪᱤᱠᱟᱹᱣ ᱠᱚᱣᱟ, ᱪᱮᱫ ᱠᱤᱱᱟ ᱠᱤᱱ ᱥᱮ ᱥᱤᱠᱷᱱᱟᱹᱛ ᱠᱤᱱ ᱮᱢᱟ ᱠᱤᱱᱟ᱾ ᱢᱮᱱᱮᱫ ᱠᱟᱱᱟᱭ, ᱚᱱᱟᱛᱮ ᱚᱲᱟᱜ ᱠᱟᱱ ᱜᱮᱭᱟ ᱚᱠᱟᱨᱮ ᱟᱢ ᱫᱚ ᱟᱯᱱᱟᱨ ᱜᱷᱟᱨᱚᱸᱡᱽ ᱨᱮᱱ ᱠᱚ ᱴᱷᱮᱱ ᱤᱥᱚᱨᱟᱜ ᱫᱩᱞᱟᱹᱲ ᱟᱨ ᱜᱚᱜ ᱠᱟᱛᱷᱟ ᱠᱚ ᱨᱮᱭᱟᱜ ᱥᱟᱵ ᱫᱟᱵ ᱠᱟᱹᱢᱤᱭᱮᱢ ᱪᱮᱠᱟ ᱫᱟᱲᱮᱭᱟᱜ᱾ ᱜᱷᱟᱨᱚᱸᱡᱽ ᱠᱷᱚᱡ ᱜᱮ ᱮᱦᱚᱵᱚᱜᱼᱟ ᱤᱥᱚᱨᱟᱜ ᱫᱩᱞᱟᱹᱲ ᱥᱮ ᱡᱮᱞᱮᱠᱟ ᱟᱭᱢᱟ ᱱᱚᱣᱟ ᱚᱠᱛᱚ ᱵᱚᱱ ᱧᱮᱞ ᱞᱮᱠᱷᱟᱱ ᱜᱷᱟᱨᱚᱸᱡᱽ ᱠᱚᱨᱮ ᱫᱩᱞᱟᱹᱲ ᱵᱟᱝ ᱛᱟᱦᱮᱸ ᱠᱷᱟᱱ ᱚᱱᱟ ᱜᱷᱟᱨᱚᱸᱡᱽ ᱫᱚ ᱪᱤᱠᱟ ᱜᱮᱭᱟ? ᱚᱱᱟ ᱫᱚ ᱨᱟᱹᱯᱩᱫᱚᱜᱼᱟ, ᱚᱱᱟ ᱫᱚ ᱵᱮᱥᱩᱞᱩᱠ ᱛᱟᱦᱮᱱᱟ᱾ ᱢᱮᱱᱠᱷᱟᱱ ᱤᱥᱚᱨ ᱚᱠᱟᱴᱟᱜ ᱮ ᱵᱟᱹᱭᱥᱟᱹᱣ ᱟᱠᱟᱫ ᱥᱮ ᱮᱦᱚᱵ ᱟᱠᱟᱫ ᱮᱫᱮᱱ ᱨᱮ ᱜᱷᱟᱨᱚᱸᱡᱽ, ᱚᱱᱟ ᱫᱚ ᱥᱩᱞᱩᱠ᱾ ᱟᱨ ᱛᱮᱦᱮᱧ ᱩᱱᱤᱭᱟᱜ ᱦᱩᱠᱩᱢ ᱞᱮᱠᱟ ᱥᱮ ᱩᱱᱤᱭᱟᱜ ᱥᱤᱠᱷᱱᱟᱹᱛ ᱞᱮᱠᱟ ᱪᱮᱪᱮᱫ ᱟᱠᱚ ᱵᱚᱱ ᱫᱚᱦᱚ ᱤᱫᱤ ᱞᱮᱠᱷᱟᱡ, ᱟᱵᱚᱨᱮᱱ ᱜᱤᱫᱽᱨᱟᱹ ᱠᱚᱵᱚᱱ ᱦᱟᱹᱴᱤᱧ ᱤᱫᱤ ᱠᱚ ᱠᱷᱟᱡ, ᱛᱚᱵᱮ ᱫᱚ ᱚᱱᱟ ᱜᱷᱟᱨᱚᱸᱡᱽ ᱫᱚ ᱪᱤᱠᱟ ᱢᱤᱫᱴᱮᱱ ᱨᱟᱹᱥᱠᱟᱹ ᱥᱮ ᱠᱩᱥᱤᱭᱟᱱᱟᱜ, ᱥᱩᱞᱩᱠ ᱟᱱᱟᱜ ᱢᱤᱫᱴᱮᱱ ᱜᱷᱟᱨᱚᱸᱡᱽ ᱦᱩᱭ ᱫᱟᱲᱮᱭᱟᱜᱼᱟ᱾ ᱟᱨ ᱤᱱᱟᱹ ᱠᱟᱛᱮ ᱵᱚᱱ ᱧᱮᱞ ᱠᱮᱭᱟ, ᱤᱥᱚᱨ ᱚᱠᱟᱴᱟᱜ ᱥᱤᱠᱷᱱᱟᱹᱛ ᱮ ᱮᱢᱚᱜ ᱠᱟᱱ, ᱚᱱᱟ ᱵᱚᱱ ᱯᱟᱸᱡᱟᱭ ᱠᱷᱟᱡ ᱫᱚ ᱥᱟᱹᱨᱤᱜᱮ ᱟᱨ ᱢᱤᱫᱴᱮᱱ ᱥᱩᱞᱩᱠ ᱧᱟᱢᱚᱜᱼᱟ ᱥᱮ ᱤᱥᱚᱨ ᱥᱟᱶᱛᱮ ᱟᱵᱚᱣᱟᱜ ᱡᱚᱲᱟᱣ ᱛᱟᱦᱮᱱᱟ᱾ ᱟᱫᱚ ᱚᱱᱟ ᱤᱭᱟᱹᱛᱮ ᱱᱚᱣᱟ ᱜᱷᱟᱨᱚᱸᱡᱽ ᱚᱠᱟᱴᱟᱜ ᱵᱚᱱ ᱜᱟᱞᱢᱟᱨᱟᱜ ᱠᱟᱱ, ᱯᱟᱹᱦᱤᱞ ᱜᱷᱟᱨᱚᱸᱡᱽ ᱟᱨ ᱱᱤᱛᱟᱜ ᱜᱷᱟᱨᱚᱸᱡᱽ, ᱟᱵᱚ ᱫᱚ ᱤᱥᱚᱨ ᱥᱟᱶᱛᱮ ᱪᱤᱠᱟ ᱡᱟᱹᱨᱩᱲ ᱠᱟᱱᱟ? ᱡᱚᱲᱟᱣ ᱛᱟᱦᱮᱱ ᱡᱟᱹᱨᱩᱲ ᱠᱟᱱᱟ᱾ ᱚᱱᱟᱛᱮ ᱚᱱᱠᱟ ᱞᱮᱠᱟ ᱛᱮᱜᱮ ᱢᱤᱫᱴᱮᱱ ᱥᱩᱞᱩᱠ ᱵᱚᱱ ᱧᱟᱢ ᱠᱮᱭᱟ ᱥᱮ ᱤᱥᱚᱨ ᱥᱟᱶᱛᱮ ᱟᱵᱚᱣᱟᱜ ᱡᱚᱲᱟᱣ ᱦᱚᱸ ᱛᱟᱦᱮᱸ ᱤᱫᱤᱜᱼᱟ᱾ ᱢᱤᱫᱴᱮᱡ ᱡᱤᱱᱤᱥ ᱱᱚᱰᱮ ᱢᱩᱪᱟᱹᱫ ᱨᱮᱧ ᱨᱚᱲᱮᱫ ᱠᱟᱱ ᱛᱮᱦᱮᱧᱟᱜ ᱯᱟᱴ ᱨᱮ, ᱢᱮᱱᱮᱫ ᱠᱟᱱᱟᱭ ᱵᱚᱞᱮ ᱚᱠᱟ ᱤᱥᱚᱨᱮ ᱢᱮᱱᱮᱫ ᱠᱟᱱ ᱚᱱᱟᱜᱮ ᱚᱱᱠᱟ ᱡᱟᱹᱨᱩᱲ ᱠᱟᱱ ᱛᱟᱵᱚᱱᱟ᱾ ᱟᱭᱢᱟ ᱡᱚᱠᱷᱮᱡ ᱵᱚᱱ ᱢᱮᱱᱟ, "ᱵᱟᱝ, ᱤᱧ ᱫᱚ ᱱᱚᱝᱠᱟ ᱞᱮᱠᱷᱟᱡ ᱦᱚᱸ ᱪᱟᱞᱟᱜᱼᱟ, ᱴᱷᱤᱠ ᱜᱮᱭᱟ᱾" ᱚᱱᱟ ᱫᱚ ᱟᱹᱰᱤ ᱥᱟᱫᱷᱟᱨᱚᱱ ᱵᱷᱟᱥᱟ ᱠᱟᱱᱟ᱾ ᱱᱤᱛᱟᱜ ᱚᱠᱛᱮ ᱵᱚᱱ ᱧᱮᱞ ᱞᱮᱠᱷᱟᱡ, ᱢᱟᱱᱚᱛᱟᱱ ᱠᱚ ᱛᱤᱱᱟᱹᱜ ᱵᱚᱱ ᱟᱸᱡᱚᱢᱮᱫ ᱠᱟᱱ, ᱯᱟᱥᱮ ᱟᱯᱮ ᱦᱚᱸ ᱯᱮ ᱟᱴᱠᱟᱨ ᱵᱟᱲᱟᱭᱮᱫ ᱠᱟᱱ ᱜᱮᱭᱟ, "ᱪᱟᱞᱟᱜ ᱜᱮᱭᱟ, ᱴᱷᱤᱠ ᱜᱮᱭᱟ, ᱡᱩᱛᱩᱜᱼᱟ ᱱᱟᱦᱟᱜ᱾" ᱚᱱᱟ ᱠᱚᱫᱚ ᱟᱹᱰᱤ ᱢᱟᱨᱟᱝ ᱤᱭᱟᱹ ᱠᱟᱛᱷᱟ ᱠᱟᱱᱟ ᱱᱚᱣᱟ ᱠᱚᱫᱚ᱾ ᱮᱫᱮᱱ ᱵᱟᱜᱽᱣᱟᱱ ᱨᱮ ᱛᱤᱱᱨᱮ ᱟᱫᱟᱢ ᱟᱨ ᱦᱟᱣᱟ ᱨᱮᱱ ᱦᱚᱯᱚᱱ ᱠᱤᱱ ᱛᱟᱦᱮᱸ ᱠᱟᱱ ᱠᱟᱭᱤᱱ ᱟᱨ ᱟᱵᱮᱞ, ᱛᱤᱱ ᱤᱥᱥᱚᱨ ᱫᱚ ᱫᱟᱱᱮ ᱠᱷᱚᱡᱽ ᱠᱮᱫ ᱠᱷᱟᱱ ᱪᱮᱫ ᱞᱮᱠᱟ ᱠᱤᱱ ᱥᱟᱢᱟᱝ ᱠᱮᱫᱟ? ᱦᱟᱵᱤᱞ ᱫᱚ ᱟᱡ ᱚᱱᱮ ᱜᱩᱯᱤᱭᱮᱫ ᱠᱚ ᱠᱟᱱ ᱛᱟᱦᱮᱸ, ᱚᱸᱰᱮ ᱠᱷᱚᱱ ᱯᱟᱞ ᱠᱚ ᱠᱷᱚᱡ ᱜᱮ ᱢᱤᱫᱴᱮᱱ ᱵᱷᱮᱰᱟ ᱦᱚᱯᱚᱱᱮ ᱟᱹᱜᱩ ᱠᱮᱫᱮᱭᱟ, ᱫᱟᱱᱮ ᱥᱟᱢᱟᱝ ᱠᱮᱫᱟ᱾ ᱟᱨ ᱢᱮᱱᱠᱷᱟᱱ ᱠᱟᱭᱤᱱ ᱫᱚ ᱪᱮᱫ ᱪᱤᱠᱟᱹ ᱠᱮᱫᱟ? ᱩᱱᱤ ᱫᱚ ᱪᱮᱫ ᱵᱟᱜᱽᱣᱟᱱ ᱨᱮᱭᱟᱜ ᱚᱠᱟ ᱟᱨᱡᱟᱣ ᱛᱟᱦᱮᱸ ᱠᱟᱱᱟ, ᱚᱱᱟ ᱠᱷᱚᱡ ᱟᱹᱜᱩ ᱠᱮᱫᱟ᱾ ᱩᱱᱤ ᱫᱚᱭ ᱢᱮᱱᱮᱫ ᱠᱟᱱᱟ ᱵᱚᱞᱮ, ᱱᱚᱜᱼᱚᱭ ᱤᱧ ᱫᱚᱧ ᱟᱨᱡᱟᱣᱮᱫ ᱠᱟᱱᱟ ᱱᱚᱣᱟ ᱠᱚ, ᱤᱧᱟᱹᱜ ᱱᱚᱣᱟ ᱜᱮ ᱪᱚᱞᱮᱜᱟ ᱥᱮ ᱦᱩᱭᱩᱜᱼᱟ, ᱱᱤᱭᱟᱹᱛᱮ ᱠᱟᱹᱢᱤ ᱦᱩᱭᱩᱜᱼᱟ, ᱯᱩᱨᱟᱹᱜᱼᱟ᱾ ᱢᱮᱱᱠᱷᱟᱱ ᱤᱥᱥᱚᱨ ᱫᱚᱭ ᱠᱷᱚᱡᱚᱜ ᱠᱟᱱᱟ ᱚᱠᱟ ᱩᱱᱤᱭᱟᱜ ᱨᱚᱲ ᱠᱟᱱ, ᱚᱱᱟ ᱞᱮᱠᱟᱜᱮ ᱯᱩᱨᱟᱹᱣ ᱡᱟᱹᱨᱩᱲ ᱠᱟᱱ ᱛᱟᱵᱚᱱᱟ᱾ ᱟᱫᱚ ᱚᱱᱟ ᱥᱤᱠᱷᱱᱟᱹᱛ ᱜᱷᱟᱨᱚᱸᱡᱽ ᱨᱮ ᱚᱠᱟ ᱵᱚᱱ ᱮᱢᱟ ᱠᱚ, ᱤᱥᱥᱚᱨᱟᱜ ᱞᱮᱠᱟᱜᱮ ᱥᱤᱠᱷᱱᱟᱹᱛ ᱵᱚᱱ ᱮᱢᱟ ᱠᱚᱣᱟ ᱟᱵᱚᱨᱮᱱ ᱜᱤᱫᱽᱨᱟᱹ ᱠᱚ ᱥᱮ ᱟᱵᱚᱨᱮᱱ ᱛᱟᱭᱚᱢ ᱫᱟᱨᱟᱢ ᱯᱤᱲᱦᱤ ᱠᱚ, ᱡᱮᱢᱚᱱ ᱩᱱᱠᱩ ᱫᱚ ᱤᱥᱥᱚᱨᱟᱜ ᱦᱚᱨ ᱨᱮᱠᱚ ᱛᱟᱦᱮᱱ ᱥᱮ ᱟᱵᱚᱣᱟᱜ ᱜᱷᱟᱨᱚᱸᱡᱽ ᱦᱚᱸ ᱤᱥᱥᱚᱨᱟᱜ ᱦᱚᱨ ᱨᱮᱜᱮ ᱛᱟᱦᱮᱸ ᱠᱟᱱ ᱛᱟᱦᱮᱱ᱾ ᱯᱟᱥᱴᱚᱨ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ᱾ ᱟᱫᱚ ᱫᱮᱞᱟ ᱱᱤᱛᱚᱜ ᱥᱳᱢᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱥᱳᱢᱵᱟᱨ ᱦᱤᱞᱳᱜ ᱨᱮᱭᱟᱜ ᱵᱚᱦᱚᱜ ᱠᱟᱛᱷᱟ ᱫᱚ ᱠᱟᱱᱟ ᱡᱤᱥᱩᱣᱟᱜ ᱜᱤᱫᱽᱨᱟᱹ ᱯᱟᱹᱲᱭᱟᱹ᱾ ᱟᱫᱚ ᱡᱤᱥᱩᱣᱟᱜ ᱜᱤᱫᱽᱨᱟᱹ ᱯᱟᱹᱲᱭᱟᱹ ᱨᱮᱫᱚ ᱟᱵᱚ ᱪᱮᱫ ᱵᱚᱱ ᱪᱮᱫ ᱫᱟᱲᱮᱭᱟᱜ ᱠᱟᱱᱟ, ᱚᱱᱟ ᱦᱚᱛᱮᱡ ᱛᱮ ᱱᱮᱦᱚᱨᱟᱭ ᱠᱟᱹᱱᱟᱹᱧ ᱥᱚᱧᱡᱤᱵ ᱴᱩᱰᱩ, ᱩᱱᱤ ᱞᱟᱹᱭ ᱵᱚᱱᱟᱭ᱾ ᱡᱤᱥᱩᱣᱟᱜ ᱜᱤᱫᱽᱨᱟᱹ ᱯᱟᱹᱲᱭᱟᱹ ᱫᱚ ᱥᱚᱥᱛᱚᱨ ᱨᱮᱵᱚᱱ ᱧᱮᱞ ᱠᱮᱭᱟ ᱠᱷᱟᱡ ᱟᱭᱢᱟ ᱵᱤᱵᱚᱨᱚᱱ ᱫᱚ ᱵᱟᱵᱚᱱ ᱧᱟᱢ ᱜᱮᱭᱟ᱾ ᱟᱨ ᱩᱱᱠᱤᱱᱟᱜ ᱵᱤᱥᱚᱭ ᱛᱮ ᱟᱡ ᱜᱚᱜᱚ ᱵᱟᱵᱟ ᱛᱟᱹᱠᱤᱱᱟᱜ ᱡᱳᱥᱮᱯ ᱟᱨ ᱢᱟᱨᱤᱭᱟᱢᱟᱜ ᱦᱚᱛᱮ ᱛᱮᱜᱮ ᱟᱵᱚᱱ ᱵᱚᱱ ᱧᱮᱞ ᱧᱟᱢᱟ ᱡᱤᱥᱩᱣᱟᱜ ᱜᱤᱫᱽᱨᱟᱹ ᱯᱟᱹᱲᱭᱟᱹ ᱨᱮᱱᱟᱜ ᱠᱟᱛᱷᱟ ᱠᱚ᱾ ᱟᱨ ᱚᱸᱰᱮ ᱵᱚᱱ ᱪᱮᱫ ᱫᱟᱲᱮᱭᱟᱜᱼᱟ ᱩᱱᱠᱤᱱᱟᱜ ᱡᱤᱵᱚᱱ ᱛᱮᱜᱮ᱾ ᱟᱨ ᱧᱮᱞ ᱵᱚᱱ ᱫᱟᱲᱮᱭᱟᱜᱼᱟ ᱚᱸᱰᱮ ᱟᱭᱢᱟ ᱥᱚᱥᱛᱚᱨ ᱛᱮ ᱚᱸᱰᱮ ᱧᱮᱞᱟᱵᱚᱱ ᱱᱟᱦᱟᱜ ᱞᱩᱠ ᱨᱮᱱᱟᱜ ᱯᱟᱹᱦᱤᱞ ᱦᱟᱹᱴᱤᱧ 26 ᱠᱷᱚᱱ 38 ᱨᱮᱵᱚᱱ ᱧᱮᱞ ᱧᱟᱢ ᱠᱮᱭᱟ᱾ ᱚᱸᱰᱮ ᱦᱚᱸ ᱟᱹᱰᱤ ᱢᱚᱡᱽ ᱩᱱᱤᱭᱟᱜ ᱠᱟᱹᱦᱱᱤ ᱟᱨ ᱚᱱᱟ ᱟᱹᱰᱤ ᱢᱚᱡᱽ ᱡᱤᱥᱩᱣᱟᱜ ᱡᱤᱵᱚᱱ ᱠᱟᱹᱦᱱᱤ ᱵᱚᱱ ᱧᱮᱞ ᱧᱟᱢᱟ᱾ ᱚᱸᱰᱮ ᱜᱤᱫᱽᱨᱟᱹ ᱯᱟᱹᱲᱭᱟᱹ ᱨᱮ ᱩᱱᱤ ᱚᱠᱟ ᱞᱮᱠᱟᱭ ᱜᱚᱜᱚ ᱵᱟᱵᱟ ᱥᱟᱶᱛᱮ ᱛᱟᱦᱮᱸ ᱠᱟᱛᱮ ᱜᱚᱜᱚ ᱵᱟᱵᱟ ᱵᱟᱛᱟᱣᱟᱜ ᱠᱤᱱᱟᱭ, ᱩᱱᱠᱤᱱᱟᱜ ᱟᱸᱡᱚᱢ ᱠᱮᱫ ᱛᱟᱹᱠᱤᱱᱟᱭ᱾ ᱟᱨ ᱧᱮᱞ ᱛᱟᱭᱟᱵᱚᱱ ᱚᱸᱰᱮ ᱭᱤᱥᱩ ᱢᱟᱹᱥᱤ ᱫᱚᱭ ᱡᱚᱛᱚ ᱥᱚᱢᱚᱭ ᱨᱮᱜᱮ ᱟᱡ ᱜᱚᱜᱚ ᱥᱟᱶᱛᱮ ᱛᱟᱦᱮᱸ ᱠᱟᱱ ᱛᱟᱦᱮᱸᱫ ᱟᱨ ᱟᱡ ᱜᱚᱜᱚ ᱜᱮ ᱟᱨ ᱟᱡ ᱜᱚᱜᱚᱣᱟᱜ ᱞᱩᱴᱤ ᱛᱮᱜᱮ ᱡᱚᱛᱚᱣᱟᱜ ᱠᱟᱛᱷᱟ ᱠᱚ ᱪᱮᱫ ᱠᱟᱣᱱᱟᱭ᱾ ᱟᱨ ᱱᱟᱵᱤ ᱠᱚᱣᱟᱜ ᱚᱠᱟᱴᱟᱜ ᱥᱚᱥᱛᱚᱨ ᱠᱟᱛᱷᱟ ᱠᱚ ᱡᱚᱛᱚ ᱠᱚ ᱪᱮᱫ ᱠᱟᱣᱱᱟᱭ᱾ ᱟᱨ ᱚᱸᱰᱮ ᱠᱟᱛᱮ ᱧᱮᱞᱟᱵᱚᱱ ᱭᱤᱥᱩ ᱢᱟᱹᱥᱤ ᱫᱚ ᱚᱠᱟᱱ ᱞᱟᱹᱴᱩ ᱥᱠᱩᱞ, ᱚᱱᱠᱟᱱ ᱱᱟᱵᱤ ᱠᱚᱣᱟᱜ ᱤᱭᱟᱹ ᱫᱚ ᱵᱟᱭ ᱥᱮᱱ ᱱᱟᱭ, ᱥᱤᱭᱟᱱᱟᱜᱚᱜ ᱢᱮᱛᱟᱜᱼᱟ ᱵᱟ ᱢᱚᱱᱫᱤᱨ, ᱚᱱᱟ ᱠᱚᱨᱮ ᱪᱟᱞᱟᱣ ᱠᱟᱛᱮ ᱵᱟᱭ ᱪᱮᱫ ᱠᱟᱣᱱᱟᱭ ᱟᱨ ᱵᱟᱭ ᱵᱟᱲᱟᱭ ᱠᱟᱣᱱᱟ ᱤᱱᱟᱹᱜ ᱜᱟᱱ᱾ ᱟᱨ ᱱᱚᱰᱮ ᱵᱚᱱ ᱧᱮᱞᱟ, ᱩᱱᱤ ᱭᱤᱥᱩ ᱢᱟᱹᱥᱤ ᱫᱚ ᱟᱡ ᱜᱚᱜᱚᱣᱟᱜ ᱜᱩᱱᱴᱷᱮ ᱨᱮ ᱛᱟᱦᱮᱸ ᱠᱟᱛᱮ ᱜᱮ ᱟᱭᱢᱟᱭ ᱪᱮᱫ ᱠᱟᱣᱱᱟᱭ᱾ ᱟᱨ ᱚᱱᱠᱟᱛᱮ ᱩᱱᱤ ᱵᱚᱱ ᱧᱮᱞᱮᱭᱟ ᱞᱟᱹᱴᱩ ᱞᱟᱹᱴᱩ ᱢᱟᱹᱱᱰᱟᱹᱭ ᱨᱮᱱ ᱢᱩᱠᱷᱤᱭᱟᱹ ᱠᱚ ᱥᱟᱶᱛᱮ ᱩᱱᱤ ᱨᱚᱯᱚᱲ ᱞᱮᱱ ᱜᱮᱭᱟᱭ᱾ ᱟᱵᱚ ᱵᱚᱱ ᱧᱮᱞ ᱜᱮᱭᱟ, ᱩᱱᱤ ᱡᱚᱠᱷᱚᱱ 12 ᱵᱚᱪᱷᱚᱨᱮ ᱛᱟᱦᱮᱸ ᱞᱮᱱ, ᱩᱱ ᱡᱚᱠᱷᱮᱡ ᱩᱱᱤ ᱪᱟᱞᱟᱣ ᱞᱮᱱ ᱚᱱᱟ ᱢᱚᱱᱫᱤᱨ ᱨᱮ᱾ ᱡᱚᱠᱷᱚᱱ ᱚᱸᱰᱮ ᱢᱚᱱᱫᱤᱨ ᱨᱮᱠᱚ ᱪᱟᱞᱟᱣ, ᱟᱨ ᱚᱸᱰᱮ ᱠᱷᱚᱱ ᱩᱱᱤ ᱢᱟ ᱵᱟᱹᱜᱤᱭᱮᱱᱟᱭ ᱚᱸᱰᱮ ᱜᱮ᱾ ᱟᱨ ᱵᱟᱹᱜᱤ ᱠᱟᱛᱮ ᱯᱮ ᱫᱤᱱ ᱛᱟᱭᱱᱚᱢ ᱧᱮᱞᱮ ᱠᱟᱱᱟ ᱠᱤᱱ ᱚᱱᱟ ᱢᱚᱱᱫᱤᱨ ᱨᱮᱜᱮ ᱢᱮᱱᱟᱭᱟ᱾ ᱟᱨ ᱩᱱᱠᱩ ᱚᱠᱚᱭ ᱜᱩᱨᱩ ᱨᱟᱵᱤ ᱠᱚ ᱥᱟᱶᱛᱮ ᱧᱮᱞᱮᱭᱟᱵᱚᱱ ᱩᱱᱤ ᱚᱸᱰᱮ ᱨᱚᱯᱚᱲᱚᱜ ᱠᱟᱱᱟ, ᱜᱟᱞᱢᱟᱨᱟᱜ ᱠᱟᱱᱟᱭ ᱟᱨ ᱪᱮᱪᱮᱫ ᱟᱠᱚ ᱠᱟᱱᱟᱭ᱾ ᱟᱨ ᱟᱭᱢᱟ ᱱᱚᱝᱠᱟᱱ ᱞᱟᱹᱴᱩ ᱞᱟᱹᱴᱩ ᱠᱟᱛᱷᱟᱭ ᱨᱚᱲ ᱫᱟᱭ, ᱚᱱᱠᱟ ᱟᱸᱡᱚᱢ ᱠᱟᱛᱮ ᱦᱚᱲ ᱠᱚ ᱦᱟᱦᱟᱲᱟ ᱠᱚ ᱟᱹᱭᱠᱟᱹᱣᱟ᱾ ᱠᱟᱨᱚᱱ ᱩᱱᱤ ᱚᱠᱟ ᱠᱷᱚᱡ ᱪᱮᱫ ᱠᱮᱫᱟᱭ ᱚᱱᱟ ᱫᱚ ᱠᱟᱛᱷᱟ᱾ ᱛᱤᱥ ᱦᱤᱞᱳᱜ ᱩᱱᱤ ᱜᱤᱫᱽᱨᱟᱹ ᱥᱠᱩᱞ ᱵᱟᱭ ᱥᱮᱱ ᱠᱟᱱ, ᱟᱨ ᱛᱤᱥ ᱦᱤᱞᱳᱜ ᱩᱱᱤ ᱜᱤᱫᱽᱨᱟᱹ ᱵᱟᱭ ᱯᱟᱲᱦᱟᱣ ᱠᱟᱱ, ᱟᱨ ᱜᱟᱹᱞᱤᱞ ᱠᱷᱚᱡ ᱦᱮᱡ ᱠᱟᱱ ᱜᱤᱫᱽᱨᱟᱹ ᱠᱟᱱᱟᱭ, ᱚᱱᱟ ᱠᱚ ᱵᱟᱲᱟᱭᱟ᱾ ᱮᱱᱦᱚᱛᱮ ᱧᱮᱞᱟᱵᱚᱱ ᱟᱭᱢᱟ ᱢᱚᱡᱽ ᱠᱟᱛᱷᱟᱭ ᱱᱚᱰᱮ ᱥᱚᱫᱚᱨ ᱠᱟᱜ᱾ ᱮᱞᱮᱱ ᱡᱤ ᱦᱳᱣᱟᱭᱤᱴ ᱦᱚᱸ ᱚᱱᱟ ᱠᱚ ᱠᱟᱛᱷᱟᱭ ᱨᱚᱲ ᱠᱟᱜ ᱜᱮᱭᱟ ᱡᱮ ᱜᱤᱫᱽᱨᱟᱹ ᱠᱚ ᱪᱮᱪᱮᱫ ᱟᱹᱱᱤᱡ ᱡᱚᱛᱚ ᱠᱷᱚᱱ ᱟᱵᱚ ᱵᱚᱱ ᱧᱮᱞᱟ, ᱯᱨᱚᱛᱷᱚᱢ ᱫᱚ, ᱯᱟᱹᱦᱤᱞ ᱫᱚ ᱚᱲᱟᱜ ᱜᱮ ᱩᱱᱠᱩᱣᱟᱜ ᱠᱟᱱ ᱛᱟᱠᱚᱣᱟ, ᱟᱨ ᱚᱸᱰᱮ ᱨᱮᱱ ᱥᱤᱠᱠᱷᱚᱠ ᱦᱚᱸ ᱵᱟ ᱪᱮᱪᱮᱫ ᱟᱹᱱᱤᱡ ᱦᱚᱸ ᱟᱡ ᱜᱚᱜᱚ ᱜᱮ ᱦᱩᱭᱩᱜᱼᱟᱭ ᱢᱮᱱᱛᱮ᱾ ᱟᱨ ᱱᱚᱣᱟ ᱯᱟᱴ ᱨᱮᱵᱚᱱ ᱧᱮᱞ ᱠᱮᱭᱟ, ᱥᱟᱹᱨᱤᱜᱮ ᱜᱤᱫᱽᱨᱟᱹ ᱯᱟᱹᱨᱤᱭᱟ ᱡᱤᱥᱩᱣᱟᱜ ᱫᱚ ᱱᱚᱝᱠᱟᱱ ᱠᱟᱛᱷᱟ ᱠᱚ ᱟᱭᱢᱟ ᱦᱚᱲ ᱚᱞ ᱠᱚᱨᱟ ᱵᱟᱹᱱᱩᱜ ᱚᱱᱟᱨᱮ, ᱟᱨ ᱵᱟᱝ ᱵᱚᱱ ᱧᱟᱢ ᱜᱮᱭᱟ᱾ ᱮᱱᱛᱮᱦᱚᱸ ᱟᱵᱚᱱ ᱟᱡ ᱵᱟᱵᱟ ᱜᱚᱜᱚᱣᱟᱜ ᱡᱤᱵᱚᱱ ᱛᱮᱵᱚᱱ ᱧᱮᱞᱟ, ᱡᱤᱥᱩ ᱢᱟᱹᱥᱤ ᱫᱚᱭ ᱯᱟᱲᱦᱟᱣ ᱠᱟᱱ, ᱩᱱᱤ ᱫᱚ ᱛᱤᱥ ᱦᱤᱞᱳᱜ ᱥᱠᱩᱞ ᱦᱚᱸ ᱵᱟᱭ ᱥᱮᱱ ᱠᱟᱱ ᱛᱟᱦᱮᱸᱫ᱾ ᱡᱤᱥᱩᱣᱟᱜ ᱜᱤᱫᱽᱨᱟᱹ ᱯᱟᱹᱲᱭᱟᱹ ᱵᱟᱵᱚᱫ ᱛᱮᱵᱚᱱ ᱟᱸᱡᱚᱢ ᱠᱮᱫᱟ ᱵᱚᱭᱦᱟ ᱥᱚᱧᱡᱤᱵ ᱴᱩᱰᱩ ᱦᱚᱛᱮᱛᱮ᱾ ᱥᱟᱹᱨᱤᱜᱮ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱵᱚᱱ ᱧᱮᱞ ᱞᱮᱠᱷᱟᱡ ᱫᱚ ᱟᱹᱰᱤ ᱦᱟᱦᱟᱲᱟ ᱜᱮᱭᱟ᱾ ᱢᱟᱱᱮ ᱵᱟᱝ ᱫᱚ ᱩᱱᱤ ᱫᱚ ᱢᱚᱱᱫᱤᱨ ᱥᱮ ᱥᱩᱱᱟᱜᱚᱜᱽ ᱥᱮ ᱮᱢᱟᱱ ᱛᱮ ᱥᱠᱩᱞ ᱨᱮ ᱪᱟᱞᱟᱣ ᱞᱮᱱ, ᱢᱮᱱᱠᱷᱟᱱ ᱩᱱᱤ ᱫᱚ ᱥᱟᱱᱟᱢ ᱥᱤᱠᱷᱱᱟᱹᱛ ᱫᱚ ᱟᱡ ᱨᱮᱱ ᱜᱚᱜᱚ ᱵᱟᱵᱟ ᱡᱳᱥᱮᱯ ᱟᱨ ᱢᱟᱨᱤᱭᱟᱢ ᱠᱷᱚᱱ ᱜᱮ ᱧᱟᱢ ᱞᱮᱫᱟ᱾ ᱮᱱᱛᱮ ᱩᱱᱤ ᱨᱮᱱ ᱮᱸᱜᱟᱛ ᱟᱯᱟᱛ ᱦᱚᱸ ᱟᱹᱰᱤ ᱵᱤᱥᱣᱟᱹᱥᱤ ᱠᱤᱱ ᱛᱟᱦᱮᱸ ᱠᱟᱱᱟ, ᱟᱹᱰᱤ ᱯᱟᱹᱛᱭᱟᱹᱨ ᱠᱤᱱ ᱛᱟᱦᱮᱸ ᱠᱟᱱᱟ᱾ ᱟᱨ ᱩᱱᱠᱤᱱ ᱦᱚᱸ ᱚᱱᱟᱛᱮ ᱤᱥᱚᱨᱟᱜ ᱚᱠᱟ ᱦᱩᱠᱩᱢ ᱠᱚ ᱛᱟᱦᱮᱸ ᱠᱟᱱ, ᱚᱱᱟ ᱠᱚᱜᱮ ᱠᱤᱱ ᱪᱤᱠᱟᱹᱣᱫᱮᱭᱟ, ᱪᱮᱫ ᱟᱫᱮᱭᱟ ᱠᱤᱱ᱾ ᱟᱨ ᱩᱱᱤ ᱦᱚᱸ ᱟᱹᱰᱤ ᱵᱟᱛᱟᱣᱤᱡ ᱜᱮ ᱛᱟᱦᱮᱸ ᱠᱟᱱᱟ᱾ ᱢᱮᱱᱮᱫ ᱠᱟᱱᱟᱭ, ᱩᱱᱤ ᱫᱚ, ᱡᱤᱥᱩ ᱫᱚ ᱤᱥᱚᱨ ᱨᱮᱱ ᱦᱚᱯᱚᱱ ᱛᱟᱦᱮᱸ ᱠᱟᱱᱟ, ᱢᱤᱫᱴᱮᱱ ᱢᱟᱱᱣᱟ ᱨᱩᱯ ᱛᱮ ᱦᱮᱡ ᱮᱱ ᱱᱚᱣᱟ ᱫᱷᱟᱹᱨᱛᱤ ᱨᱮ᱾ ᱚᱸᱰᱮ ᱚᱞ ᱠᱟᱱ ᱞᱮᱠᱟ, ᱩᱱᱤ ᱨᱮᱱ ᱮᱸᱜᱟᱛ ᱜᱮ ᱢᱟᱱᱣᱟ ᱥᱮᱫ ᱛᱮᱱᱤᱡ ᱯᱟᱹᱦᱤᱞ ᱪᱮᱪᱮᱫᱤᱡ ᱫᱚ ᱤᱭᱟᱹ ᱛᱟᱦᱮᱸ ᱠᱟᱱᱟ᱾ ᱚᱱᱟ ᱫᱚ ᱥᱟᱱᱟᱢ ᱠᱚᱵᱚᱱ ᱵᱟᱰᱟᱭ ᱜᱮᱭᱟ᱾ ᱱᱤᱛ ᱦᱚᱸᱵᱚᱱ ᱧᱮᱞ ᱞᱮᱠᱷᱟᱡ ᱜᱷᱟᱨᱚᱸᱡᱽ ᱠᱚᱨᱮ ᱮᱸᱜᱟᱛ ᱜᱮ ᱜᱤᱫᱽᱨᱟᱹ ᱨᱮᱱ ᱫᱚ ᱯᱟᱹᱦᱤᱞ ᱪᱮᱪᱮᱫ ᱦᱩᱭᱩᱜ ᱠᱟᱱᱟ᱾ ᱟᱨ ᱚᱱᱠᱟ ᱞᱮᱠᱟ ᱜᱮ ᱡᱤᱥᱩ ᱢᱟᱹᱥᱤᱭᱟᱜ ᱚᱱᱟ ᱜᱤᱫᱽᱨᱟᱹ ᱯᱟᱹᱲᱭᱟᱹ ᱨᱮᱦᱚᱸ ᱩᱱᱤ ᱢᱟᱹᱨᱤᱭᱟᱢ ᱜᱮ ᱯᱟᱹᱦᱤᱞ ᱪᱮᱪᱮᱫᱤᱡ ᱫᱚ ᱦᱩᱭᱱᱟ᱾ ᱟᱨ ᱵᱚᱱ ᱧᱮᱞ ᱞᱮᱠᱷᱟᱡ, ᱜᱤᱫᱽᱨᱟᱹ ᱯᱟᱹᱲᱭᱟᱹ ᱠᱷᱚᱱ ᱡᱩᱣᱟᱹᱱ ᱛᱮ ᱦᱟᱨᱟ ᱤᱫᱤᱜ ᱠᱟᱱ ᱛᱟᱦᱮᱸ ᱠᱟᱱ ᱨᱮᱦᱚᱸ, ᱩᱱᱤ ᱫᱚ ᱜᱩᱨᱩ ᱠᱚ ᱥᱠᱩᱞ ᱛᱮᱫᱚ ᱵᱟᱭ ᱦᱮᱡ ᱵᱟᱲᱟ ᱞᱮᱱᱟ ᱥᱮ ᱪᱮᱫ ᱞᱮᱫᱟ ᱚᱱᱟ ᱨᱮᱫᱚ᱾ ᱢᱮᱱᱠᱷᱟᱱ ᱮ ᱢᱮᱱᱮᱫ ᱠᱟᱱᱟ, ᱚᱱᱠᱟᱱᱟᱜ ᱡᱷᱟᱨᱱᱟ ᱨᱮᱭᱟᱜ ᱟᱹᱠᱤᱞ ᱨᱮᱭᱟᱜ ᱞᱟᱹᱠᱛᱤ ᱫᱚ ᱩᱱᱤ ᱨᱮ ᱵᱟᱝ ᱛᱟᱦᱮᱸ ᱠᱟᱱᱟ᱾ ᱮᱱᱛᱮ ᱤᱥᱥᱚᱨ ᱜᱮ ᱩᱱᱤ ᱨᱮᱱ ᱵᱟᱛᱞᱟᱣᱤᱡ ᱮ ᱛᱟᱦᱮᱸ ᱠᱟᱱᱟ᱾ ᱱᱚᱜᱼᱚ ᱱᱚᱣᱟ ᱤ ᱡᱤ ᱦᱳᱣᱟᱭᱤᱴ ᱟᱜ ᱚᱞ ᱨᱮ ᱯᱩᱥᱴᱟᱹᱜ ᱠᱟᱱᱟ᱾ ᱟᱨ ᱥᱟᱹᱨᱤᱜᱮ ᱱᱤᱛ ᱦᱚᱸᱵᱚᱱ ᱧᱮᱞ ᱞᱮᱠᱷᱟᱡ, ᱡᱤᱥᱩ ᱢᱟᱹᱥᱤᱭᱟᱜ ᱚᱱᱟ ᱜᱤᱫᱽᱨᱟᱹ ᱯᱟᱹᱲᱭᱟᱹ ᱨᱮ ᱩᱱᱤ ᱫᱚ ᱟᱹᱰᱤ ᱵᱟᱛᱟᱣᱤᱡ ᱮ ᱛᱟᱦᱮᱸ ᱠᱟᱱᱟ᱾ ᱩᱱ ᱜᱚᱜᱚ ᱵᱟᱵᱟ ᱟᱹᱫᱷᱤᱱ ᱨᱮᱭ ᱛᱟᱦᱮᱸ ᱠᱟᱱᱟ᱾ ᱟᱨ ᱩᱱᱤ ᱫᱚ ᱥᱚᱸᱡᱤᱵ ᱛᱮ ᱟᱹᱭᱩᱨᱚᱜ ᱠᱟᱱ ᱛᱟᱦᱮᱸ ᱠᱟᱱᱟ᱾ ᱟᱨ ᱩᱱᱤ ᱫᱚ ᱵᱚᱱ ᱢᱮᱱ ᱠᱮᱭᱟ ᱟᱹᱠᱤᱞ ᱟᱨ ᱵᱩᱡᱽ ᱩᱱᱤ ᱨᱮᱫᱚ ᱛᱟᱦᱮᱸ ᱠᱟᱱᱟ, ᱚᱠᱟ ᱫᱚ ᱮᱠᱮᱱ ᱯᱨᱚᱵᱷᱩ ᱴᱷᱮᱱ ᱠᱷᱚᱱᱮ ᱧᱟᱢ ᱟᱠᱟᱫ ᱛᱟᱦᱮᱸ ᱠᱟᱱ᱾ ᱩᱱᱤ ᱫᱚ ᱟᱹᱠᱤᱞ ᱟᱨ ᱵᱩᱡᱽ ᱛᱮ ᱟᱨ ᱦᱚᱲᱢᱚ ᱞᱮᱠᱟᱛᱮ ᱪᱤᱠᱟ ᱤᱫᱤᱭᱮᱱᱟ, ᱩᱱᱤ ᱫᱚ ᱫᱤᱱ ᱵᱟ ᱫᱤᱱᱮ ᱦᱟᱨᱟ ᱤᱫᱤᱭᱮᱱᱟ᱾ ᱚᱱᱟᱛᱮ ᱩᱱᱤᱭᱟᱜ ᱜᱤᱫᱽᱨᱟᱹ ᱯᱟᱹᱲᱭᱟᱹ ᱫᱚ ᱱᱚᱣᱟ ᱵᱚᱱ ᱧᱮᱞᱮᱫ ᱠᱟᱱᱟ, ᱩᱱᱤ ᱫᱚ ᱟᱹᱰᱤ ᱵᱟᱛᱟᱣᱤᱡ ᱮ ᱛᱟᱦᱮᱸ ᱠᱟᱱᱟ᱾ ᱜᱚᱜᱚ ᱵᱟᱵᱟᱣᱟᱜ ᱦᱩᱠᱩᱢ ᱛᱟᱵᱮᱨ ᱨᱮ ᱛᱟᱦᱮᱸ ᱠᱟᱱᱟ᱾ ᱟᱨ ᱚᱱᱟᱛᱮ ᱵᱚᱱ ᱧᱮᱞᱮᱫ ᱠᱟᱱ ᱩᱱᱤᱭᱟᱜ ᱜᱤᱫᱽᱨᱟᱹ ᱯᱟᱹᱲᱭᱟᱹ ᱫᱚ ᱢᱤᱫᱴᱮᱱ ᱟᱹᱰᱤ ᱢᱚᱡᱽ ᱞᱮᱠᱟᱛᱮ ᱦᱟᱨᱟᱭᱮᱱᱟ, ᱦᱩᱠᱩᱢ ᱵᱟᱛᱟᱣᱤᱡ᱾ ᱟᱨ ᱛᱮᱦᱮᱧ ᱦᱚᱸ ᱚᱱᱮ ᱚᱱᱠᱟᱱᱟᱜ ᱡᱟᱹᱨᱩᱲ ᱵᱚᱱᱟ ᱜᱷᱟᱨᱚᱸᱡᱽ ᱨᱮ ᱟᱵᱚ᱾ ᱱᱚᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ᱾ ᱟᱹᱰᱤ ᱢᱚᱡᱽ ᱠᱤᱱ ᱞᱟᱹᱭ ᱟᱸᱡᱚᱢᱟᱫ ᱵᱚᱱᱟ ᱥᱮ ᱠᱤᱱ ᱵᱩᱡᱷᱟᱹᱣᱟᱫ ᱵᱚᱱᱟ᱾ ᱟᱫᱚ ᱱᱤᱛᱚᱜ ᱢᱚᱝᱜᱚᱞ ᱦᱤᱞᱳᱜ ᱯᱟᱴ ᱨᱮᱵᱚᱱ ᱪᱟᱞᱟᱜᱼᱟ᱾ ᱢᱚᱝᱜᱚᱞ ᱦᱤᱞᱳᱜ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱡᱚᱯᱲᱟᱣ᱾ ᱟᱫᱚ ᱡᱚᱯᱲᱟᱣ ᱵᱚᱱ ᱢᱮᱱ ᱞᱮᱠᱷᱟᱡ ᱪᱮᱫ ᱵᱚᱱ ᱵᱩᱡᱷᱟᱹᱣᱮᱫ ᱠᱟᱱᱟ? ᱟᱫᱚ ᱱᱮᱦᱚᱨᱟᱭ ᱠᱟᱹᱱᱟᱹᱧ ᱥᱚᱧᱡᱤᱵ ᱦᱟᱸᱥᱫᱟ, ᱟᱢ ᱞᱟᱹᱭ ᱵᱩᱡᱷᱟᱹᱣ ᱟᱵᱚᱱ ᱢᱮ᱾ ᱟᱹᱰᱤ ᱥᱟᱨᱦᱟᱣ᱾ ᱢᱚᱝᱜᱚᱞ ᱵᱟᱨᱟᱜ ᱯᱟᱴ ᱵᱚᱱ ᱧᱮᱞᱟ, ᱱᱚᱰᱮ ᱢᱮᱱᱫᱟ ᱡᱚᱯᱲᱟᱣ, ᱥᱮ ᱵᱚᱱ ᱢᱮᱱ ᱫᱟᱲᱮᱭᱟᱜᱼᱟ ᱢᱤᱫ ᱞᱮᱠᱟᱱ ᱜᱟᱯᱟᱞ ᱢᱟᱨᱟᱣ ᱞᱮᱠᱟ᱾ ᱟᱵᱚ ᱜᱷᱟᱨᱚᱸᱡᱽ ᱨᱮ ᱥᱮ ᱟᱵᱚ ᱵᱚᱭᱦᱟ ᱢᱤᱥᱨᱟ ᱠᱚ ᱵᱤᱪ ᱨᱮ ᱪᱮᱫ ᱞᱮᱠᱟ ᱜᱟᱯᱟᱞ ᱢᱟᱨᱟᱣ ᱛᱟᱦᱮᱱᱟ᱾ ᱱᱚᱰᱮ ᱢᱮᱱᱫᱟ ᱵᱚᱞᱮ ᱥᱤᱠᱷᱱᱟᱹᱛ ᱥᱮ ᱵᱚᱞᱮ ᱪᱮᱪᱮᱫ ᱫᱚ, ᱪᱮᱫ ᱫᱚ ᱛᱚᱵᱮ ᱜᱮᱢ ᱪᱮᱫ ᱫᱟᱲᱮᱭᱟᱜᱼᱟ ᱡᱟᱵ ᱟᱢ ᱡᱟᱦᱟᱸᱭ ᱥᱟᱞᱟᱜ ᱮᱢ ᱜᱟᱯᱟᱞ ᱢᱟᱨᱟᱣᱟ ᱥᱮ ᱠᱟᱛᱷᱟᱢ ᱵᱚᱫᱚᱞᱟ ᱥᱮ ᱡᱟᱦᱟᱸᱭ ᱥᱟᱞᱟᱜ ᱟᱢᱟᱜ ᱠᱟᱛᱷᱟᱢ ᱞᱟᱹᱭᱟ, ᱩᱱᱤ ᱟᱢᱟᱜ ᱠᱟᱛᱷᱟᱭ ᱞᱟᱹᱭ ᱟᱢᱟ, ᱛᱚᱵᱮ ᱟᱹᱱᱤᱡ ᱜᱮᱢ ᱪᱮᱫ ᱫᱟᱲᱮᱭᱟᱜᱼᱟ᱾ ᱟᱨ ᱠᱷᱟᱡ ᱮᱠᱮᱱ ᱟᱯᱱᱟᱨ ᱨᱮ ᱫᱚᱦᱚ ᱠᱟᱛᱮ ᱥᱮ ᱩᱱᱤ ᱟᱯᱱᱟᱨ ᱠᱟᱛᱷᱟ ᱟᱯᱱᱟᱨ ᱴᱷᱮᱡ ᱫᱚᱦᱚ ᱠᱟᱜ, ᱤᱧ ᱤᱧᱟᱹᱜ ᱠᱟᱛᱷᱟ ᱤᱧ ᱴᱷᱮᱡ ᱤᱧ ᱫᱚᱦᱚ ᱠᱟᱜ, ᱱᱚᱝᱠᱟ ᱠᱟᱛᱮ ᱫᱚ ᱵᱟᱵᱚᱱ ᱪᱮᱫ ᱫᱟᱲᱮᱭᱟᱜᱼᱟ᱾ ᱪᱮᱫ ᱫᱚ ᱛᱚᱵᱮ ᱵᱚᱱ ᱫᱟᱲᱮᱭᱟᱜᱼᱟ ᱛᱤᱨᱮ ᱟᱵᱚ ᱟᱵᱚᱣᱟᱜ ᱠᱟᱛᱷᱟ ᱵᱚᱱ ᱦᱟᱹᱴᱤᱧᱟ ᱥᱮ ᱦᱟᱹᱱᱤ ᱵᱚᱱ ᱞᱟᱹᱭ ᱟᱠᱚᱣᱟ, ᱩᱱᱤ ᱟᱵᱚ ᱟᱭᱟᱜ ᱠᱟᱛᱷᱟᱭ ᱞᱟᱹᱭ ᱟᱵᱚᱱᱟ, ᱛᱚᱵᱮ ᱟᱹᱱᱤᱡ ᱵᱚᱱ ᱪᱮᱫ ᱫᱟᱲᱮᱭᱟᱜᱼᱟ᱾ ᱱᱚᱰᱮ ᱢᱮᱱᱫᱟ ᱵᱚᱞᱮ ᱡᱟᱦᱟᱸᱭ ᱢᱟᱦᱟᱥᱚᱭ ᱠᱚ ᱛᱟᱦᱮᱱ ᱥᱠᱩᱞ ᱠᱚᱨᱮᱱ, ᱩᱱᱠᱩ ᱫᱚ ᱟᱹᱰᱤ ᱟᱭᱢᱟ ᱤᱭᱟᱹ ᱛᱟᱦᱮᱱ ᱛᱟᱠᱚᱣᱟ, ᱵᱟᱰᱟᱭ ᱛᱟᱦᱮᱱ ᱛᱟᱠᱚᱣᱟ, ᱪᱟᱦᱮ ᱠᱤᱛᱟᱹᱵ ᱵᱟᱨᱮ ᱥᱮ ᱡᱟᱦᱟᱱᱟᱜ ᱵᱟᱨᱮ ᱜᱮ᱾ ᱟᱨ ᱚᱱᱟ ᱛᱤᱱᱟᱹᱜ ᱩᱱᱠᱩ ᱚᱱᱟ ᱵᱤᱥᱚᱭ ᱨᱮ ᱡᱟᱦᱟᱱ ᱤᱭᱟᱹ ᱢᱮᱱᱟᱜ ᱛᱟᱠᱚᱣᱟ, ᱩᱱᱠᱩ ᱪᱮᱫ ᱞᱮᱠᱟ ᱟᱠᱚᱨᱮᱱ ᱜᱤᱫᱟᱹᱨ ᱥᱮ ᱡᱟᱦᱟᱸᱭ ᱥᱠᱩᱞ ᱨᱮ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱪᱮᱫ ᱞᱮᱠᱟ ᱠᱚ ᱞᱟᱹᱭ ᱟᱠᱚ ᱠᱟᱱᱟ, ᱩᱱᱠᱩ ᱫᱚ ᱚᱱᱟ ᱞᱟᱹᱭ ᱞᱟᱹᱜᱤᱫ ᱚᱱᱟ ᱤᱱᱟᱹᱜ ᱥᱤᱠᱷᱱᱟᱹᱛ ᱢᱮᱱᱟᱜ ᱛᱟᱠᱚᱣᱟ, ᱵᱚᱞᱮ ᱚᱱᱟ ᱫᱚ ᱜᱤᱫᱽᱨᱟᱹ ᱠᱚᱠᱚ ᱞᱟᱹᱭ ᱫᱟᱲᱮᱭᱟᱠᱚᱣᱟ᱾ ᱡᱮᱭᱥᱮ ᱟᱵᱚ ᱱᱚᱰᱮ ᱢᱮᱱᱟᱭᱟ ᱯᱟᱥᱴᱚᱨ ᱥᱟᱦᱮᱵᱽ, ᱯᱟᱥᱴᱚᱨ, ᱟᱵᱚ ᱫᱚ ᱱᱤᱛ ᱵᱚᱱ ᱨᱟᱠᱟᱵᱚᱜ ᱠᱟᱱᱟ ᱵᱚᱞᱮ ᱤᱥᱚᱨ ᱵᱟᱵᱟᱣᱟᱜ ᱠᱟᱛᱷᱟ ᱞᱟᱹᱭ ᱞᱟᱹᱜᱤᱫ, ᱞᱮᱠᱤᱱ ᱯᱟᱥᱴᱚᱨ ᱫᱚ ᱟᱹᱰᱤ ᱟᱭᱢᱟ ᱡᱤᱱᱤᱥ ᱟᱡ ᱮ ᱢᱮᱦᱥᱩᱥ ᱟᱠᱟᱫᱟ ᱥᱮ ᱩᱱᱤ ᱵᱟᱰᱟᱭ ᱠᱟᱫᱟ ᱟᱨ ᱩᱱᱤ ᱯᱟᱲᱦᱟᱣ ᱠᱟᱫᱟ, ᱚᱱᱟ ᱤᱭᱟᱹᱛᱮ ᱟᱵᱚᱭ ᱞᱟᱹᱭ ᱫᱟᱲᱮᱭᱟᱵᱚᱱᱟ᱾ ᱩᱱᱤ ᱵᱟᱰᱟᱭᱟ, ᱚᱱᱟᱛᱮ ᱟᱵᱚᱭ ᱞᱟᱹᱭ ᱫᱟᱲᱮᱭᱟᱵᱚᱱᱟ᱾ ᱟᱨ ᱚᱱᱠᱟᱜᱮ ᱢᱟᱦᱟᱥᱚᱭ ᱠᱚᱫᱚ ᱚᱱᱠᱟᱜᱮ, ᱩᱱᱠᱩ ᱫᱚ ᱚᱱᱟ ᱨᱮᱭᱟᱜ ᱵᱟᱰᱟᱭ ᱛᱟᱦᱮᱱ ᱠᱟᱱ ᱛᱟᱠᱚᱣᱟ ᱟᱨ ᱩᱱᱠᱩ ᱚᱱᱠᱟ ᱞᱮᱠᱟᱜᱮ ᱟᱠᱚᱨᱮᱱ ᱜᱤᱫᱟᱹᱨ ᱠᱚ ᱡᱟᱦᱟᱸᱭ ᱠᱚ ᱯᱟᱲᱦᱟᱣᱮᱫ ᱠᱚ ᱩᱱᱠᱩᱭ ᱞᱟᱹᱭ ᱟᱠᱚ ᱫᱟᱲᱮ ᱠᱟᱱᱟ᱾ ᱵᱚᱞᱮ ᱡᱟᱦᱟᱸᱭ ᱢᱚᱡᱽ ᱢᱟᱦᱟᱥᱚᱭ ᱛᱟᱦᱮᱱ, ᱩᱱᱤ ᱫᱚ ᱤᱭᱟᱹ ᱫᱟᱭᱮᱠ ᱛᱟᱦᱮᱱ ᱛᱟᱭᱟ, ᱵᱚᱞᱮ ᱟᱹᱰᱤ ᱢᱚᱡᱽ ᱛᱮᱭ ᱞᱟᱹᱭ ᱫᱟᱲᱮᱭᱟᱠᱚᱣᱟ ᱡᱟᱦᱟᱱᱟᱜ ᱵᱤᱥᱮᱥ ᱵᱟᱨᱮ ᱛᱮᱜᱮ, ᱪᱟᱦᱮ ᱚᱱᱟ ᱯᱟᱲᱦᱟᱣ ᱵᱤᱥᱚᱭ ᱠᱟᱱ ᱥᱮ ᱡᱟᱦᱟᱱᱟᱜ ᱵᱤᱥᱚᱭ ᱠᱟᱱ ᱜᱮ, ᱟᱹᱰᱤ ᱢᱚᱡᱽ ᱛᱮ ᱵᱚᱞᱮ ᱟᱡ ᱨᱮᱱ ᱜᱤᱫᱟᱹᱨ ᱠᱚ ᱥᱮ ᱛᱤᱱᱟᱹᱜ ᱩᱱᱤ ᱤᱭᱟᱹ ᱨᱮᱠᱚ ᱞᱟᱛᱟᱨ ᱨᱮᱠᱚ ᱯᱟᱲᱦᱟᱣ ᱠᱟᱱ, ᱩᱱᱠᱩ ᱢᱚᱡᱽ ᱛᱮ ᱞᱟᱹᱭ ᱫᱟᱲᱮᱭᱟᱠᱚ ᱠᱟᱱᱟ᱾ ᱱᱚᱰᱮ ᱟᱜᱟᱨ ᱤ ᱡᱤ ᱦᱳᱣᱟᱭᱤᱴ ᱟᱜ ᱠᱤᱛᱟᱹᱵ ᱨᱮᱵᱚᱱ ᱧᱮᱞ ᱠᱷᱟᱱ, ᱩᱱᱤ ᱚᱸᱰᱮᱭ ᱢᱮᱱᱫᱟ, ᱡᱟᱦᱟᱸᱭ ᱢᱟᱦᱟᱥᱚᱭ ᱟᱨ ᱩᱱᱤ ᱜᱤᱫᱽᱨᱟᱹᱣᱟᱜ ᱪᱮᱫ ᱞᱮᱠᱟᱱ ᱨᱤᱥᱛᱟ ᱥᱮ ᱪᱮᱫ ᱵᱚᱞᱮ ᱪᱮᱫ ᱞᱮᱠᱟᱱ ᱥᱚᱢᱵᱚᱱᱫᱷ ᱦᱩᱭᱩᱜ ᱡᱟᱹᱨᱩᱲ ᱠᱟᱱᱟ, ᱵᱚᱞᱮ ᱩᱱᱠᱤᱱ ᱢᱚᱡᱽ ᱥᱚᱢᱵᱚᱱᱫᱷ ᱛᱟᱦᱮᱱ, ᱛᱚᱵᱮ ᱟᱹᱱᱤᱡ ᱜᱮ ᱟᱹᱠᱤᱱᱟᱜ ᱠᱟᱛᱷᱟ ᱠᱤᱱ ᱞᱟᱹᱭ ᱫᱟᱲᱮᱭᱟᱜᱼᱟ ᱥᱮ ᱩᱱᱤ ᱢᱟᱦᱟᱥᱚᱭ ᱦᱚᱸ ᱩᱱᱤ ᱜᱤᱫᱽᱨᱟᱹᱣᱟᱜ ᱠᱟᱛᱷᱟᱭ ᱵᱟᱰᱟᱭ ᱫᱟᱲᱮᱭᱟᱜᱼᱟ᱾ ᱪᱮᱫ ᱞᱮᱠᱟ ᱵᱚᱱ ᱢᱮᱱ ᱠᱷᱟᱡ ᱵᱚᱞᱮ ᱜᱟᱛᱮ ᱞᱮᱠᱟᱱ, ᱟᱜᱟᱨ ᱜᱟᱛᱮ ᱞᱮᱠᱟᱱ ᱥᱚᱢᱵᱚᱱᱫᱷ ᱛᱟᱦᱮᱱ ᱠᱷᱟᱡ ᱢᱟᱦᱟᱥᱚᱭ ᱟᱨ ᱜᱤᱫᱽᱨᱟᱹ ᱨᱮ, ᱛᱚᱵᱮ ᱩᱱᱠᱤᱱ ᱫᱚ ᱢᱚᱡᱽ ᱛᱮᱠᱤᱱ ᱵᱩᱡᱟ᱾ ᱟᱨ ᱟᱜᱟᱨ ᱚᱱᱟ ᱢᱟᱦᱟᱥᱚᱭ ᱞᱮᱠᱟᱜᱮ ᱩᱱᱤ ᱟᱜᱟᱨ ᱟᱭᱟᱜ ᱥᱚᱢᱵᱚᱱᱫᱷ ᱢᱟᱦᱟᱥᱚᱭ, ᱤᱧ ᱢᱟᱦᱟᱥᱚᱭ ᱠᱟᱱᱟ, ᱟᱨ ᱩᱱᱤ ᱚᱱᱠᱟ ᱜᱮ ᱛᱟᱦᱮᱱ ᱠᱷᱟᱡ, ᱥᱮ ᱩᱱᱤ ᱢᱟᱦᱟᱥᱚᱭ ᱢᱤᱫ ᱠᱟᱨᱚᱱ ᱛᱮ ᱢᱮᱱᱟ ᱵᱚᱞᱮ ᱢᱟᱦᱟᱥᱚᱭ ᱠᱟᱱᱛᱮ ᱩᱱᱤ ᱫᱚ ᱩᱱᱤ ᱥᱩᱨ ᱛᱮ ᱵᱟᱭ ᱥᱮᱴᱮᱨᱚᱜ ᱮ ᱠᱷᱚᱡᱚᱜᱼᱟ, ᱥᱮ ᱩᱱᱤᱭᱟᱜ ᱪᱮᱫ ᱟᱵᱚᱥᱛᱷᱟ ᱠᱟᱱᱟ, ᱪᱮᱫ ᱦᱩᱫᱤᱥ ᱠᱟᱱᱟ, ᱩᱱᱤ ᱵᱟᱭ ᱵᱟᱰᱟᱭ ᱠᱷᱚᱡᱚᱜ ᱠᱷᱟᱡ, ᱛᱚᱵᱮ ᱩᱱᱤ ᱫᱚ, ᱩᱱᱤ ᱤᱱᱟᱹᱜ ᱤᱭᱟᱹᱛᱮ ᱩᱱᱤ ᱥᱤᱠᱷᱱᱟᱹᱛ ᱵᱟᱭ ᱮᱢ ᱫᱟᱲᱮᱭᱟᱭᱟ᱾ ᱟᱜᱟᱨ ᱟᱢ ᱡᱟᱦᱟᱸᱭ ᱥᱤᱠᱷᱱᱟᱹᱛ ᱮᱢ ᱮᱢᱟᱭ ᱠᱷᱟᱡ, ᱟᱢ ᱫᱚ ᱞᱟᱦᱟ ᱩᱱᱤ ᱞᱮᱠᱟ ᱵᱮᱱᱟᱣ ᱦᱩᱭᱩᱜ ᱛᱟᱢᱟ, ᱩᱱᱤᱭᱟᱜ ᱠᱟᱛᱷᱟ ᱵᱟᱰᱟᱭ ᱦᱩᱭᱩᱜ ᱛᱟᱢᱟ, ᱩᱱᱤᱭᱟᱜ ᱦᱩᱫᱤᱥ ᱵᱟᱰᱟᱭ ᱦᱩᱭᱩᱜ ᱛᱟᱢᱟ, ᱩᱱᱤ ᱪᱮᱫ ᱮ ᱦᱩᱫᱤᱥ ᱫᱟ, ᱛᱚᱵᱮ ᱟᱹᱱᱤᱡ ᱜᱮ ᱚᱱᱟ ᱞᱮᱠᱟ ᱜᱮ ᱩᱱᱤ ᱦᱚᱸ ᱥᱤᱠᱷᱱᱟᱹᱛ ᱮᱢ ᱮᱢ ᱫᱟᱲᱮᱭᱟᱭᱟ ᱟᱨ ᱩᱱᱤ ᱦᱚᱸ ᱚᱱᱟ ᱥᱤᱠᱷᱱᱟᱹᱛ ᱮ ᱵᱟᱰᱟᱭ ᱫᱟᱲᱮᱭᱟᱜᱼᱟ᱾ ᱡᱟᱦᱟᱱ ᱥᱠᱩᱞ ᱵᱚᱱ ᱢᱮᱱᱫᱟ, ᱯᱟᱹᱦᱤᱞ ᱥᱠᱩᱞ ᱫᱚ ᱪᱮᱫ ᱠᱟᱱᱟ? ᱜᱷᱟᱨᱚᱸᱡᱽ ᱠᱟᱱᱟ᱾ ᱟᱵᱚ ᱡᱟᱦᱟᱸ ᱯᱟᱹᱦᱤᱞ ᱡᱤᱱᱤᱥ ᱫᱚ ᱡᱮ ᱡᱟᱦᱟᱱᱟᱜ ᱜᱮᱵᱚᱱ ᱪᱮᱫ ᱫᱟ, ᱚᱱᱟ ᱫᱚ ᱜᱷᱟᱨᱚᱸᱡᱽ ᱨᱮᱵᱚᱱ ᱪᱮᱫ ᱫᱟ᱾ ᱚᱱᱟ ᱛᱮᱜᱮ ᱠᱚ ᱢᱮᱱ, ᱡᱟᱦᱟᱸ ᱞᱮᱠᱟᱱ ᱜᱷᱟᱨᱚᱸᱡᱽ, ᱚᱱᱠᱟ ᱜᱮ ᱜᱤᱫᱽᱨᱟᱹ ᱦᱚᱸᱠᱚ ᱦᱩᱭᱩᱜᱼᱟ᱾ ᱜᱷᱟᱨᱚᱸᱡᱽ ᱨᱮ ᱪᱮᱫ ᱞᱮᱠᱟ ᱜᱚᱜᱚ ᱵᱟᱵᱟ ᱥᱮ ᱵᱚᱭᱦᱟ ᱢᱤᱥᱨᱟ ᱪᱮᱫ ᱞᱮᱠᱟ ᱠᱚ ᱛᱟᱦᱮᱱ ᱠᱟᱱᱟ, ᱪᱮᱫ ᱞᱮᱠᱟ ᱠᱚ ᱜᱟᱯᱟᱞ ᱢᱟᱨᱟᱣ ᱠᱟᱱᱟ, ᱪᱮᱫ ᱞᱮᱠᱟ ᱟᱠᱚᱣᱟᱜ ᱩᱱᱠᱩᱣᱟᱜ ᱛᱟᱦᱮᱱ ᱨᱮᱭᱟᱜ, ᱚᱱᱠᱟ ᱜᱮ ᱜᱤᱫᱽᱨᱟᱹ ᱦᱚᱸᱠᱚ ᱪᱮᱫᱟ᱾ ᱜᱚᱜᱚ ᱵᱟᱵᱟ ᱟᱜᱟᱨ ᱠᱤᱱ ᱞᱟᱹᱲᱦᱟᱹᱭ ᱠᱟᱱ ᱠᱷᱟᱡ, ᱜᱤᱫᱽᱨᱟᱹ ᱦᱚᱸ ᱞᱟᱹᱲᱦᱟᱹᱭ ᱠᱚ ᱪᱮᱫᱟ᱾ ᱥᱮ ᱜᱚᱜᱚ ᱵᱟᱵᱟ ᱟᱹᱠᱤᱱ ᱠᱤᱱ ᱮᱜᱮᱨ ᱡᱚᱱᱟᱜ ᱠᱟᱱ ᱠᱷᱟᱡ, ᱜᱤᱫᱽᱨᱟᱹ ᱦᱚᱸ ᱮᱜᱮᱨ ᱠᱚ ᱪᱮᱫᱟ᱾ ᱛᱚᱵᱮ ᱚᱱᱟ ᱫᱚ ᱢᱮᱱᱟ ᱵᱚᱞᱮ ᱯᱟᱹᱦᱤᱞ ᱥᱠᱩᱞ ᱫᱚ ᱜᱷᱟᱨᱚᱸᱡᱽ ᱠᱟᱱᱟ᱾ ᱪᱮᱫ ᱞᱮᱠᱟ ᱜᱚᱜᱚ ᱵᱟᱵᱟᱢ ᱛᱟᱦᱮᱱᱟ, ᱵᱚᱭᱦᱟ ᱢᱤᱥᱨᱟ ᱟᱯᱱᱟᱨ ᱪᱮᱫ ᱞᱮᱠᱟᱢ ᱛᱟᱦᱮᱱᱟ, ᱚᱱᱠᱟ ᱜᱮ ᱜᱤᱫᱽᱨᱟᱹ ᱠᱚᱠᱚ ᱪᱮᱫᱟ᱾ ᱪᱮᱫᱟᱜ ᱡᱮ ᱢᱮᱱᱟ ᱠᱟᱹᱴᱤᱡ ᱨᱮ ᱡᱟᱦᱟᱸ ᱞᱮᱠᱟ ᱜᱤᱫᱽᱨᱟᱹ, ᱠᱟᱹᱴᱤᱡ ᱨᱮ ᱛᱤᱨᱮ ᱜᱤᱫᱽᱨᱟᱹ ᱠᱚ ᱛᱟᱦᱮᱱᱟ, ᱩᱱᱠᱩ ᱫᱚ ᱟᱹᱰᱤ ᱩᱥᱟᱹᱨᱟ ᱠᱚ ᱪᱮᱫᱟ, ᱡᱟᱦᱟᱱᱟᱜ ᱜᱮᱢ ᱪᱮᱫ ᱟᱠᱚ, ᱢᱚᱡᱽ ᱡᱤᱱᱤᱥ ᱥᱮ ᱵᱟᱹᱲᱤᱡ ᱡᱤᱱᱤᱥ, ᱡᱟᱦᱟᱱᱟᱜ ᱜᱮ ᱟᱹᱰᱤ ᱩᱥᱟᱹᱨᱟ ᱠᱚ ᱪᱮᱫᱟ᱾ ᱚᱱᱟᱛᱮ ᱱᱚᱰᱮ ᱢᱮᱱᱫᱟ ᱵᱚᱞᱮ, ᱟᱜᱟᱨ ᱟᱵᱚ ᱜᱤᱫᱽᱨᱟᱹ ᱠᱚ ᱢᱚᱡᱽ ᱡᱤᱱᱤᱥ ᱪᱮᱫ ᱟᱠᱚ ᱡᱟᱹᱨᱩᱲ ᱠᱟᱱᱟ, ᱛᱚᱵᱮ ᱩᱱᱠᱩ ᱫᱚ ᱟᱵᱚᱣᱟᱜ ᱛᱤᱨᱮ ᱯᱟᱹᱦᱤᱞ ᱜᱷᱟᱨᱚᱸᱡᱽ ᱡᱟᱦᱟᱸ ᱯᱟᱹᱦᱤᱞ ᱥᱠᱩᱞ ᱠᱟᱱᱟ, ᱚᱸᱰᱮ ᱵᱚᱱ ᱪᱮᱫ ᱫᱟᱲᱮᱭᱟᱠᱚᱣᱟ᱾ ᱟᱨ ᱱᱚᱰᱮ ᱢᱮᱱᱫᱟ ᱵᱚᱞᱮ ᱟᱵᱚᱣᱟᱜ ᱚᱱᱟ ᱡᱟᱦᱟᱸ ᱥᱚᱢᱵᱚᱱᱫᱷ, ᱥᱚᱢᱵᱚᱱᱫᱷ ᱫᱚ ᱛᱚᱵᱮ ᱜᱮ ᱦᱩᱭ ᱫᱟᱲᱮᱭᱟᱜᱼᱟ ᱛᱤᱨᱮ ᱟᱵᱚ ᱡᱟᱦᱟᱸᱭ ᱥᱟᱞᱟᱜ ᱵᱚᱱ ᱜᱟᱯᱟᱞ ᱢᱟᱨᱟᱜᱼᱟ᱾ ᱢᱚᱡᱽ ᱥᱚᱢᱵᱚᱱᱫᱷ ᱦᱩᱭ ᱡᱟᱹᱨᱩᱲᱟ ᱛᱤᱨᱮᱵᱚᱱ ᱜᱟᱯᱟᱞ ᱢᱟᱨᱟᱜᱼᱟ, ᱛᱤᱨᱮ ᱠᱟᱛᱷᱟ ᱠᱚᱵᱚᱱ ᱚᱫᱚᱞ ᱵᱚᱫᱚᱞᱟ, ᱛᱚᱵᱮ ᱟᱹᱱᱤᱡ ᱜᱮ ᱢᱚᱡᱽ ᱥᱚᱢᱵᱚᱱᱫᱷ ᱦᱩᱭ ᱫᱟᱲᱮᱭᱟᱜᱼᱟ ᱡᱟᱦᱟᱸᱭ ᱥᱟᱞᱟᱜ ᱜᱮ᱾ ᱟᱨ ᱚᱱᱠᱟ ᱜᱮ ᱢᱮᱱᱫᱟ ᱵᱚᱞᱮ, ᱟᱜᱟᱨ ᱟᱵᱚ ᱡᱤᱥᱩ ᱢᱟᱹᱥᱤ ᱥᱟᱞᱟᱜ ᱢᱚᱡᱽ ᱥᱚᱢᱵᱚᱱᱫᱷ ᱵᱚᱱ ᱫᱚᱦᱚᱭ ᱞᱟᱹᱜᱤᱫ, ᱥᱮ ᱟᱵᱚ ᱪᱮᱫ ᱞᱮᱠᱟ ᱡᱤᱥᱩ ᱢᱟᱹᱥᱤ ᱥᱟᱞᱟᱜ ᱢᱚᱡᱽ ᱥᱚᱢᱵᱚᱱᱫᱷ ᱵᱚᱱ ᱫᱚᱦᱚ ᱫᱟᱲᱮᱭᱟᱜᱼᱟ? ᱡᱤᱥᱩ ᱢᱟᱹᱥᱤ ᱥᱟᱞᱟᱜ ᱢᱚᱡᱽ ᱥᱚᱢᱵᱚᱱᱫᱷ ᱛᱚᱵᱮ ᱜᱮᱵᱚᱱ ᱫᱚᱦᱚ ᱫᱟᱲᱮᱭᱟᱜᱼᱟ ᱛᱤᱨᱮ ᱩᱱᱤᱭᱟᱜ ᱠᱟᱛᱷᱟ ᱵᱚᱱ ᱯᱟᱲᱦᱟᱣᱟ, ᱩᱱᱤ ᱥᱟᱞᱟᱜ ᱵᱚᱱ ᱜᱟᱯᱟᱞ ᱢᱟᱨᱟᱣᱟ ᱥᱤᱧ ᱧᱤᱫᱟᱹ ᱥᱮ ᱛᱤᱠᱤᱱ᱾ ᱟᱵᱚ ᱟᱹᱰᱤ ᱟᱭᱢᱟ ᱡᱤᱱᱤᱥ, ᱟᱹᱰᱤ ᱟᱭᱢᱟ ᱥᱚᱢᱚᱭ ᱱᱚᱝᱠᱟ ᱦᱩᱭᱩᱜ ᱠᱟᱱᱟ ᱵᱚᱞᱮ ᱟᱵᱚ ᱫᱚ ᱟᱵᱚᱣᱟᱜ ᱠᱟᱹᱢᱤ ᱠᱚᱨᱮ ᱟᱹᱰᱤ ᱟᱸᱴ ᱵᱚᱱ ᱟᱫ ᱟᱠᱟᱱᱟ᱾ ᱟᱨ ᱱᱚᱝᱠᱟ ᱠᱟᱨᱚᱱ ᱛᱮ ᱯᱟᱥᱮᱡ ᱟᱹᱰᱤ ᱟᱭᱢᱟ ᱦᱚᱲ ᱫᱚ ᱡᱤᱥᱩ ᱢᱟᱹᱥᱤ ᱥᱟᱞᱟᱜ ᱜᱟᱯᱟᱞ ᱢᱟᱨᱟᱣ ᱞᱟᱹᱜᱤᱫ ᱵᱚᱱ ᱦᱤᱲᱤᱧ ᱫᱟ᱾ ᱪᱟᱦᱮ ᱠᱚᱭᱡᱚᱝ ᱥᱮ ᱪᱟᱦᱮ ᱩᱱᱤᱭᱟᱜ ᱥᱚᱥᱛᱚᱨ ᱯᱟᱲᱦᱟᱣ, ᱟᱹᱰᱤ ᱟᱭᱢᱟ ᱦᱚᱲ ᱫᱚ ᱥᱚᱥᱛᱚᱨ ᱦᱚᱸ ᱟᱹᱰᱤ ᱠᱚᱢ ᱜᱮᱵᱚᱱ ᱯᱟᱲᱦᱟᱣ ᱫᱟ᱾ ᱪᱮᱫᱟᱜ ᱡᱮ ᱟᱵᱚ ᱥᱮᱛᱟᱜ ᱢᱟ ᱰᱤᱭᱩᱴᱤ ᱵᱚᱱ ᱪᱟᱞᱟᱜᱼᱟ, ᱟᱹᱭᱩᱵ ᱢᱟ ᱟᱹᱰᱤ ᱞᱟᱸᱜᱟ ᱟᱵᱚᱱ, ᱥᱮ ᱚᱱᱟ ᱠᱟᱨᱚᱱ ᱛᱮ ᱥᱚᱢᱚᱭ ᱵᱟᱵᱚᱱ ᱮᱢᱟᱭᱟ᱾ ᱞᱮᱠᱤᱱ ᱱᱚᱰᱮ ᱢᱮᱱᱫᱟ, ᱟᱜᱟᱨ ᱟᱵᱚ ᱚᱱᱟ ᱢᱚᱡᱽ ᱥᱚᱢᱵᱚᱱᱫᱷ ᱡᱤᱥᱩ ᱢᱟᱹᱥᱤ ᱛᱟᱞᱟ ᱟᱜᱟᱨ ᱢᱚᱱᱮ ᱢᱮᱱᱟᱜ ᱠᱷᱟᱡ ᱫᱚᱦᱚᱭ ᱞᱟᱹᱜᱤᱫ, ᱛᱚᱵᱮ ᱟᱵᱚ ᱫᱚ ᱩᱱᱤᱭᱟᱜ ᱠᱟᱛᱷᱟ ᱯᱟᱲᱦᱟᱣ ᱦᱩᱭᱩᱜᱼᱟ, ᱩᱱᱤ ᱥᱟᱞᱟᱜ ᱫᱤᱱᱟᱹᱢ ᱥᱮᱛᱟᱜ ᱛᱤᱠᱤᱱ ᱟᱹᱭᱩᱵ ᱜᱚᱯᱚᱞ ᱢᱟᱨᱟᱣ ᱦᱩᱭᱩᱜᱼᱟ, ᱛᱚᱵᱮ ᱟᱹᱱᱤᱡ ᱜᱮ ᱚᱱᱟ ᱥᱚᱢᱵᱚᱱᱫᱷ ᱡᱟᱦᱟᱱ ᱡᱤᱥᱩ ᱢᱟᱹᱥᱤ ᱥᱟᱞᱟᱜ ᱫᱚ ᱟᱹᱰᱤ ᱟᱸᱴ ᱠᱮᱴᱮᱡᱚᱜ ᱛᱟᱵᱚᱱᱟ᱾ ᱚᱱᱟᱛᱮ ᱱᱚᱰᱮ ᱢᱮᱱᱫᱟ ᱵᱚᱞᱮ ᱢᱩᱪᱟᱹᱫ ᱨᱮ ᱵᱚᱞᱮ ᱟᱜᱟᱨ ᱟᱵᱚ ᱢᱚᱡᱽ ᱥᱚᱢᱵᱚᱱᱫᱷ ᱟᱵᱚᱨᱮᱱ ᱜᱤᱫᱽᱨᱟᱹ ᱥᱮ ᱟᱵᱚᱨᱮᱱ ᱜᱷᱟᱨᱚᱸᱡᱽ ᱠᱚ ᱪᱮᱫ ᱠᱷᱟᱡ, ᱛᱚᱵᱮ ᱱᱤᱛ ᱜᱮ ᱚᱱᱟ ᱵᱚᱞᱮ ᱢᱮᱱᱫᱟ ᱚᱱᱟ ᱫᱟᱱᱟ ᱥᱮ ᱵᱚᱞᱮ ᱚᱱᱟ ᱢᱚᱡᱽ ᱫᱟᱱᱟ ᱤᱭᱟᱹ ᱦᱩᱭᱩᱜᱼᱟ, ᱤᱭᱟᱹ ᱞᱟᱹᱜᱤᱫ ᱢᱚᱡᱽ ᱫᱟᱱᱟ ᱜᱟᱯᱟᱞ ᱢᱟᱨᱟᱣ ᱞᱟᱹᱜᱤᱫ ᱱᱤᱛ ᱜᱮ ᱟᱯᱷᱚᱨ ᱦᱩᱭᱩᱜᱼᱟ᱾ ᱟᱨ ᱚᱱᱟ ᱵᱚᱱ ᱟᱯᱷᱚᱨ ᱞᱮᱠᱷᱟᱡ ᱛᱚᱵᱮ ᱧᱮᱞ ᱟᱵᱚᱱ ᱵᱚᱞᱮ ᱫᱷᱤᱨᱮ ᱫᱷᱤᱨᱮ ᱚᱱᱟ ᱫᱚ ᱟᱹᱰᱤ ᱢᱚᱡᱽ ᱢᱤᱫᱴᱟᱝ ᱤᱭᱟᱹ ᱦᱩᱭᱩᱜᱼᱟ᱾ ᱟᱨ ᱱᱚᱝᱠᱟ ᱞᱮᱠᱟᱛᱮ ᱜᱤᱫᱽᱨᱟᱹ ᱦᱚᱸ ᱟᱹᱰᱤ ᱢᱚᱡᱽ ᱠᱚ ᱪᱮᱫᱟ᱾ ᱟᱨ ᱛᱤᱨᱮᱢ ᱢᱮᱱᱟ ᱵᱚᱞᱮ ᱛᱤᱨᱮ ᱜᱤᱫᱽᱨᱟᱹ ᱟᱜᱟᱨ ᱠᱟᱹᱴᱤᱡ ᱨᱮᱢ ᱪᱮᱫ ᱟᱠᱚ ᱠᱷᱟᱡ, ᱢᱚᱡᱽ ᱫᱟᱱᱟᱢ ᱟᱯᱷᱚᱨ ᱞᱮᱠᱷᱟᱡ, ᱛᱤᱨᱮ ᱩᱱᱤ ᱞᱟᱹᱴᱩ ᱠᱟᱛᱮ ᱟᱜᱟᱨ ᱟᱹᱰᱤ ᱢᱚᱡᱽ ᱡᱤᱥᱩ ᱢᱟᱹᱥᱤᱭᱟᱜ ᱦᱚᱨ ᱨᱮ ᱛᱟᱲᱟᱢ ᱠᱷᱟᱡ ᱟᱢ ᱨᱟᱹᱥᱠᱟᱹᱢ ᱟᱹᱭᱠᱟᱹᱣᱟ᱾ ᱞᱮᱠᱤᱱ ᱟᱜᱟᱨᱮᱢ ᱦᱩᱫᱤᱥ ᱠᱷᱟᱡ ᱵᱚᱞᱮ ᱱᱤᱛ ᱵᱟᱹᱧ ᱪᱮᱫ ᱟᱭᱟ, ᱛᱟᱭᱚᱢ ᱛᱤᱧ ᱪᱮᱫ ᱟᱭᱟ, ᱚᱱᱟ ᱫᱚ ᱵᱟᱝ ᱦᱩᱭ ᱫᱟᱲᱮᱭᱟᱜᱼᱟ᱾ ᱞᱟᱹᱴᱩ ᱠᱟᱛᱮ ᱫᱚ ᱟᱹᱰᱤ ᱞᱮᱴ ᱦᱩᱭᱩᱜᱼᱟ, ᱵᱚᱞᱮ ᱜᱤᱫᱟᱹᱨ ᱯᱤᱫᱟᱹᱨᱮᱢ ᱪᱮᱫ ᱟᱭᱟ ᱵᱚᱞᱮ ᱱᱚᱣᱟ ᱥᱮ ᱱᱚᱣᱟ ᱫᱚ ᱚᱱᱠᱟ ᱫᱚ ᱵᱟᱝ ᱠᱟᱱᱟ᱾ ᱞᱮᱠᱤᱱ ᱪᱮᱫ ᱞᱮᱠᱟ ᱟᱫᱟᱢ ᱦᱟᱣᱟ ᱵᱚᱱ ᱧᱮᱞ ᱠᱤᱱᱟ, ᱠᱮᱱ ᱟᱨ ᱮᱵᱮᱞ, ᱩᱱᱠᱤᱱ ᱪᱮᱫ ᱞᱮᱠᱟᱱ ᱟᱹᱰᱤ ᱢᱚᱡᱽ ᱡᱤᱥᱩ ᱢᱟᱹᱥᱤᱭᱟᱜ ᱠᱟᱛᱷᱟ ᱨᱮᱠᱤᱱ ᱵᱟᱲᱦᱟᱣᱱᱟ ᱟᱨ ᱟᱫᱟᱢ ᱦᱟᱣᱟ ᱟᱹᱰᱤ ᱢᱚᱡᱽ ᱠᱤᱱ ᱵᱟᱲᱦᱟᱣ ᱠᱮᱫ ᱠᱤᱱᱟ᱾ ᱞᱮᱠᱤᱱ ᱟᱜᱟᱨ ᱠᱟᱹᱦᱱᱤ ᱵᱚᱱ ᱧᱮᱞ ᱠᱷᱟᱡ ᱫᱚ ᱵᱚᱞᱮ ᱟᱹᱰᱤ ᱟᱭᱢᱟ ᱫᱚᱢ ᱵᱚᱱ ᱦᱩᱫᱤᱥ ᱠᱷᱟᱡ, ᱟᱵᱚ ᱦᱚᱸ ᱵᱚᱱ ᱦᱩᱫᱤᱥ ᱜᱮᱭᱟ ᱵᱚᱞᱮ ᱪᱮᱫ ᱞᱮᱠᱟ ᱵᱚᱞᱮ ᱩᱱᱠᱤᱱ ᱛᱟᱭᱚᱢ ᱛᱮᱠᱤᱱ ᱞᱟᱹᱲᱦᱟᱹᱭᱱᱟ ᱟᱨ ᱢᱤᱫ ᱦᱚᱲ ᱠᱤᱱ ᱟᱹᱠᱤᱱ ᱟᱹᱠᱤᱱ ᱨᱮᱠᱤᱱ ᱡᱷᱟᱯᱲᱟ ᱠᱟᱛᱮ ᱠᱤᱱ ᱢᱤᱫ ᱦᱚᱲᱮ ᱜᱚᱡ ᱮᱱᱟ᱾ ᱞᱮᱠᱤᱱ ᱱᱚᱝᱠᱟ ᱫᱚ ᱦᱟᱨᱮᱠ ᱥᱚᱢᱚᱭ ᱫᱚ ᱵᱟᱝ ᱦᱩᱭᱩᱜᱼᱟ᱾ ᱤᱥᱚᱨᱟᱜ ᱠᱟᱛᱷᱟ ᱵᱚᱱ ᱟᱜᱟᱨ ᱵᱚᱱ ᱛᱟᱲᱟᱢ ᱠᱷᱟᱡ, ᱤᱥᱚᱨᱟᱜ ᱠᱟᱛᱷᱟ ᱨᱮᱵᱚᱱ ᱟᱸᱡᱚᱢ ᱠᱟᱛᱮ ᱚᱱᱠᱟ ᱞᱮᱠᱟ ᱵᱚᱱ ᱛᱟᱲᱟᱢ ᱞᱮᱠᱷᱟᱡ ᱟᱨ ᱩᱱᱤ ᱥᱟᱶ ᱛᱮᱵᱚᱱ ᱜᱟᱯᱟᱞ ᱢᱟᱨᱟᱣ ᱠᱷᱟᱡ, ᱛᱚᱵᱮ ᱟᱵᱚᱣᱟᱜ ᱜᱷᱟᱨᱚᱸᱡᱽ ᱦᱚᱸ ᱟᱹᱰᱤ ᱢᱚᱡᱽ ᱞᱟᱦᱟᱜᱼᱟ ᱟᱨ ᱟᱵᱚᱣᱟᱜ ᱜᱷᱟᱨᱚᱸᱡᱽ ᱦᱚᱸ ᱡᱤᱥᱩ ᱢᱟᱹᱥᱤᱭᱟᱜ ᱦᱚᱨ ᱨᱮ ᱟᱹᱰᱤ ᱢᱚᱡᱽ ᱵᱚᱱ ᱛᱟᱲᱟᱢᱟ ᱜᱷᱟᱨᱚᱸᱡᱽ ᱨᱮᱱ ᱦᱚᱲ᱾ ᱟᱨ ᱱᱚᱝᱠᱟ ᱞᱮᱠᱟᱛᱮ ᱟᱰᱮ ᱯᱟᱥᱮ ᱨᱮᱱ ᱦᱚᱲ ᱦᱚᱸ ᱚᱱᱟ ᱟᱵᱚᱣᱟᱜ ᱜᱷᱟᱨᱚᱸᱡᱽ ᱨᱮ ᱵᱚᱫᱚᱞ ᱧᱮᱞᱛᱮ ᱩᱱᱠᱩ ᱦᱚᱸᱠᱚ ᱵᱚᱫᱚᱞ ᱫᱟᱲᱮᱭᱟᱜᱼᱟ᱾ ᱟᱹᱰᱤ ᱢᱚᱡᱽ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱵᱩᱫᱷᱵᱟᱨ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱫᱚᱭ ᱢᱮᱱᱮᱫ ᱠᱟᱱᱟ ᱜᱚᱜᱚ ᱵᱟᱵᱟᱣᱟᱜ ᱫᱟᱭᱤᱠ᱾ ᱟᱫᱚ ᱢᱚᱦᱟᱥᱚᱭ ᱥᱚᱧᱡᱤᱵ ᱴᱩᱰᱩᱧ ᱢᱮᱛᱟᱭᱟ, ᱡᱮᱢᱚᱱ ᱟᱢ ᱱᱚᱣᱟᱢ ᱞᱟᱹᱭ ᱟᱵᱚᱱ᱾ ᱜᱚ ᱵᱟᱵᱟᱣᱟᱜ ᱫᱟᱭᱤᱛ ᱱᱚᱰᱮ ᱵᱚᱱ ᱧᱮᱞ ᱠᱮᱭᱟ᱾ ᱮᱦᱚᱵ ᱨᱮᱜᱮᱧ ᱯᱟᱲᱦᱟᱣ ᱠᱷᱚᱡᱚᱜ ᱠᱟᱱ ᱱᱚᱣᱟ ᱤᱯᱷᱤᱥᱤ ᱠᱚᱣᱟᱜ 6 ᱨᱮᱱᱟᱜ 4 ᱨᱮ ᱢᱮᱱᱮᱜᱼᱟᱭ, ᱟᱨ ᱮ ᱟᱯᱟ ᱦᱚᱲ ᱠᱚ, ᱟᱯᱮ ᱨᱮᱱ ᱜᱤᱫᱽᱨᱟᱹ ᱠᱚ ᱟᱞᱚᱯᱮ ᱠᱷᱟᱫᱽᱨᱟᱣ ᱦᱚᱪᱚ ᱠᱚᱣᱟ, ᱢᱮᱱᱠᱷᱟᱱ ᱯᱨᱚᱵᱷᱩ ᱨᱮᱭᱟᱜ ᱫᱟᱱᱴᱟᱣ ᱟᱨ ᱥᱤᱠᱷᱟᱣ ᱛᱮ ᱦᱟᱨᱟ ᱵᱩᱨᱩ ᱠᱚᱯᱮ᱾ ᱛᱟᱵᱚᱱ ᱧᱮᱞ ᱠᱮᱫ ᱱᱚᱰᱮ ᱜᱚ ᱵᱟᱵᱟᱣᱟᱜ ᱫᱟᱭᱤᱛ ᱨᱮ ᱥᱟᱹᱨᱤᱜᱮ ᱛᱮᱦᱮᱧ ᱵᱚᱱ ᱧᱮᱞᱟ ᱜᱚ ᱵᱟᱵᱟᱣᱟᱜ ᱫᱟᱭᱤᱛ ᱪᱮᱫ ᱠᱟᱱᱟ᱾ ᱟᱨ ᱥᱟᱹᱨᱤᱜᱮ ᱛᱮᱦᱮᱧ ᱜᱚ ᱵᱟᱵᱟᱣᱟᱜ ᱠᱟᱛᱷᱟ ᱟᱸᱡᱚᱢ ᱠᱟᱛᱮ ᱜᱮ ᱜᱤᱫᱽᱨᱟᱹ ᱠᱚ ᱪᱮᱫᱟ᱾ ᱟᱨ ᱡᱚᱛᱚᱣᱟᱜ ᱯᱟᱹᱦᱤᱞ ᱫᱚ ᱚᱲᱟᱜ ᱜᱷᱟᱨᱚᱸᱡᱽ ᱠᱷᱚᱱ ᱜᱮᱠᱚ ᱪᱮᱫᱟ᱾ ᱛᱚ ᱜᱚᱜᱚ ᱵᱟᱵᱟ ᱚᱠᱟ ᱞᱮᱠᱟ ᱠᱤᱱ ᱜᱟᱯᱟᱞ ᱢᱟᱨᱟᱜ ᱠᱟᱱᱟ, ᱚᱠᱟ ᱞᱮᱠᱟ ᱠᱤᱱ ᱵᱮᱵᱚᱦᱟᱨ ᱠᱟᱱᱟ, ᱪᱟᱞ ᱪᱚᱞᱚᱱ ᱠᱟᱱᱟ, ᱚᱱᱟ ᱠᱚ ᱧᱮᱞ ᱠᱟᱛᱮ ᱜᱤᱫᱽᱨᱟᱹ ᱠᱚ ᱪᱮᱫᱟ᱾ ᱟᱨ ᱚᱸᱰᱮ ᱠᱷᱚᱡ ᱵᱚᱱ ᱧᱮᱞ ᱮᱫᱟ, ᱱᱚᱰᱮ ᱜᱤᱫᱽᱨᱟᱹ ᱫᱚ ᱟᱞᱚᱯᱮ ᱠᱷᱟᱫᱽᱨᱟᱣ ᱦᱚᱪᱚ ᱠᱚᱣᱟ ᱢᱮᱱᱛᱮ ᱢᱮᱱᱮᱫ ᱠᱟᱱ᱾ ᱟᱨ ᱱᱚᱰᱮ ᱵᱚᱱ ᱧᱟᱢᱟ, ᱠᱟᱹᱣᱛᱩᱠ ᱠᱚᱣᱟᱜ ᱠᱤᱛᱟᱹᱵ ᱨᱮᱦᱚᱸ ᱵᱚᱱ ᱧᱮᱞ ᱠᱮᱭᱟ, ᱚᱸᱰᱮ ᱵᱚᱱ ᱧᱮᱞ ᱧᱟᱢ ᱜᱮᱭᱟ ᱟᱵᱚ, 31 ᱦᱟᱹᱴᱤᱧ, ᱠᱟᱹᱞᱤ 10 ᱨᱮ ᱵᱚᱱ ᱧᱮᱞᱟ, ᱚᱸᱰᱮ ᱢᱮᱱ ᱜᱮᱭᱟᱭ, "ᱵᱷᱟᱜᱮ ᱵᱟᱹᱦᱩ ᱫᱚ ᱚᱠᱟᱨᱮᱢ ᱧᱟᱢ ᱠᱮᱭᱟ? ᱩᱱᱤ ᱫᱚ ᱢᱟᱹᱱᱤᱠ ᱠᱚ ᱠᱷᱚᱱ ᱦᱚᱸ ᱟᱹᱰᱤ ᱟᱸᱴ ᱫᱟᱢᱟᱱᱟ᱾" ᱥᱟᱹᱨᱤᱜᱮ ᱚᱱᱟ ᱜᱤᱫᱽᱨᱟᱹ ᱠᱚᱣᱟᱜ ᱥᱚᱵᱷᱟᱵ ᱟᱨ ᱪᱚᱨᱤᱛᱨᱚ ᱛᱮᱜᱮ ᱵᱚᱱ ᱵᱟᱲᱟᱭ ᱦᱚᱪᱚ ᱫᱟᱲᱮᱭᱟᱠᱚᱣᱟ᱾ ᱟᱨ ᱥᱟᱹᱨᱤᱜᱮ ᱚᱱᱟ ᱜᱚ ᱵᱟᱵᱟᱣᱟᱜ ᱫᱟᱭᱤᱛ ᱠᱟᱱᱟ, ᱜᱤᱫᱽᱨᱟᱹ ᱠᱚ ᱪᱮᱫ ᱞᱮᱠᱟ ᱵᱚᱱ ᱪᱮᱫ ᱟᱠᱚᱣᱟ, ᱪᱮᱫ ᱞᱮᱠᱟ ᱵᱚᱱ ᱟᱹᱭᱩᱨ ᱠᱚᱣᱟ᱾ ᱟᱨ ᱵᱚᱱ ᱧᱮᱞᱟ ᱱᱚᱰᱮ ᱟᱭᱢᱟ ᱠᱟᱛᱷᱟ ᱨᱮᱵᱚᱱ ᱧᱮᱞᱮᱫ ᱜᱮᱭᱟ ᱱᱚᱰᱮ, ᱛᱮᱦᱮᱧ ᱵᱟᱵᱟ ᱜᱮ ᱜᱷᱟᱨᱚᱸᱡᱽ ᱨᱮᱱ ᱪᱤᱞᱤ ᱠᱟᱱᱟᱭ? ᱢᱩᱠᱷᱤᱭᱟ, ᱵᱟᱝ ᱩᱱᱤ ᱢᱮᱛᱟ ᱠᱚᱣᱟ ᱵᱚᱱ ᱯᱩᱡᱟᱨᱤ᱾ ᱟᱨ ᱩᱱᱤ ᱵᱟᱵᱟᱣᱟᱜ ᱨᱮᱜᱮ ᱪᱮᱫ ᱛᱟᱦᱮᱱ ᱡᱟᱹᱨᱩᱲ ᱠᱟᱱᱟ ᱱᱚᱰᱮ ᱢᱮᱱᱫᱮᱜᱼᱟᱭ, ᱡᱩᱫᱤ ᱵᱟᱵᱟ ᱨᱮᱜᱮ ᱟᱨ ᱢᱩᱠᱷᱤᱭᱟ ᱨᱮᱜᱮ ᱵᱚᱱ ᱧᱮᱞ ᱧᱟᱢᱟ ᱵᱤᱱ ᱫᱟᱭᱟᱣᱟᱱᱤ ᱟᱨ ᱵᱮᱵᱟᱛᱟᱣᱟᱱᱤ ᱠᱷᱟᱱ, ᱱᱚᱝᱠᱟ ᱠᱷᱟᱱ ᱚᱲᱟᱜ, ᱚᱱᱟ ᱢᱚᱱᱫᱤᱨ ᱵᱚᱱ ᱢᱮᱛᱟᱜ ᱠᱟᱱᱟ, ᱚᱱᱟ ᱜᱷᱟᱨᱚᱸᱡᱽ ᱨᱮ ᱵᱟ ᱚᱱᱟᱜᱮ ᱥᱠᱩᱞ ᱠᱟᱱ ᱛᱟᱵᱚᱱ᱾ ᱟᱨ ᱚᱸᱰᱮ ᱠᱷᱚᱱ ᱵᱚᱱ ᱧᱮᱞᱟ ᱡᱩᱫᱤ ᱥᱚᱢᱟᱡᱽ, ᱢᱤᱫᱴᱟᱝ ᱫᱤᱥᱚᱢ ᱪᱮᱫ ᱞᱮᱠᱟᱛᱮ ᱦᱩᱭ ᱫᱟᱲᱮᱭᱟᱜᱼᱟ ᱢᱚᱡᱽ᱾ ᱠᱟᱨᱚᱱ ᱚᱱᱟ ᱚᱲᱟᱜ ᱜᱷᱟᱨᱚᱸᱡᱽ ᱨᱮᱜᱮ, ᱚᱱᱟ ᱢᱚᱱᱫᱤᱨ ᱨᱮᱜᱮ ᱚᱱᱠᱟ ᱢᱚᱡᱽ ᱪᱟᱞ ᱪᱚᱞᱚᱱ ᱵᱟᱹᱱᱩᱜ ᱛᱮ᱾ ᱚᱱᱟᱛᱮ ᱜᱟᱞᱟᱛᱤ ᱠᱚᱣᱟᱜ ᱯᱩᱥᱛᱚᱠ ᱵᱚᱱ ᱧᱮᱞᱟ, ᱚᱸᱰᱮ ᱜᱟᱞᱟᱛᱤ ᱠᱚᱣᱟᱜ ᱚᱸᱰᱮ ᱵᱚᱱ ᱧᱮᱞᱟ 5 ᱨᱮᱱᱟᱜ 22 ᱦᱟᱹᱴᱤᱧ ᱠᱷᱚᱱ 23 ᱨᱮᱵᱚᱱ ᱧᱮᱞ ᱠᱮᱭᱟ᱾ ᱚᱸᱰᱮ ᱵᱚᱱ ᱧᱮᱞᱟ ᱟᱹᱰᱤ ᱢᱚᱡᱽ ᱞᱟᱹᱭ ᱠᱟᱜ ᱵᱚᱱᱟᱭ, ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱛᱩᱜ, ᱵᱷᱟᱞᱟᱭ, ᱯᱟᱹᱛᱭᱟᱹᱨ, ᱢᱟᱹᱦᱤᱨ ᱟᱨ ᱥᱟᱢᱵᱲᱟᱣ᱾ ᱚᱱᱟ ᱠᱚ ᱡᱚᱛᱚ ᱢᱤᱫᱴᱟᱝ ᱡᱤᱣᱤ ᱨᱮᱱᱟᱜ, ᱚᱱᱟ ᱫᱚ ᱪᱮᱫ ᱢᱮᱛᱟᱜᱼᱟ ᱠᱚ, ᱡᱚ ᱠᱟᱱ ᱛᱟᱵᱚᱱ᱾ ᱟᱨ ᱚᱱᱟ ᱫᱚ ᱵᱟᱵᱟ ᱟᱨ ᱜᱷᱟᱨᱚᱸᱡᱽ ᱨᱮ ᱚᱠᱚᱭᱴᱟᱜ ᱢᱩᱠᱷᱤᱭᱟ ᱠᱟᱱᱟᱭ, ᱩᱱᱠᱩᱣᱟᱜ ᱫᱚ ᱦᱩᱭ ᱡᱟᱹᱨᱩᱲ ᱠᱟᱱᱟ᱾ ᱛᱚᱵᱮ ᱠᱷᱟᱱ ᱵᱚᱱ ᱧᱮᱞᱟ, ᱚᱱᱟ ᱜᱷᱟᱨᱚᱸᱡᱽ ᱠᱷᱚᱱ ᱩᱰᱩᱠᱚᱜ ᱠᱟᱱᱟ ᱢᱤᱫᱴᱟᱝ ᱯᱚᱨᱤᱵᱟᱨ, ᱟᱨ ᱚᱱᱟ ᱯᱚᱨᱤᱵᱟᱨ, ᱚᱱᱟ ᱜᱷᱟᱨᱚᱸᱡᱽ ᱠᱷᱚᱱ ᱜᱮ ᱩᱰᱩᱠᱚᱜ ᱠᱟᱱᱟ ᱢᱤᱫᱴᱟᱝ ᱥᱚᱢᱟᱡᱽ, ᱟᱨ ᱚᱱᱟ ᱥᱚᱢᱟᱡᱽ ᱛᱮᱜᱮ ᱢᱚᱡᱽ ᱩᱰᱩᱠᱚᱜ ᱠᱟᱱᱟ ᱢᱤᱫᱴᱟᱝ ᱫᱤᱥᱚᱢ᱾ ᱚᱱᱠᱟ ᱛᱮᱵᱚᱱ ᱧᱮᱞ ᱧᱟᱢ ᱠᱮᱭᱟ ᱜᱚ ᱵᱟᱵᱟᱣᱟᱜ ᱫᱟᱭ ᱛᱤᱱᱟᱹᱜ ᱞᱟᱹᱴᱩᱣᱟᱱ ᱠᱟᱱᱟ᱾ ᱥᱟᱹᱨᱤᱜᱮ ᱛᱮᱦᱮᱧ ᱜᱚ ᱵᱟᱵᱟᱣᱟᱜ ᱫᱟᱭ ᱥᱟᱹᱨᱤ ᱠᱟᱱ ᱜᱮᱭᱟ᱾ ᱟᱨ ᱚᱱᱟ ᱛᱮᱜᱮ ᱟᱵᱚ ᱧᱮᱞ ᱠᱮᱭᱟ ᱛᱮᱦᱮᱧ ᱠᱷᱨᱤᱥᱴᱟᱱ ᱜᱚ ᱵᱟᱵᱟ ᱠᱚᱣᱟᱜ ᱦᱚᱸ ᱫᱟᱭ ᱚᱱᱟ ᱜᱮ ᱠᱟᱱᱟ᱾ ᱟᱨ ᱚᱱᱟ ᱢᱚᱡᱽ ᱠᱟᱛᱷᱟᱭ ᱨᱚᱲ ᱠᱟᱫᱟ, ᱟᱵᱚ ᱵᱚᱱ ᱧᱮᱞᱟ ᱰᱤᱴᱳᱱᱚᱢᱤᱭᱟᱜ ᱯᱩᱛᱷᱤ ᱨᱮᱵᱚᱱ ᱧᱮᱞ ᱠᱮᱭᱟ, ᱚᱸᱰᱮ 6 ᱨᱮᱱᱟᱜ 6 ᱟᱨ 7 ᱨᱮ ᱥᱟᱹᱨᱤᱜᱮ ᱚᱸᱰᱮ ᱟᱹᱰᱤ ᱢᱚᱡᱽ ᱚᱞ ᱠᱟᱜ ᱵᱚᱱᱟᱭ᱾ ᱚᱸᱰᱮ ᱢᱮᱱ ᱠᱟᱜ ᱵᱚᱱᱟᱭ, ᱜᱤᱛᱤᱡ, ᱫᱩᱲᱩᱵ, ᱛᱤᱸᱜᱩ, ᱥᱮᱱᱚᱜ, ᱡᱟᱦᱟᱸ ᱛᱤ ᱨᱮᱜᱮ ᱚᱠᱟᱴᱟᱜ ᱵᱚᱱ ᱠᱟᱛᱷᱟᱭᱟ, ᱚᱠᱟᱴᱟᱜ ᱵᱚᱱ ᱨᱚᱲᱟ, ᱡᱚᱛᱚ ᱵᱮᱵᱚᱥᱛᱷᱟᱣᱟᱜ ᱚᱠᱟᱴᱟᱜ ᱤᱥᱚᱨᱟᱜ ᱠᱟᱛᱷᱟ ᱜᱮ ᱵᱚᱱ ᱡᱟᱹᱦᱤᱨᱟ᱾ ᱛᱚ ᱜᱤᱫᱽᱨᱟᱹ ᱠᱚᱦᱚᱸ ᱠᱚ ᱚᱱᱠᱟ ᱠᱚ ᱪᱮᱫᱟ, ᱟᱨ ᱪᱮᱫ ᱠᱟᱛᱮ ᱢᱤᱫ ᱫᱤᱱ ᱦᱤᱞᱳᱜ ᱵᱚᱱ ᱧᱮᱞ ᱠᱚᱣᱟ ᱩᱱᱠᱩ ᱜᱤᱫᱽᱨᱟᱹ ᱥᱟᱹᱨᱤᱜᱮ ᱟᱭᱢᱟ ᱫᱟᱭᱤᱛᱛᱚ ᱟᱨ ᱚᱱᱠᱟ ᱫᱟᱭᱤᱠ ᱠᱚ ᱦᱩᱭᱩᱜᱼᱟ ᱩᱱᱠᱩ ᱦᱚᱸ᱾ ᱠᱟᱨᱚᱱ ᱢᱤᱫ ᱫᱤᱱ ᱩᱱᱠᱩ ᱦᱚᱸᱠᱚ ᱞᱟᱹᱴᱩᱜᱼᱟ, ᱦᱟᱨᱟᱜᱼᱟ, ᱟᱨ ᱩᱱᱠᱩ ᱦᱚᱸᱠᱚ ᱜᱚ ᱵᱟᱵᱟ ᱞᱮᱠᱟ ᱠᱚ ᱦᱩᱭ ᱫᱟᱲᱮᱭᱟᱜᱼᱟ, ᱟᱨ ᱩᱱᱠᱩ ᱦᱚᱸᱠᱚ ᱫᱟᱭᱤᱠᱚᱜᱼᱟ᱾ ᱢᱤᱫ ᱫᱤᱱ ᱦᱤᱞᱳᱜ ᱩᱱᱠᱩ ᱦᱚᱸᱠᱚ ᱜᱚ ᱵᱟᱵᱟ ᱠᱚ ᱵᱮᱱᱟᱣ ᱫᱟᱲᱮᱭᱟᱜᱼᱟ᱾ ᱟᱨ ᱚᱱᱠᱟ ᱛᱮᱜᱮ ᱧᱮᱞᱮᱫ ᱠᱚᱣᱟ ᱵᱚᱱ ᱱᱚᱣᱟ ᱜᱚ ᱵᱟᱵᱟᱣᱟᱜ ᱫᱟᱭᱤᱠ ᱨᱮ ᱥᱟᱹᱨᱤᱜᱮ ᱜᱚ ᱵᱟᱵᱟᱣᱟᱜ ᱫᱚ ᱟᱭᱢᱟ ᱩᱛᱟᱹᱨ ᱫᱟᱭᱤᱠ ᱢᱮᱱᱟᱜ ᱛᱟᱠᱚᱣᱟ᱾ ᱟᱨ ᱚᱱᱟᱜᱮ ᱧᱮᱞᱮᱫ ᱠᱚᱣᱟ ᱵᱚᱱ ᱜᱚᱜᱚ ᱵᱟᱵᱟ ᱜᱮ ᱪᱮᱫ ᱟᱠᱚ ᱠᱟᱱᱟ ᱠᱚ ᱵᱟᱛᱟᱣ, ᱟᱨ ᱜᱤᱫᱽᱨᱟᱹ ᱠᱚ ᱚᱱᱠᱟ ᱠᱚ ᱪᱮᱫᱟ, ᱟᱨ ᱧᱮᱞ ᱠᱚᱣᱟ ᱵᱚᱱ ᱟᱹᱰᱤ ᱢᱚᱡᱽ ᱛᱮ ᱚᱱᱟ ᱜᱷᱟᱨᱚᱸᱡᱽ ᱨᱮ ᱫᱩᱯᱞᱟᱹᱲ ᱦᱟᱨᱟᱜᱼᱟ᱾ ᱟᱨ ᱚᱱᱠᱟᱛᱮ ᱧᱮᱞᱟᱵᱚᱱ ᱚᱱᱟ ᱥᱚᱢᱟᱡᱽ ᱨᱮ, ᱚᱱᱟ ᱡᱟᱭᱜᱟ ᱨᱮ ᱚᱱᱟ ᱢᱟᱨᱥᱟᱞ ᱵᱚᱱ ᱧᱮᱞ ᱧᱟᱢ ᱠᱮᱭᱟ᱾ ᱚᱱᱟ ᱛᱮᱜᱮ ᱜᱚ ᱵᱟᱵᱟᱣᱟᱜ ᱫᱟᱭᱤᱛ ᱫᱚ ᱥᱟᱹᱨᱤᱜᱮ ᱟᱹᱰᱤ ᱞᱟᱹᱴᱩ ᱡᱤᱢᱢᱮᱵᱟᱨ ᱠᱟᱱᱟ᱾ ᱟᱨ ᱱᱚᱣᱟ ᱠᱟᱛᱷᱟ ᱠᱚᱨᱮ ᱜᱮ ᱟᱨ ᱛᱷᱚᱲᱟ ᱜᱟᱱ ᱯᱟᱥᱴᱚᱨᱤᱧ ᱱᱮᱦᱚᱨᱟᱭᱟ, ᱚᱱᱟ ᱡᱩᱴᱤᱭᱟᱣ ᱛᱟᱵᱚᱱᱟᱭ᱾ ᱜᱚ ᱵᱟᱵᱟᱣᱟᱜ ᱫᱚ ᱟᱹᱰᱤ ᱢᱟᱨᱟᱝ ᱫᱟᱭᱤᱛ ᱠᱟᱱᱟ᱾ ᱜᱤᱫᱽᱨᱟᱹ ᱠᱚ ᱦᱟᱨᱟ ᱵᱩᱨᱩ ᱨᱮ ᱟᱭᱢᱟ ᱚᱠᱛᱮ ᱵᱚᱱ ᱧᱮᱞ ᱞᱮᱠᱷᱟᱡ ᱜᱤᱫᱽᱨᱟᱹ ᱠᱚ ᱜᱷᱟᱨᱚᱸᱡᱽ ᱨᱮᱱ ᱧᱤᱨ ᱵᱟᱲᱟᱭ ᱠᱟᱱᱟ ᱠᱚ, ᱦᱟᱱᱛᱮ ᱱᱟᱛᱮ, ᱛᱤᱱᱨᱮ ᱚᱲᱟᱜ ᱠᱚ ᱦᱤᱡᱩᱜ ᱠᱟᱱᱟ, ᱚᱠᱟ ᱛᱮᱠᱚ ᱪᱟᱞᱟᱜ ᱠᱟᱱᱟ, ᱪᱮᱫ ᱠᱚ ᱪᱤᱠᱟᱭᱮᱫᱟ, ᱵᱟᱵᱚᱱ ᱛᱚᱞᱟᱥ ᱵᱟᱲᱟᱭᱟ᱾ ᱢᱮᱱᱠᱷᱟᱱ ᱛᱤᱱᱨᱮ ᱱᱚᱣᱟ ᱥᱚᱥᱛᱚᱨ ᱨᱮᱭᱟᱜ ᱵᱟᱵᱚᱫ ᱵᱚᱱ ᱜᱟᱞᱢᱟᱨᱟᱜ ᱠᱟᱱ ᱫᱚ ᱟᱹᱰᱤ ᱵᱤᱥᱮᱥ ᱜᱮᱭᱟ᱾ ᱮᱱᱛᱮ ᱜᱷᱟᱨᱚᱸᱡᱽ ᱜᱮ ᱚᱱᱮ ᱮᱦᱚᱵ ᱠᱟᱱᱟ ᱥᱤᱠᱷᱱᱟᱹᱛ ᱮᱢᱟ ᱠᱚ ᱨᱮᱭᱟᱜ ᱫᱚ᱾ ᱟᱨ ᱮᱸᱜᱟ ᱟᱯᱟ ᱠᱟᱱ ᱜᱮᱭᱟ ᱠᱤᱱ ᱯᱟᱹᱦᱤᱞ ᱪᱮᱪᱮᱫ ᱠᱤᱱ ᱫᱚ, ᱜᱤᱫᱽᱨᱟᱹ ᱵᱷᱟᱜᱮ ᱥᱤᱠᱷᱱᱟᱹᱛ ᱮᱢᱟᱭ ᱫᱚ᱾ ᱟᱨ ᱚᱱᱟᱛᱮ ᱟᱹᱰᱤ ᱢᱟᱨᱟᱝ ᱫᱟᱭ ᱠᱟᱱᱟ᱾ ᱛᱮᱦᱮᱧ ᱡᱩᱫᱤ ᱟᱵᱚᱨᱮᱱ ᱜᱤᱫᱽᱨᱟᱹ ᱠᱚ ᱵᱟᱵᱚᱱ ᱪᱮᱫ ᱫᱟᱲᱮ ᱠᱚ ᱠᱷᱟᱡ, ᱟᱹᱰᱤ ᱢᱟᱨᱟᱝ ᱟᱵᱚ ᱨᱮᱫᱚ ᱪᱮᱫ ᱵᱚᱱ ᱢᱮᱱ ᱠᱮᱭᱟ, ᱫᱳᱥ ᱯᱟᱲᱟᱜᱼᱟ᱾ ᱮᱱᱛᱮ ᱟᱵᱚ ᱫᱚ ᱚᱱᱟ ᱵᱚᱱ ᱮᱢ ᱦᱚᱪᱚ ᱠᱟᱱᱟ, ᱚᱠᱟ ᱢᱟᱨᱥᱟᱞ ᱵᱚᱱ ᱧᱟᱢ ᱠᱟᱜ, ᱚᱠᱟ ᱥᱤᱠᱷᱱᱟᱹᱛ ᱵᱚᱱ ᱧᱟᱢ ᱠᱟᱜ, ᱤᱥᱚᱨᱟᱜ ᱥᱚᱥᱛᱚᱨ ᱠᱷᱚᱡ ᱥᱮ ᱤᱥᱚᱨᱟᱜ ᱦᱩᱠᱩᱢ ᱵᱚᱱ ᱧᱟᱢ ᱠᱟᱜ, ᱚᱱᱟ ᱫᱚ ᱪᱤᱠᱟ ᱠᱚ ᱟᱵᱚᱨᱮᱱ ᱜᱤᱫᱽᱨᱟᱹ ᱠᱚ ᱦᱟᱹᱴᱤᱧ ᱠᱚ ᱦᱩᱭᱩᱜᱼᱟ, ᱮᱢᱟ ᱠᱚ ᱦᱩᱭᱩᱜᱼᱟ, ᱪᱮᱫ ᱠᱚ ᱦᱩᱭᱩᱜᱼᱟ, ᱫᱩᱞᱟᱹᱲ ᱛᱮ ᱫᱩᱲᱩᱵ, ᱛᱤᱸᱜᱩ, ᱡᱚᱢ, ᱧᱩ, ᱥᱟᱱᱟᱢᱟᱜ ᱪᱮᱫ ᱠᱚ ᱦᱩᱭᱩᱜᱼᱟ᱾ ᱟᱨ ᱚᱱᱟ ᱛᱮᱜᱮ ᱜᱚᱜᱚ ᱵᱟᱵᱟ ᱨᱮᱫᱚ ᱟᱹᱰᱤ ᱢᱟᱨᱟᱝ ᱫᱟᱭᱤᱛ ᱢᱮᱱᱟᱜᱼᱟ, ᱟᱹᱰᱤ ᱢᱟᱨᱟᱝ ᱫᱟᱭ ᱠᱟᱱ ᱜᱮᱭᱟ᱾ ᱧᱮᱞ ᱫᱟᱲᱮᱭᱟᱜ ᱵᱚᱱ ᱱᱤᱛᱟᱜ ᱥᱚᱢᱚᱭ ᱨᱮ ᱵᱤᱥᱮᱥ ᱠᱟᱭᱛᱮ ᱜᱤᱫᱽᱨᱟᱹ ᱠᱚ, ᱩᱱᱠᱩ ᱫᱚ ᱦᱩᱠᱩᱢ ᱛᱟᱵᱮᱨ ᱨᱮ ᱛᱟᱦᱮᱸ ᱡᱟᱹᱨᱩᱲ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱢᱮᱱᱮᱫ ᱠᱟᱱᱟᱭ ᱱᱚᱣᱟ ᱜᱚᱜᱚ ᱵᱟᱵᱟ ᱥᱮ ᱜᱚᱜᱚ ᱚᱠᱟᱴᱟᱜ ᱢᱟᱹᱭᱡᱤ ᱵᱚᱱ ᱢᱮᱱ ᱠᱮ, ᱩᱱᱤ ᱫᱚ ᱢᱤᱫᱴᱮᱱ ᱢᱟᱱᱰᱤᱨ ᱞᱮᱠᱟᱭ ᱩᱱᱤ ᱫᱚ ᱡᱩᱨᱤ ᱦᱚᱪᱚᱜ ᱠᱟᱱᱟ᱾ ᱢᱟᱱᱰᱤᱨ ᱨᱮ ᱟᱭᱢᱟ ᱵᱤᱥᱣᱟᱹᱥᱤ ᱠᱚ ᱢᱮᱱᱟᱜ ᱠᱚᱣᱟ, ᱚᱠᱚᱭ ᱚᱱᱟ ᱞᱮᱠᱟᱛᱮ ᱩᱱᱤ ᱜᱚᱜᱚᱣᱟᱜ ᱠᱟᱹᱢᱤ ᱦᱚᱸ ᱥᱤᱠᱷᱱᱟᱹᱛ ᱥᱮ ᱪᱮᱪᱮᱫ ᱮᱢᱚᱜ ᱡᱟᱹᱨᱩᱲ ᱠᱟᱱ ᱛᱟᱭᱟ᱾ ᱢᱤᱫᱴᱮᱱ ᱢᱟᱱᱰᱤᱨ ᱮ ᱩᱫᱩᱜ ᱤᱫᱤ ᱠᱟᱱᱟ ᱱᱚᱰᱮ ᱫᱚ᱾ ᱟᱨ ᱢᱮᱱᱠᱷᱟᱡ ᱟᱵᱚᱣᱟᱜ ᱥᱚᱢᱟᱡᱽ ᱨᱮᱫᱚ ᱜᱚᱜᱚ ᱟᱹᱰᱤ ᱢᱟᱨᱟᱝ ᱡᱤᱢᱢᱮᱣᱟᱨᱤ ᱫᱟᱭ ᱠᱟᱱᱟ ᱪᱮᱫ ᱠᱚ ᱞᱟᱹᱜᱤᱫ᱾ ᱮᱱᱛᱮ ᱩᱱᱤ ᱜᱤᱫᱽᱨᱟᱹ ᱛᱤᱱᱨᱮ ᱦᱟᱨᱟᱜᱼᱟ, ᱩᱱᱤ ᱫᱚ ᱠᱟᱹᱴᱤᱡ ᱛᱟᱦᱮᱸ ᱠᱟᱱ ᱨᱮᱜᱮ ᱩᱱᱤ ᱫᱚ ᱪᱤᱠᱟ ᱵᱟᱭ ᱦᱩᱭᱩᱜᱼᱟ, ᱪᱮᱪᱮᱫ ᱫᱚ ᱮᱢᱟᱭ ᱦᱩᱭᱩᱜᱼᱟ᱾ ᱞᱟᱹᱴᱩ ᱠᱟᱛᱮ ᱫᱚ ᱛᱤᱥ ᱦᱚᱸ ᱵᱟᱭ ᱪᱮᱫᱟ, ᱩᱱᱤ ᱵᱟᱭ ᱵᱟᱛᱟᱣᱟ᱾ ᱚᱱᱟᱛᱮ ᱢᱮᱱᱮᱫ ᱠᱟᱱᱟ ᱥᱚᱥᱛᱚᱨ ᱨᱮᱦᱚᱸ ᱵᱚᱞᱮ, ᱜᱤᱫᱽᱨᱟᱹ ᱫᱚ ᱨᱤᱜᱲᱟᱹᱣ ᱢᱮ, ᱪᱮᱫ ᱟᱭ ᱢᱮ, ᱛᱤᱱᱨᱮ ᱦᱩᱰᱤᱧ ᱢᱮᱱᱟᱭ ᱨᱮᱜᱮ, ᱮᱸᱰᱮᱠᱷᱟᱱ ᱩᱱᱤ ᱦᱟᱲᱟᱢᱚᱜ ᱨᱮᱦᱚᱸ ᱩᱱᱤ ᱫᱚ ᱚᱱᱟ ᱠᱷᱚᱡ ᱵᱟᱭ ᱜᱷᱟᱸᱡᱮᱲᱚᱜᱼᱟ᱾ ᱟᱨ ᱚᱱᱟ ᱞᱮᱠᱟᱛᱮ ᱟᱹᱰᱤ ᱢᱟᱨᱟᱝ ᱫᱟᱭ ᱠᱟᱱᱟ ᱱᱚᱣᱟ ᱢᱤᱢᱤᱫ ᱠᱚ ᱞᱟᱹᱜᱤᱫ᱾ ᱛᱤᱱᱟᱹᱜ ᱵᱚᱱ ᱟᱸᱡᱚᱢᱮᱫ ᱠᱟᱱ ᱢᱟᱱᱚᱛᱟᱱ ᱵᱚᱭᱦᱟ ᱢᱤᱥᱨᱟ ᱠᱚ ᱟᱨ ᱜᱚᱜᱚ ᱵᱟᱵᱟ ᱠᱚ, ᱛᱮᱦᱮᱧ ᱵᱚᱱ ᱦᱩᱫᱤᱥ ᱫᱟᱲᱮ ᱠᱮᱭᱟ, ᱱᱚᱜᱼᱚ ᱱᱚᱣᱟ ᱥᱤᱠᱷᱱᱟᱹᱛ ᱚᱠᱟᱴᱟᱜ ᱵᱚᱱ ᱪᱮᱪᱮᱫ ᱠᱟᱱ ᱱᱚᱣᱟ ᱥᱟᱵᱟᱛ ᱥᱠᱩᱞ ᱯᱟᱴ ᱦᱚᱛᱮᱛᱮ, ᱜᱷᱟᱨᱚᱸᱡᱽ ᱨᱮᱫᱚ ᱜᱚᱜᱚ ᱥᱮ ᱵᱟᱵᱟ ᱟᱹᱰᱤ ᱢᱟᱨᱟᱝ ᱫᱟᱭ᱾ ᱟᱯᱱᱟᱨ ᱜᱤᱫᱽᱨᱟᱹ ᱦᱟᱨᱟ ᱵᱩᱨᱩ ᱠᱚ, ᱵᱷᱟᱹᱜᱤ ᱥᱤᱠᱷᱱᱟᱹᱛ, ᱵᱷᱟᱹᱜᱤ ᱦᱚᱨ ᱨᱮ ᱟᱹᱭᱩᱨ ᱠᱚᱫᱚ ᱟᱵᱚᱣᱟᱜ ᱠᱟᱱ ᱜᱮᱭᱟ᱾ ᱟᱨ ᱵᱟᱠᱷᱟᱡ ᱫᱚ ᱛᱟᱭᱚᱢ ᱛᱮᱵᱚᱱ ᱢᱮᱱᱟ, "ᱱᱩᱭ ᱜᱤᱫᱽᱨᱟᱹ ᱫᱚ ᱱᱚᱝᱠᱟᱭᱮᱱᱟᱭ, ᱦᱟᱱᱠᱟᱭᱮᱱᱟᱭ", ᱚᱱᱟ ᱨᱮᱱ ᱡᱤᱢᱢᱟᱹᱣᱟᱨᱤ ᱫᱚ ᱟᱵᱚ ᱜᱮᱵᱚᱱ ᱦᱩᱭᱩᱜᱼᱟ᱾ ᱟᱭᱢᱟ ᱚᱠᱛᱮ ᱱᱚᱝᱠᱟ ᱵᱚᱱ ᱟᱸᱡᱚᱢᱟ ᱥᱮ ᱵᱚᱱ ᱧᱮᱞ ᱵᱟᱲᱟᱭᱟ, ᱜᱤᱫᱽᱨᱟᱹ ᱵᱚᱱ ᱫᱳᱥ ᱠᱚᱣᱟ, "ᱱᱩᱭ ᱜᱤᱫᱽᱨᱟᱹ ᱫᱚ ᱵᱟᱭ ᱟᱸᱡᱚᱢ ᱮᱫᱟ, ᱱᱩᱭ ᱫᱚ ᱱᱚᱝᱠᱟᱱ ᱠᱟᱱᱟᱭ, ᱦᱟᱝᱠᱟᱱ ᱠᱟᱱᱟᱭ", ᱢᱮᱱᱠᱷᱟᱱ ᱚᱠᱚᱭ ᱠᱟᱱᱟᱭ ᱟᱥᱚᱞ ᱚᱱᱟ ᱨᱮᱱ ᱫᱳᱥᱤ ᱫᱚ? ᱚᱠᱚᱭᱟᱜ ᱫᱟᱭᱤᱛ ᱛᱟᱦᱮᱸ ᱠᱟᱱᱟ? ᱟᱯᱱᱟᱨ ᱜᱮ᱾ ᱩᱱᱤ ᱫᱚ ᱦᱩᱰᱤᱧ ᱠᱷᱚᱡ, ᱠᱟᱹᱴᱤᱡ ᱠᱷᱚᱡ ᱫᱩᱞᱟᱹᱲ ᱥᱟᱞᱟᱜ ᱟᱢ ᱪᱮᱫ ᱟᱭ ᱢᱮ, ᱩᱱᱤ ᱜᱤᱫᱽᱨᱟᱹ ᱫᱚ ᱚᱱᱟ ᱟᱢᱟᱜ ᱦᱩᱠᱩᱢ ᱛᱟᱵᱮᱨᱮ ᱪᱤᱠᱟᱹᱜ ᱟᱭ, ᱛᱟᱦᱮᱱᱟᱭ᱾ ᱟᱨ ᱚᱱᱠᱟ ᱠᱟᱛᱮ ᱢᱤᱫᱴᱮᱱ ᱢᱚᱡᱽ ᱜᱷᱟᱨᱚᱸᱡᱽ ᱵᱮᱱᱟᱣ ᱨᱟᱠᱟᱵᱚᱜᱼᱟ, ᱢᱚᱡᱽ ᱥᱚᱢᱟᱡᱽ ᱵᱮᱱᱟᱣ ᱨᱟᱠᱟᱵᱚᱜᱼᱟ, ᱢᱚᱡᱽ ᱢᱟᱱᱰᱤᱨ ᱵᱮᱱᱟᱣ ᱨᱟᱠᱟᱵᱚᱜᱼᱟ᱾ ᱟᱨ ᱵᱚᱱ ᱟᱴᱠᱟᱨ ᱠᱮᱭᱟ ᱱᱚᱣᱟ ᱫᱷᱟᱹᱨᱛᱤ ᱨᱮᱜᱮ ᱢᱤᱫᱴᱮᱱ ᱦᱩᱰᱤᱧ ᱪᱮᱫ ᱥᱮᱨᱢᱟ ᱞᱮᱠᱟ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ ᱜᱷᱟᱨᱚᱸᱡᱽ ᱨᱮᱭᱟᱜ ᱵᱤᱥᱚᱭ ᱛᱮ᱾ ᱟᱫᱚ ᱫᱮᱞᱟ ᱟᱨᱦᱚᱸ ᱞᱩᱠᱷᱤᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱞᱩᱠᱷᱤᱵᱟᱨ ᱦᱤᱞᱳᱜ ᱨᱮᱭᱟᱜ ᱵᱚᱦᱚᱜ ᱠᱟᱛᱷᱟ ᱫᱚ ᱠᱟᱱᱟ ᱡᱮᱢᱚᱱ ᱟᱞᱚᱢ ᱦᱤᱲᱤᱧ᱾ ᱟᱫᱚ ᱱᱮᱦᱚᱨᱟᱭ ᱠᱟᱹᱱᱟᱹᱧ ᱢᱚᱦᱟᱥᱚᱭ ᱥᱚᱧᱡᱚᱭ ᱦᱟᱸᱥᱫᱟ, ᱟᱢ ᱱᱚᱣᱟ ᱨᱮᱭᱟᱜ ᱞᱟᱹᱭ ᱟᱵᱚᱱ ᱢᱮ᱾ ᱱᱚᱰᱮ ᱵᱚᱱ ᱧᱮᱞᱟ, ᱡᱮᱢᱚᱱ ᱟᱞᱚ ᱵᱚᱱ ᱦᱤᱲᱤᱧᱟ᱾ ᱪᱮᱫ ᱵᱟᱵᱚᱱ ᱦᱤᱲᱤᱧᱟ ᱵᱚᱞᱮ? ᱪᱮᱫ ᱱᱚᱰᱮ ᱤᱥᱚᱨ ᱵᱟᱵᱟᱭ ᱢᱮᱛᱟ ᱵᱚᱱ ᱠᱟᱱᱟ ᱵᱚᱞᱮ ᱡᱟᱦᱟᱱᱟᱜ ᱟᱵᱚ ᱵᱟᱵᱚᱱ ᱦᱤᱲᱤᱧ, ᱥᱮ ᱟᱵᱚ ᱡᱟᱦᱟᱸ ᱛᱤᱱᱟᱹᱜ ᱵᱚᱱ ᱟᱵᱚᱣᱟᱜ ᱠᱟᱹᱢᱤ ᱨᱮᱵᱚᱱ ᱥᱮ ᱡᱟᱦᱟᱱᱟᱜ ᱨᱮᱜᱮ ᱵᱚᱱ ᱵᱮᱥᱛᱚ ᱮᱱᱦᱚᱸ ᱱᱚᱣᱟ ᱡᱤᱱᱤᱥ ᱫᱚ ᱵᱟᱵᱚᱱ ᱦᱤᱲᱤᱧ᱾ ᱱᱚᱰᱮ ᱢᱮᱱᱟ, ᱧᱮᱞᱟᱵᱚᱱ ᱵᱚᱞᱮ ᱛᱤᱨᱮ ᱢᱤᱥᱚᱨ ᱫᱮᱥ ᱠᱷᱚᱱ ᱤᱥᱨᱟᱭᱮᱞᱤ ᱠᱚᱠᱚ ᱦᱤᱡᱩᱜ ᱠᱟᱱ ᱛᱟᱦᱮᱸᱱᱟ, ᱟᱨ ᱱᱩᱠᱩ ᱚᱱᱟ ᱠᱟᱱᱟᱱ ᱫᱤᱥᱚᱢ ᱨᱮ ᱵᱚᱞᱚᱜ ᱞᱟᱦᱟᱨᱮ ᱪᱮᱫ ᱢᱮᱛᱟ ᱠᱚ ᱠᱟᱱᱟ ᱢᱩᱥᱟᱹ? ᱚᱸᱰᱮ ᱢᱩᱥᱟᱹᱭ ᱢᱮᱛᱟ ᱠᱚ ᱠᱟᱱᱟ, ᱟᱞᱚᱵᱚᱱ ᱦᱤᱲᱤᱧ, ᱡᱮᱢᱚᱱ ᱡᱟᱦᱟᱸ ᱠᱟᱹᱢᱤ ᱥᱮ ᱡᱟᱦᱟᱸ ᱞᱮᱠᱟ ᱟᱵᱚ ᱡᱤᱥᱩ ᱢᱟᱹᱥᱤ ᱟᱹᱜᱩ ᱠᱮᱫ ᱵᱚᱱᱟ, ᱚᱱᱟ ᱟᱞᱚᱵᱚᱱ ᱦᱤᱲᱤᱧ᱾ ᱩᱱᱤᱭᱟᱜ ᱫᱟᱭᱟ ᱫᱩᱞᱟᱹᱲ ᱪᱮᱫ ᱞᱮᱠᱟᱭ ᱩᱫᱩᱜ ᱟᱫ ᱵᱚᱱᱟ, ᱚᱱᱟ ᱵᱟᱵᱚᱱ ᱦᱤᱲᱤᱧ, ᱚᱱᱟᱭ ᱞᱟᱹᱭ ᱟᱠᱚ ᱠᱟᱱᱟ᱾ ᱜᱷᱟᱱᱮ ᱜᱷᱟᱱᱮ ᱱᱚᱣᱟ ᱫᱚ ᱢᱩᱥᱟᱹᱭ ᱢᱮᱛᱟ ᱠᱚ ᱠᱟᱱᱟ, ᱵᱚᱞᱮ ᱟᱵᱚ ᱪᱮᱫ ᱞᱮᱠᱟ ᱦᱚᱨ ᱨᱮ, ᱵᱤᱨ ᱨᱮ ᱪᱮᱫ ᱞᱮᱠᱟ ᱡᱤᱥᱩ ᱢᱟᱹᱥᱤ ᱟᱭᱢᱟ ᱡᱤᱱᱤᱥ ᱠᱷᱚᱱ ᱵᱟᱧᱪᱟᱣ ᱠᱮᱫ ᱵᱚᱱᱟ, ᱟᱭᱢᱟ ᱡᱤᱱᱤᱥ ᱮᱢᱟᱜ ᱵᱚᱱᱟ, ᱟᱨ ᱱᱚᱝᱠᱟ ᱞᱮᱠᱟᱛᱮ ᱟᱵᱚ ᱱᱤᱛ ᱠᱟᱱᱟᱱ ᱫᱤᱥᱚᱢ ᱦᱟᱹᱵᱤᱡ ᱵᱚᱱ ᱥᱮᱴᱮᱨ ᱟᱠᱟᱱᱟ᱾ ᱱᱚᱣᱟ ᱡᱮᱢᱚᱱ ᱟᱞᱚᱵᱚᱱ ᱦᱤᱲᱤᱧ᱾ ᱱᱚᱰᱮ ᱚᱱᱟᱜᱮ ᱢᱮᱱᱫᱟ ᱵᱚᱞᱮ ᱪᱮᱫ ᱞᱮᱠᱟ ᱢᱩᱥᱟᱹ ᱤᱥᱨᱟᱭᱮᱞᱤ ᱠᱚ ᱞᱟᱹᱭ ᱟᱠᱚ ᱠᱟᱱ ᱛᱟᱦᱮᱸᱫ, ᱪᱮᱫ ᱞᱮᱠᱟ ᱟᱵᱚᱣᱟᱜ ᱡᱤᱱᱫᱮᱜᱤ ᱨᱮ ᱟᱹᱰᱤ ᱢᱚᱡᱽ ᱢᱚᱡᱽ ᱡᱤᱥᱩ ᱢᱟᱹᱥᱤ ᱠᱟᱹᱢᱤ ᱠᱮᱫᱟ, ᱚᱱᱟ ᱞᱮᱠᱟᱛᱮ ᱟᱵᱚ ᱠᱟᱱᱟᱱ ᱫᱤᱥᱚᱢ ᱦᱟᱹᱵᱤᱡ ᱵᱚᱱ ᱥᱮᱴᱮᱨ ᱫᱟᱲᱮᱭᱟᱫᱟ᱾ ᱚᱱᱠᱟ ᱜᱮ ᱱᱚᱰᱮ ᱢᱮᱱᱫᱟ ᱵᱚᱞᱮ ᱜᱚᱜᱚ ᱵᱟᱵᱟ ᱦᱚᱸ ᱟᱠᱚᱨᱮᱱ ᱜᱤᱫᱽᱨᱟᱹ ᱫᱚ ᱱᱚᱣᱟ ᱞᱟᱹᱭ ᱡᱟᱹᱨᱩᱲ ᱠᱟᱱᱟ, ᱵᱚᱞᱮ ᱡᱤᱥᱩ ᱢᱟᱹᱥᱤ ᱥᱮ ᱤᱥᱚᱨ ᱵᱟᱵᱟ ᱟᱢᱟᱜ ᱡᱤᱱᱫᱟᱹᱜᱤ ᱨᱮ ᱪᱮᱫ ᱠᱚᱭ ᱪᱤᱠᱟᱹᱣ ᱠᱟᱫᱟ ᱥᱮ ᱤᱧᱟᱹᱜ ᱡᱤᱱᱫᱟᱹᱜᱤ ᱨᱮ ᱪᱮᱫ ᱠᱚᱭ ᱪᱤᱠᱟᱹᱣ ᱠᱟᱫᱟ, ᱚᱱᱟ ᱞᱟᱹᱭ ᱵᱟᱵᱚᱱ ᱦᱤᱲᱤᱧ᱾ ᱪᱮᱫᱟᱜ ᱡᱮ ᱯᱟᱹᱦᱤᱞ ᱜᱚᱜᱚ ᱵᱟᱵᱟ ᱫᱚ, ᱯᱟᱹᱦᱤᱞ ᱢᱟᱦᱟᱥᱚᱭ ᱫᱚ ᱚᱠᱚᱭ ᱠᱟᱱᱟ ᱠᱤᱱ? ᱜᱚᱜᱚ ᱵᱟᱵᱟ᱾ ᱟᱨ ᱡᱟᱦᱟᱱᱟᱜ ᱜᱚᱜᱚ ᱵᱟᱵᱟ ᱠᱤᱱ ᱪᱮᱫ ᱠᱚᱣᱟ ᱜᱤᱫᱽᱨᱟᱹ, ᱚᱱᱟᱜᱮ ᱜᱤᱫᱽᱨᱟᱹ ᱫᱚᱠᱚ ᱪᱮᱫᱟ᱾ ᱟᱫᱚ ᱚᱱᱟᱜᱮ ᱚᱱᱟᱛᱮ ᱤᱥᱚᱨ ᱵᱟᱵᱟ ᱱᱚᱰᱮᱭ ᱢᱮᱛᱟ ᱵᱚᱱ ᱠᱟᱱᱟ ᱵᱚᱞᱮ ᱜᱚᱜᱚ ᱵᱟᱵᱟ ᱱᱚᱣᱟ ᱫᱚ ᱪᱮᱫ ᱡᱟᱹᱨᱩᱲ ᱠᱟᱱᱟᱭ ᱵᱚᱞᱮ ᱟᱠᱚᱨᱮᱱ ᱜᱤᱫᱽᱨᱟᱹ ᱵᱚᱞᱮ ᱩᱱᱤ ᱟᱵᱚ ᱞᱟᱹᱜᱤᱫ ᱪᱮᱫ ᱠᱚᱭ ᱪᱤᱠᱟᱹᱣ ᱠᱟᱫᱟ᱾ ᱱᱚᱰᱮ ᱛᱤᱨᱮ ᱟᱸᱡᱚᱢᱮᱫ ᱠᱟᱱ ᱛᱟᱦᱮᱸᱱᱟ ᱵᱚᱞᱮ ᱜᱚᱜᱚ ᱵᱟᱵᱟᱣᱟᱜ ᱠᱟᱹᱢᱤ ᱥᱮ ᱜᱚᱜᱚ ᱵᱟᱵᱟᱣᱟᱜ ᱪᱮᱫ ᱤᱭᱟᱹ ᱠᱟᱱᱟ ᱜᱤᱫᱽᱨᱟᱹ ᱠᱚ ᱤᱭᱟᱹ ᱞᱟᱹᱜᱤᱫ, ᱦᱟᱨᱟ ᱵᱩᱨᱩᱭ ᱞᱟᱹᱜᱤᱫ᱾ ᱟᱫᱚ ᱱᱚᱣᱟ ᱜᱤᱧ ᱦᱩᱫᱤᱥ ᱫᱟ ᱵᱚᱞᱮ, ᱤᱧ ᱦᱩᱫᱤᱥᱮᱫ ᱠᱟᱱ ᱛᱟᱦᱮᱸ ᱵᱚᱞᱮ ᱟᱵᱚ ᱱᱚᱣᱟ ᱡᱟᱦᱟᱸ ᱰᱤᱡᱤᱴᱟᱞ ᱵᱷᱟᱨᱚᱛ ᱵᱚᱱ ᱢᱮᱱ ᱠᱮᱭᱟ ᱱᱤᱛᱚᱜ, ᱵᱚᱞᱮ ᱰᱤᱡᱤᱴᱟᱞ ᱤᱱᱰᱤᱭᱟ, ᱰᱤᱡᱤᱴᱟᱞ ᱤᱱᱰᱤᱭᱟ ᱛᱮ ᱪᱮᱫ ᱵᱚᱞᱮ ᱟᱵᱚ ᱞᱟᱦᱟ ᱵᱚᱱ ᱪᱟᱞᱟᱜ ᱠᱟᱱᱟ ᱥᱮ ᱢᱤᱫ ᱞᱮᱠᱟ ᱠᱷᱟᱡ ᱵᱚᱱ ᱧᱮᱞ ᱠᱷᱟᱡ ᱛᱟᱭᱚᱢ ᱵᱚᱱ ᱪᱟᱞᱟᱜ ᱠᱟᱱᱟ? ᱛᱟᱭᱚᱢ ᱫᱚ ᱱᱚᱝᱠᱟ ᱞᱮᱠᱟ ᱛᱮᱵᱚᱱ ᱪᱟᱞᱟᱜ ᱠᱟᱱᱟ ᱡᱮ ᱵᱚᱞᱮ ᱟᱵᱚ ᱵᱤᱪ ᱨᱮ ᱥᱮ ᱟᱵᱚ ᱜᱷᱟᱨᱚᱸᱡᱽ ᱨᱮ ᱜᱟᱯᱟᱞ ᱢᱟᱨᱟᱣ ᱟᱹᱰᱤ ᱠᱚᱢ ᱦᱩᱭᱩᱜ ᱠᱟᱱᱟ ᱱᱚᱣᱟ ᱰᱤᱡᱤᱴᱟᱞ ᱤᱱᱰᱤᱭᱟ ᱠᱟᱨᱚᱱ ᱛᱮ᱾ ᱧᱮᱞ ᱟᱵᱚᱱ ᱱᱮᱛᱟᱨ ᱜᱷᱟᱨᱚᱸᱡᱽ ᱨᱮ ᱵᱚᱞᱮ ᱡᱟᱹᱨᱩᱲ ᱯᱟᱥᱮᱡ ᱫᱩᱲᱩᱵ ᱫᱚᱵᱚᱱ ᱫᱩᱲᱩᱵᱚᱜ ᱠᱟᱱᱟ ᱮᱠᱫᱚᱢ ᱱᱚᱝᱠᱟ ᱪᱟᱨᱚᱨ ᱜᱤᱫᱟᱹᱨ ᱯᱤᱫᱟᱹᱨ ᱜᱚᱜᱚ ᱵᱟᱵᱟ ᱡᱟᱹᱨᱩᱲ ᱵᱚᱱ ᱫᱩᱲᱩᱵᱚᱜ ᱠᱟᱱᱟ, ᱞᱮᱠᱤᱱ ᱡᱚᱛᱚ ᱦᱚᱲᱟᱜ ᱛᱤ ᱨᱮᱫᱚ ᱯᱷᱳᱱ ᱛᱟᱦᱮᱱ ᱠᱟᱱᱟ᱾ 1 ᱜᱷᱚᱱᱴᱟ, 2 ᱜᱷᱚᱱᱴᱟ, 3 ᱜᱷᱚᱱᱴᱟ ᱵᱚᱱ ᱫᱩᱲᱩᱵᱚᱜ ᱠᱟᱱᱟ, ᱞᱮᱠᱤᱱ ᱚᱱᱟ 2-3 ᱜᱷᱚᱱᱴᱟ ᱨᱮ ᱯᱟᱥᱮᱡ ᱮᱠᱮᱱ 2-3 ᱢᱤᱱᱤᱴ ᱜᱮᱵᱚᱱ ᱜᱟᱯᱟᱞ ᱢᱟᱨᱟᱣ ᱠᱟᱱᱟ ᱟᱵᱚᱨᱮ᱾ ᱱᱚᱝᱠᱟ ᱞᱮᱠᱟᱛᱮ ᱛᱚᱵᱮ ᱪᱮᱫ ᱞᱮᱠᱟ ᱵᱚᱱ ᱪᱮᱫ ᱫᱟᱲᱮᱭᱟᱠᱚᱣᱟ ᱜᱤᱫᱽᱨᱟᱹ ᱫᱚ? ᱥᱮ ᱪᱮᱫ ᱞᱮᱠᱟᱛᱮ ᱤᱥᱚᱨ ᱵᱟᱵᱟ ᱵᱟᱨᱮᱛᱮᱢ ᱞᱟᱹᱭ ᱫᱟᱲᱮᱭᱟᱠᱚᱣᱟ? ᱛᱚ ᱱᱚᱣᱟ ᱞᱮᱠᱟᱛᱮ ᱤᱧ ᱦᱩᱫᱤᱥ ᱫᱟ ᱵᱚᱞᱮ ᱛᱷᱚᱲᱟ ᱫᱚ ᱯᱟᱥᱮᱡ, ᱛᱷᱚᱲᱟ ᱫᱚ ᱵᱟᱝ, ᱟᱹᱰᱤ ᱜᱮ ᱫᱷᱤᱨᱮ ᱫᱷᱤᱨᱮ ᱟᱵᱚ ᱫᱚᱵᱚᱱ ᱛᱟᱭᱚᱢᱚᱜ ᱠᱟᱱᱟ᱾ ᱮᱴᱟᱜ ᱡᱤᱱᱤᱥ ᱨᱮᱫᱚ ᱯᱟᱥᱮᱡ ᱵᱚᱱ ᱞᱟᱦᱟᱜ ᱠᱟᱱᱟ, ᱞᱮᱠᱤᱱ ᱱᱚᱣᱟ ᱡᱤᱥᱩ ᱢᱟᱹᱥᱤ ᱵᱟᱨᱮᱛᱮ ᱜᱟᱯᱟᱞ ᱢᱟᱨᱟᱣ ᱥᱮ ᱱᱚᱣᱟ ᱵᱟᱨᱮᱛᱮ ᱵᱟᱰᱟᱭ ᱞᱟᱹᱜᱤᱫ ᱫᱚ ᱛᱷᱚᱲᱟ ᱛᱷᱚᱲᱟ ᱛᱮᱵᱚᱱ ᱛᱟᱭᱚᱢ ᱤᱫᱤᱜ ᱠᱟᱱᱟ᱾ ᱪᱮᱫᱟᱜ ᱡᱮ ᱟᱵᱚ ᱵᱤᱪ ᱨᱮ ᱚᱱᱟ ᱜᱟᱯᱟᱞ ᱢᱟᱨᱟᱣ ᱵᱟᱝ ᱦᱩᱭᱩᱜ ᱠᱟᱱᱟ᱾ ᱟᱨ ᱚᱱᱟ ᱤᱭᱟᱹᱛᱮ ᱟᱵᱚ, ᱟᱢ ᱪᱮᱫ ᱮᱢ ᱦᱩᱫᱤᱥ ᱫᱟ, ᱤᱧ ᱪᱮᱫ ᱤᱧ ᱦᱩᱫᱤᱥᱟ, ᱥᱮ ᱜᱤᱫᱽᱨᱟᱹ ᱪᱮᱫ ᱠᱤᱱ ᱵᱟᱹᱠᱤᱱ ᱵᱩᱡᱽ ᱫᱟ, ᱚᱱᱟ ᱦᱚᱸ ᱵᱟᱵᱚᱱ ᱞᱟᱹᱭ ᱫᱟᱲᱮᱭᱟᱠᱚ ᱠᱟᱱᱟ᱾ ᱪᱮᱫᱟᱜ ᱡᱮ ᱜᱟᱞᱢᱟᱨᱟᱣ ᱜᱮ ᱵᱟᱝ ᱦᱩᱭᱩᱜ ᱠᱟᱱᱟ ᱟᱵᱚ ᱵᱤᱪ ᱨᱮ᱾ ᱥᱮ ᱪᱤᱠᱟ ᱵᱟᱰᱟᱭᱟᱢ ᱵᱚᱞᱮ ᱩᱱᱤ ᱪᱮᱫ ᱮ ᱦᱩᱫᱤᱥ ᱫᱟ, ᱥᱮ ᱤᱧ ᱪᱮᱫ ᱤᱧ ᱦᱩᱫᱤᱥ ᱫᱟ, ᱪᱮ ᱵᱚᱞᱮ ᱤᱧ ᱨᱮᱱ ᱜᱤᱫᱽᱨᱟᱹ ᱞᱟᱹᱜᱤᱫ ᱪᱮᱫ ᱤᱧ ᱦᱩᱫᱤᱥ ᱫᱟ? ᱥᱮ ᱤᱧ ᱩᱱᱤ ᱤᱧ ᱨᱮᱱ ᱜᱤᱫᱽᱨᱟᱹ ᱪᱮᱫ ᱤᱧ ᱞᱟᱹᱭ ᱫᱟᱲᱮᱭᱟᱜ ᱠᱟᱱᱟ, ᱚᱱᱟ ᱵᱟᱵᱚᱱ ᱦᱩᱫᱤᱥ ᱫᱟᱲᱮᱭᱟᱜ ᱠᱟᱱᱟ ᱥᱮ ᱵᱟᱵᱚᱱ ᱞᱟᱹᱭ ᱫᱟᱲᱮᱭᱟᱠᱚ ᱠᱟᱱᱟ᱾ ᱱᱚᱣᱟ ᱢᱤᱫᱴᱟᱝ ᱟᱵᱚ ᱜᱚᱜᱚ ᱵᱟᱵᱟ ᱯᱟᱥᱮᱡ ᱛᱷᱚᱲᱟ ᱜᱟᱱ ᱵᱚᱱ ᱵᱷᱩᱞ ᱫᱟ, ᱟᱨ ᱱᱚᱣᱟ ᱥᱟᱵᱟᱛ ᱥᱠᱩᱞ ᱯᱟᱴ ᱛᱮ ᱢᱤᱫ ᱞᱮᱠᱟᱱᱮ ᱩᱥᱠᱩᱨᱮᱫ ᱵᱚᱱᱟ ᱵᱚᱞᱮ, ᱦᱮᱸ, ᱱᱚᱣᱟ ᱫᱷᱤᱨᱮ ᱫᱷᱤᱨᱮ ᱟᱵᱚ ᱦᱚᱸ ᱥᱟᱹᱦᱤ ᱡᱟᱹᱨᱩᱲ ᱠᱟᱱᱟ᱾ ᱵᱚᱞᱮ ᱱᱚᱝᱠᱟ ᱞᱮᱠᱟᱛᱮ ᱟᱜᱟᱨ ᱵᱚᱱ ᱜᱟᱯᱟᱞ ᱢᱟᱨᱟᱣ ᱞᱮᱱᱠᱷᱟᱡ, ᱛᱚᱵᱮ ᱟᱵᱚ ᱫᱚ ᱜᱤᱫᱟᱹᱨ ᱯᱤᱫᱟᱹᱨ ᱠᱚᱵᱚᱱ ᱪᱮᱫ ᱫᱟᱲᱮᱭᱟᱠᱚᱣᱟ ᱟᱨ ᱩᱱᱠᱩ ᱦᱚᱸ ᱱᱚᱣᱟ ᱠᱚ ᱵᱟᱰᱟᱭ ᱫᱟᱲᱮᱭᱟᱜᱼᱟ᱾ ᱱᱚᱰᱮ ᱢᱮᱱᱫᱟ ᱵᱚᱞᱮ ᱯᱟᱹᱦᱤᱞ ᱢᱟᱦᱟᱥᱚᱭ ᱫᱚ ᱚᱠᱚᱭ ᱠᱟᱱᱟᱭ? ᱜᱚᱜᱚ᱾ ᱡᱤᱥᱩ ᱢᱟᱹᱥᱤ ᱨᱮᱱ ᱦᱚᱸ ᱚᱠᱚᱭ ᱛᱟᱦᱮᱸ ᱠᱟᱱᱟ? ᱢᱟᱨᱤᱭᱟᱢ᱾ ᱢᱟᱨᱤᱭᱟᱢ ᱜᱚᱜᱚ ᱩᱱᱤ ᱡᱟᱦᱟᱱᱟᱜ ᱪᱮᱫ ᱟᱫᱮᱭᱟ, ᱡᱮ ᱡᱟᱦᱟᱱᱟᱜ ᱜᱮ ᱪᱮᱫ ᱠᱮᱫᱟ, ᱩᱱᱤ ᱠᱷᱚᱡ ᱪᱮᱫ ᱠᱮᱫᱟ᱾ ᱚᱱᱟᱛᱮ ᱜᱚᱜᱚ ᱦᱚᱲᱟᱜ ᱫᱚ ᱟᱹᱰᱤ ᱢᱟᱨᱟᱝ ᱠᱟᱹᱢᱤ ᱠᱟᱱᱟ ᱜᱤᱫᱟᱹᱨ ᱯᱤᱫᱟᱹᱨ ᱞᱟᱹᱴᱩ ᱠᱚ ᱞᱟᱹᱜᱤᱫ᱾ ᱜᱚᱜᱚ ᱪᱮᱫ ᱞᱮᱠᱟᱭ ᱛᱟᱦᱮᱱᱟ, ᱜᱤᱫᱟᱹᱨ ᱦᱚᱸ ᱚᱱᱠᱟ ᱜᱮ ᱪᱮᱫᱟ᱾ ᱚᱱᱟ ᱤᱭᱟᱹᱛᱮ ᱢᱮᱱᱫᱟ, ᱜᱚᱜᱚ ᱵᱟᱵᱟ ᱯᱟᱹᱦᱤᱞ ᱟᱯᱱᱟᱨ ᱪᱮᱫ ᱡᱟᱹᱨᱩᱲ ᱠᱟᱱᱟ, ᱛᱚᱵᱮ ᱟᱹᱱᱤᱡ ᱜᱮ ᱟᱯᱱᱟᱨ ᱨᱮᱱ ᱜᱤᱫᱟᱹᱨ ᱯᱤᱫᱟᱹᱨᱮᱢ ᱪᱮᱫ ᱫᱟᱲᱮᱭᱟᱠᱚ ᱠᱟᱱᱟ, ᱪᱮᱫ ᱫᱟᱲᱮᱭᱟᱠᱚᱣᱟ᱾ ᱛᱤᱨᱮ ᱟᱢ ᱪᱮᱫᱟ, ᱚᱱᱠᱟ ᱞᱮᱠᱟ ᱜᱮ ᱟᱢᱨᱮᱱ ᱜᱤᱫᱟᱹᱨ ᱯᱤᱫᱟᱹᱨ ᱦᱚᱸᱭ ᱞᱟᱦᱟᱜᱼᱟ, ᱟᱨ ᱚᱱᱠᱟ ᱞᱮᱠᱟ ᱜᱮ ᱟᱢᱨᱮᱱ ᱜᱤᱫᱟᱹᱨ ᱯᱤᱫᱟᱹᱨ ᱦᱚᱸᱭ ᱪᱮᱫᱟ᱾ ᱚᱱᱟᱛᱮ ᱢᱮᱱᱫᱟ ᱵᱚᱞᱮ, ᱡᱚᱛᱚ ᱠᱷᱚᱡ ᱯᱟᱹᱦᱤᱞ ᱠᱟᱛᱷᱟ ᱠᱟᱱᱟ ᱵᱚᱞᱮ, ᱜᱚᱜᱚ ᱵᱟᱵᱟ ᱦᱚᱸ ᱟᱯᱱᱟᱨ ᱨᱮ ᱪᱮᱫ ᱡᱟᱹᱨᱩᱲ ᱠᱟᱱᱟ, ᱟᱯᱱᱟᱨ ᱨᱮ ᱵᱟᱰᱟᱭ ᱡᱟᱹᱨᱩᱲ ᱠᱟᱱᱟ ᱵᱩᱜᱤ ᱵᱟᱹᱲᱤᱡ, ᱟᱨ ᱚᱱᱠᱟ ᱞᱮᱠᱟᱛᱮ ᱟᱯᱱᱟᱨ ᱨᱮᱱ ᱜᱤᱫᱟᱹᱨ ᱯᱤᱫᱟᱹᱨ ᱦᱚᱸ ᱟᱜᱮ ᱵᱟᱲᱦᱟᱣ ᱡᱟᱹᱨᱩᱲ ᱠᱟᱱᱟ᱾ ᱛᱚᱵᱮ ᱚᱱᱟᱛᱮ ᱢᱮᱱᱫᱟ ᱵᱚᱞᱮ, ᱛᱤᱱᱟᱹᱜ ᱜᱚᱜᱚ ᱵᱟᱵᱟ ᱢᱮᱱᱟᱜ ᱵᱚᱱᱟ, ᱡᱚᱛᱚ ᱠᱷᱚᱡ ᱟᱵᱚᱣᱟᱜ ᱢᱟᱨᱟᱝ ᱠᱟᱹᱢᱤ ᱠᱟᱱᱟ ᱵᱚᱞᱮ ᱟᱵᱚᱨᱮᱱ ᱜᱤᱫᱟᱹᱨ ᱯᱤᱫᱟᱹᱨ ᱱᱚᱣᱟ ᱵᱟᱵᱚᱱ ᱦᱤᱲᱤᱧ ᱦᱚᱪᱚ ᱫᱟᱲᱮᱭᱟᱠᱚ ᱵᱚᱞᱮ ᱡᱤᱥᱩ ᱢᱟᱹᱥᱤ ᱟᱵᱚ ᱞᱟᱹᱜᱤᱫ ᱪᱮᱫ ᱮ ᱪᱮᱠᱟᱣ ᱠᱟᱫᱟ᱾ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱦᱮᱡ ᱞᱮᱱᱟ, ᱟᱵᱚ ᱞᱟᱹᱜᱤᱫ ᱪᱮᱫ ᱮ ᱪᱮᱠᱟ ᱠᱮᱫᱟ? ᱟᱵᱚ ᱫᱚ ᱠᱟᱹᱭ ᱨᱮᱵᱚᱱ ᱛᱟᱦᱮᱸ ᱠᱟᱱᱟ, ᱞᱮᱠᱤᱱ ᱮ ᱵᱟᱧᱪᱟᱣ ᱠᱮᱫ ᱵᱚᱱᱟ᱾ ᱱᱚᱣᱟ ᱡᱮᱢᱚᱱ ᱵᱟᱵᱚᱱ ᱦᱤᱲᱤᱧ ᱛᱤᱥ ᱦᱚᱸ᱾ ᱟᱨ ᱟᱜᱟᱨ ᱟᱵᱚ ᱜᱮᱵᱚᱱ ᱦᱤᱲᱤᱧ ᱠᱷᱟᱡ, ᱛᱚᱵᱮ ᱟᱵᱚᱨᱮᱱ ᱜᱤᱫᱟᱹᱨ ᱯᱤᱫᱟᱹᱨ ᱦᱚᱸ ᱵᱟᱵᱚᱱ ᱞᱟᱹᱭ ᱫᱟᱲᱮᱭᱟᱠᱚᱣᱟ᱾ ᱚᱱᱟ ᱤᱭᱟᱹᱛᱮ ᱱᱚᱰᱮ ᱢᱮᱱᱫᱟ ᱵᱚᱞᱮ ᱪᱮᱫ ᱞᱮᱠᱟ ᱢᱩᱥᱟᱹ ᱦᱚᱸ ᱜᱷᱟᱱᱮ ᱜᱷᱟᱱᱮ ᱢᱮᱛᱟ ᱠᱚ ᱠᱟᱱ ᱛᱟᱦᱮᱸᱫ ᱵᱚᱞᱮ ᱤᱥᱨᱟᱭᱮᱞᱤ ᱠᱚ ᱵᱚᱞᱮ ᱟᱞᱚ ᱵᱚᱱ ᱦᱤᱲᱤᱧ, ᱪᱮᱫ ᱞᱮᱠᱟ ᱚᱸᱰᱮ ᱵᱚᱱ ᱢᱤᱥᱨ ᱫᱮᱥ ᱠᱷᱚᱱ ᱵᱚᱱ ᱦᱤᱡᱩᱜ ᱠᱟᱱ ᱛᱟᱦᱮᱸᱫ, ᱪᱮᱫ ᱞᱮᱠᱟ ᱨᱟᱵᱟᱝ ᱡᱚᱠᱷᱮᱡ ᱥᱮᱸᱜᱮᱞ ᱮ ᱠᱩᱞᱮᱫ ᱠᱟᱱ ᱛᱟᱦᱮᱸᱫ, ᱟᱨ ᱚᱱᱠᱟ ᱜᱮ ᱚᱱᱟ ᱡᱟᱦᱟᱸ ᱟᱹᱰᱤ ᱢᱚᱡᱽ ᱠᱟᱹᱢᱤ ᱠᱟᱹᱢᱤ ᱟᱠᱟᱫ ᱟᱵᱚ ᱞᱟᱹᱜᱤᱫ, ᱵᱟᱧᱪᱟᱣ ᱠᱟᱛᱮ ᱟᱹᱜᱩ ᱠᱮᱫ ᱵᱚᱱᱟ, ᱟᱞᱚ ᱵᱚᱱ ᱦᱤᱲᱤᱧ᱾ ᱚᱱᱠᱟ ᱚᱱᱟᱜᱮ ᱢᱮᱛᱟ ᱵᱚᱱ ᱠᱟᱱᱟ ᱵᱚᱞᱮ ᱟᱵᱚ ᱦᱚᱸ ᱥᱚᱢᱚᱭ ᱥᱚᱢᱚᱭ ᱨᱮ ᱜᱤᱫᱟᱹᱨ ᱯᱤᱫᱟᱹᱨ ᱠᱚ ᱞᱟᱹᱭ ᱡᱟᱹᱨᱩᱲ ᱠᱟᱱᱟ ᱵᱚᱞᱮ ᱡᱤᱥᱩ ᱢᱟᱹᱥᱤ ᱫᱚ ᱟᱵᱚ ᱞᱟᱹᱜᱤᱫ ᱟᱹᱰᱤ ᱦᱟᱦᱟᱲᱟ ᱠᱟᱹᱢᱤ ᱠᱚᱭ ᱠᱟᱹᱢᱤ ᱟᱠᱟᱫᱟ, ᱡᱟᱦᱟᱸ ᱫᱚ ᱟᱵᱚ ᱵᱟᱵᱚᱱ ᱦᱩᱫᱤᱥ ᱫᱟᱲᱮᱭᱟᱜᱼᱟ᱾ ᱚᱱᱟ ᱟᱵᱚ ᱞᱟᱹᱭ ᱡᱟᱹᱨᱩᱲ ᱠᱟᱱᱟ᱾ ᱱᱚᱰᱮ ᱰᱤᱴᱳᱱᱚᱢᱤ ᱠᱤᱛᱟᱹᱵ ᱨᱮᱦᱚᱸ ᱟᱹᱰᱤ ᱢᱚᱡᱽ ᱮ ᱞᱟᱹᱭ ᱟᱠᱟᱫᱼᱟ, 6 ᱟᱨ 7 ᱨᱮ ᱵᱚᱞᱮ, ᱪᱮᱫ ᱞᱮᱠᱟ ᱛᱟᱦᱮᱱ, ᱪᱮᱫ ᱞᱮᱠᱟ ᱫᱩᱲᱩᱵ, ᱪᱮᱫ ᱞᱮᱠᱟ ᱜᱟᱞᱢᱟᱨᱟᱣ, ᱚᱱᱟ ᱡᱚᱛᱚ ᱟᱵᱚᱨᱮᱱ ᱜᱤᱫᱽᱨᱟᱹ ᱪᱮᱫ ᱫᱚᱨᱠᱟᱨ ᱠᱟᱱᱟ᱾ ᱡᱤᱥᱩ ᱢᱟᱹᱥᱤ ᱟᱵᱚᱨᱮᱱ ᱜᱤᱫᱽᱨᱟᱹ ᱪᱮᱫ ᱞᱮᱠᱟ ᱩᱱᱠᱩ, ᱟᱵᱚ ᱡᱤᱥᱩ ᱢᱟᱹᱥᱤ ᱟᱵᱚ ᱠᱷᱚᱡ ᱪᱮᱫ ᱠᱷᱚᱡᱚᱜ ᱠᱟᱱᱟ, ᱵᱚᱞᱮ ᱟᱵᱚ ᱪᱮᱫ ᱞᱮᱠᱟ ᱵᱚᱱ ᱩᱱᱤ ᱥᱟᱞᱟᱜ ᱵᱚᱱ ᱛᱟᱦᱮᱱ ᱥᱮ ᱩᱱᱤ ᱥᱟᱞᱟᱜ ᱵᱚᱱ ᱛᱟᱲᱟᱢ, ᱚᱱᱟ ᱠᱚ ᱡᱚᱛᱚ ᱟᱵᱚᱨᱮᱱ ᱜᱤᱫᱽᱨᱟᱹ ᱪᱮᱫ ᱡᱟᱹᱨᱩᱲ ᱠᱟᱱᱟ᱾ ᱟᱹᱰᱤ ᱟᱭᱢᱟ ᱫᱚᱢ ᱫᱚ ᱟᱵᱚ ᱱᱚᱣᱟ ᱫᱚ ᱡᱮᱥᱟ ᱯᱟᱥᱴᱚᱨᱮ ᱞᱟᱹᱭᱮᱫ ᱠᱟᱱ ᱛᱟᱦᱮᱸ, ᱵᱚᱞᱮ ᱵᱚᱱ ᱟᱲᱟᱜᱟ, ᱟᱨᱮ ᱪᱚᱞᱚ ᱪᱚᱞᱛᱟ ᱦᱮ, ᱪᱟᱞᱟᱜ ᱠᱟᱱᱟ, ᱪᱟᱞᱟᱜᱼᱟ ᱱᱚᱝᱠᱟ ᱜᱮ᱾ ᱞᱮᱠᱤᱱ ᱢᱩᱪᱟᱹᱫ ᱨᱮ ᱛᱤᱨᱮ ᱱᱚᱣᱟ ᱨᱮᱜᱮ ᱟᱵᱚ ᱤᱭᱟᱹ ᱮᱢ ᱦᱩᱭᱩᱜ ᱛᱟᱵᱚᱱᱟ, ᱩᱱ ᱨᱮᱵᱚᱱ ᱵᱚᱞᱮ ᱟᱢ ᱜᱚᱜᱚ ᱵᱟᱵᱟ ᱦᱩᱭ ᱠᱟᱛᱮ ᱟᱢ ᱨᱮᱱ ᱜᱤᱫᱟᱹᱨ ᱯᱤᱫᱟᱹᱨ ᱞᱟᱹᱜᱤᱫ ᱪᱮᱫ ᱮᱢ ᱪᱤᱠᱟ ᱠᱮᱫᱟ? ᱪᱮᱫ ᱩᱱᱤᱢ ᱩᱫᱩᱜ ᱟᱫᱮᱭᱟ ᱚᱱᱟ ᱰᱟᱦᱟᱨ ᱡᱟᱦᱟᱸ ᱤᱧ ᱞᱟᱹᱭᱟᱫ ᱢᱮ ᱛᱟᱦᱮᱸ ᱩᱫᱩᱜ ᱞᱟᱹᱜᱤᱫ, ᱥᱮ ᱵᱟᱢ ᱞᱟᱹᱭ ᱩᱫᱩᱜ ᱟᱫᱮᱭᱟ? ᱡᱤᱥᱩ ᱢᱟᱹᱥᱤ ᱢᱩᱪᱟᱹᱫ ᱨᱮ ᱦᱟᱸᱜ ᱠᱩᱞᱤ ᱵᱚᱱᱟ ᱟᱵᱚ ᱚᱱᱟ ᱡᱟᱦᱟᱸ ᱠᱟᱹᱢᱤ ᱵᱷᱟᱨ ᱟᱠᱟᱫ ᱵᱚ ᱚᱱᱟ ᱨᱮᱭᱟᱜ᱾ ᱚᱱᱟ ᱤᱭᱟᱹᱛᱮ ᱱᱚᱰᱮ ᱟᱹᱰᱤ ᱥᱟᱯᱷᱟ ᱛᱮ ᱞᱟᱹᱭ ᱟᱵᱚᱱ ᱠᱟᱱᱟ ᱵᱚᱞᱮ ᱡᱚᱛᱚ ᱠᱷᱚᱡ ᱢᱮᱱᱟᱢ ᱢᱚᱛᱞᱚᱵ ᱢᱟᱨᱟᱝ ᱠᱟᱹᱢᱤ ᱠᱟᱱᱟ, ᱥᱮ ᱡᱚᱛᱚ ᱠᱷᱚᱡ ᱢᱟᱨᱟᱝ ᱠᱟᱹᱢᱤ ᱱᱚᱣᱟ ᱠᱟᱱᱟ ᱵᱚᱞᱮ ᱟᱵᱚᱨᱮᱱ ᱜᱤᱫᱟᱹᱨ ᱯᱤᱫᱟᱹᱨ ᱪᱮᱫ ᱡᱟᱹᱨᱩᱲ ᱠᱟᱱᱟ ᱵᱚᱞᱮ ᱟᱵᱚ ᱞᱟᱹᱜᱤᱫ ᱡᱤᱥᱩ ᱢᱟᱹᱥᱤ ᱪᱮᱫ ᱮ ᱪᱤᱠᱟᱹᱣ ᱠᱟᱫᱟ, ᱤᱥᱚᱨ ᱵᱟᱵᱟ ᱪᱮᱫ ᱞᱮᱠᱟ ᱟᱡ ᱨᱮᱱ ᱜᱤᱫᱟᱹᱨ ᱱᱚᱰᱮ ᱠᱩᱞ ᱠᱮᱫᱮᱭᱟ ᱟᱨ ᱟᱵᱚ ᱞᱟᱹᱜᱤᱫ ᱮ ᱟᱞᱟᱭ ᱠᱮᱫᱮᱭᱟ ᱟᱨ ᱱᱚᱝᱠᱟ ᱞᱮᱠᱟᱛᱮ ᱟᱵᱚ ᱵᱚᱱ ᱵᱟᱧᱪᱟᱣ ᱮᱱᱟ᱾ ᱟᱨ ᱱᱚᱰᱮ ᱵᱚᱱ ᱫᱩᱲᱩᱵ ᱟᱠᱟᱱ ᱥᱮ ᱱᱚᱰᱮ ᱱᱚᱣᱟ ᱫᱷᱟᱹᱨᱛᱤ ᱨᱮ ᱢᱮᱱᱟᱜ ᱵᱚᱱ, ᱱᱚᱣᱟ ᱫᱚ ᱡᱚᱛᱚ ᱚᱠᱚᱭ? ᱤᱥᱚᱨ ᱵᱟᱵᱟᱣᱟᱜ ᱠᱟᱨᱚᱱ ᱛᱮ᱾ ᱱᱚᱣᱟ ᱟᱵᱚᱣᱟᱜ ᱤᱭᱟᱹ ᱛᱮᱫᱚ ᱵᱟᱝ, ᱱᱚᱣᱟ ᱫᱚ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱛᱮ ᱟᱵᱚ ᱱᱚᱰᱮ ᱢᱮᱱᱟᱜ ᱵᱚᱱᱟ᱾ ᱥᱮ ᱟᱵᱚ ᱱᱚᱣᱟ ᱤᱱᱟᱹᱜ ᱨᱟᱹᱥᱠᱟᱹ ᱥᱟᱞᱟᱜ ᱩᱱᱤ ᱥᱮᱨᱮᱧ ᱫᱩᱨᱟᱹᱝ ᱫᱟᱲᱮᱭᱟᱜ ᱠᱟᱱᱟ ᱵᱚᱱ ᱡᱤᱥᱩ ᱟᱨ ᱤᱥᱚᱨ ᱵᱟᱵᱟᱣᱟᱜ ᱫᱩᱞᱟᱹᱲ ᱛᱮ᱾ ᱢᱩᱪᱟᱹᱫ ᱥᱮᱫ ᱯᱟᱥᱴᱚᱨᱤᱧ ᱱᱮᱦᱚᱨᱟᱭ ᱠᱟᱱᱟ ᱟᱨ ᱮ ᱢᱟᱨᱥᱟᱞ ᱟᱵᱚᱱᱟ᱾ ᱟᱹᱰᱤ ᱥᱟᱨᱦᱟᱣ ᱤᱧ ᱮᱢᱟᱭ ᱠᱟᱱᱟ ᱵᱚᱭᱦᱟ ᱥᱚᱧᱡᱤᱵ, ᱞᱟᱹᱭᱟᱫ ᱵᱚᱱᱟᱭ, ᱡᱮᱢᱚᱱ ᱟᱞᱚᱵᱚᱱ ᱦᱤᱲᱤᱧ᱾ ᱪᱮᱫ ᱞᱮᱠᱟᱱᱟᱜ ᱠᱟᱛᱷᱟ ᱫᱚ ᱵᱟᱝ ᱦᱤᱲᱤᱧ ᱡᱟᱹᱨᱩᱲ ᱠᱟᱱᱟ? ᱢᱟᱱᱮ ᱟᱹᱰᱤ ᱵᱤᱥᱮᱥ ᱚᱠᱟᱴᱟᱜ ᱫᱚ ᱟᱵᱚᱣᱟᱜ ᱡᱤᱭᱚᱱ ᱨᱮ ᱞᱟᱹᱜᱤᱫ ᱠᱟᱱ ᱚᱱᱠᱟᱱᱟᱜ ᱠᱟᱛᱷᱟ ᱜᱮ, ᱦᱮᱸ ᱥᱮ ᱵᱟᱝ? ᱟᱨ ᱱᱚᱰᱮ ᱞᱟᱹᱭᱟᱫ ᱵᱚᱱᱟᱭ, ᱚᱱᱟ ᱠᱚ ᱚᱱᱮ ᱤᱥᱥᱚᱨ ᱦᱟᱦᱟᱲᱟ ᱠᱟᱹᱢᱤ ᱠᱚᱭ ᱠᱟᱹᱢᱤ ᱟᱠᱟᱫ ᱟᱵᱚᱣᱟᱜ ᱡᱤᱭᱚᱱ ᱨᱮ ᱥᱮ ᱟᱵᱚᱨᱮᱱ ᱞᱟᱦᱟᱛᱮᱱ ᱠᱚ ᱜᱚ ᱵᱟᱵᱟᱣᱟᱜ ᱡᱤᱭᱚᱱ ᱨᱮ, ᱚᱱᱟ ᱠᱚ ᱡᱮᱢᱚᱱ ᱠᱚ ᱞᱟᱹᱭ ᱟᱵᱚᱱ ᱛᱟᱭᱚᱢ ᱫᱟᱨᱟᱢ ᱯᱤᱲᱦᱤ ᱠᱚ ᱞᱟᱹᱜᱤᱫ, ᱚᱱᱟ ᱫᱚ ᱵᱟᱝ ᱦᱤᱲᱤᱧᱚᱜ ᱡᱟᱹᱨᱩᱲ ᱠᱟᱱᱟ᱾ ᱤᱥᱥᱚᱨᱟᱜ ᱢᱟᱨᱟᱝ ᱢᱟᱨᱟᱝ ᱠᱟᱹᱢᱤ ᱠᱚ, ᱚᱱᱟ ᱠᱚᱫᱚ ᱵᱟᱝ ᱦᱤᱲᱤᱧ ᱡᱟᱹᱨᱩᱲ ᱠᱟᱱᱟ᱾ ᱟᱨ ᱛᱷᱚᱲᱟ ᱜᱟᱱᱤᱧ ᱟᱸᱡᱚᱢ ᱠᱮᱫᱟ, ᱢᱮᱱᱮᱫ ᱠᱟᱱ ᱛᱟᱦᱮᱱᱟᱭ ᱡᱮ ᱱᱚᱣᱟ ᱚᱠᱛᱮ ᱨᱮ, ᱱᱤᱛᱟᱜ ᱚᱠᱛᱮ ᱨᱮ ᱜᱤᱫᱽᱨᱟᱹ ᱠᱚᱫᱚ ᱥᱤᱠᱷᱱᱟᱹᱛ ᱵᱟᱵᱚᱱ ᱮᱢᱟ ᱠᱚ ᱠᱟᱱᱟ ᱜᱚ ᱵᱟᱵᱟ ᱠᱚ, ᱢᱮᱱᱠᱷᱟᱡ ᱪᱮᱫ ᱢᱳᱵᱟᱭᱤᱞ ᱨᱮᱜᱮ ᱪᱤᱠᱟᱹᱜ ᱠᱟᱱᱟ ᱠᱚ, ᱵᱷᱤᱲ ᱠᱚᱜ ᱠᱟᱱᱟ ᱠᱚ᱾ ᱱᱚᱝᱠᱟ ᱦᱚᱸᱵᱚᱱ ᱧᱮᱞᱮᱫ ᱠᱟᱱᱟ, ᱟᱸᱡᱚᱢᱚᱜ ᱠᱟᱱᱟ, ᱜᱤᱫᱽᱨᱟᱹ ᱛᱷᱤᱨ ᱫᱚᱦᱚ ᱠᱟᱭ ᱞᱟᱹᱜᱤᱫ ᱫᱚ ᱠᱷᱮᱞᱟᱣᱱᱟ ᱦᱚᱸ ᱵᱚᱞᱮ ᱢᱳᱵᱟᱭᱤᱞ ᱜᱮ ᱮᱢᱟᱭ ᱡᱟᱹᱨᱩᱲᱟ᱾ ᱡᱮᱢᱚᱱ ᱜᱚᱜᱚ ᱵᱟᱵᱟ ᱫᱚ ᱟᱡᱟᱫ ᱠᱤᱱ ᱛᱟᱦᱮᱱ, ᱟᱨ ᱜᱤᱫᱽᱨᱟᱹ ᱫᱚ ᱢᱳᱵᱟᱭᱤᱞ ᱨᱮ ᱪᱤᱠᱟ ᱠᱚᱜ ᱢᱟᱭ, ᱚᱱᱟ ᱫᱚ ᱵᱮᱥᱛᱚᱭ ᱛᱟᱦᱮᱱᱟ, ᱵᱷᱤᱲ ᱠᱚᱜ ᱢᱟᱭ, ᱩᱱᱤ ᱫᱚ ᱟᱞᱚᱭ ᱨᱟᱜᱽ ᱥᱮ᱾ ᱱᱚᱣᱟ ᱫᱚ ᱤᱥᱚᱨᱟᱜ ᱠᱟᱛᱷᱟ ᱠᱷᱚᱡ ᱫᱚ ᱯᱟᱥᱮᱡ ᱟᱵᱚ ᱫᱚᱵᱚᱱ ᱪᱤᱠᱟᱹᱜ ᱠᱟᱱᱟ ᱵᱚᱱ, ᱜᱷᱟᱸᱡᱮᱲᱚᱜ ᱠᱟᱱᱟ ᱵᱚᱱ᱾ ᱚᱠᱟᱴᱟᱜ ᱥᱤᱠᱷᱱᱟᱹᱛ ᱠᱟᱹᱴᱤᱡ ᱠᱷᱚᱱ ᱜᱮ ᱮᱢᱟ ᱡᱟᱹᱨᱩᱲ ᱠᱟᱱ, ᱚᱸᱰᱮ ᱯᱟᱥᱮᱡ ᱟᱵᱚ ᱫᱚᱵᱚᱱ ᱮᱲᱟᱱᱚᱜ ᱠᱟᱱᱟ᱾ ᱚᱱᱟᱛᱮ ᱟᱹᱰᱤ ᱞᱮᱠ ᱠᱟᱱᱟ, ᱡᱮᱞᱮᱠᱟ ᱥᱚᱥᱛᱚᱨ ᱨᱮ ᱢᱮᱱᱮᱫ ᱠᱟᱱᱟ, ᱰᱤᱭᱩᱴᱮᱨᱳᱱᱚᱢᱤ ᱨᱮᱭᱟᱜ 6 ᱟᱨ 6:7, ᱢᱮᱱᱠᱷᱟᱱ 4 ᱠᱷᱚᱱ ᱤᱧ ᱯᱟᱲᱦᱟᱣᱮᱫ ᱠᱟᱱᱟ, ᱢᱮᱱᱮᱫ ᱠᱟᱱᱟᱭ, "ᱟᱸᱡᱚᱢ ᱢᱮ, ᱮ ᱤᱥᱨᱟᱭᱮᱞ, ᱯᱨᱚᱵᱷᱩ ᱟᱵᱚᱨᱮᱱ ᱤᱥᱚᱨ ᱫᱚᱭ ᱢᱤᱫ ᱜᱚᱴᱮᱡ ᱜᱮᱭᱟ᱾ ᱟᱨ ᱯᱨᱚᱵᱷᱩ ᱟᱢᱨᱮᱱ ᱤᱥᱚᱨ ᱫᱚ ᱟᱢᱟᱜ ᱜᱚᱴᱟ ᱢᱚᱱ ᱛᱮ, ᱟᱢᱟᱜ ᱜᱚᱴᱟ ᱫᱟᱲᱮ ᱛᱮ, ᱡᱤᱣᱤ ᱛᱮ ᱫᱩᱞᱟᱹᱲᱮᱭᱟ᱾ ᱟᱨ ᱛᱮᱦᱮᱧ ᱦᱩᱠᱩᱢᱟᱢ ᱠᱟᱱ ᱱᱚᱣᱟ ᱠᱚ ᱠᱟᱛᱷᱟ ᱫᱚ ᱟᱢᱟᱜ ᱢᱚᱱ ᱨᱮ ᱵᱟᱲᱮ ᱛᱟᱦᱮᱸ ᱠᱟᱱ ᱛᱟᱦᱮᱱ ᱢᱟ᱾ ᱟᱨ ᱚᱱᱟ ᱠᱚᱫᱚ ᱟᱢ ᱨᱮᱱ ᱦᱚᱯᱚᱱ ᱠᱚ ᱵᱷᱟᱹᱜᱤ ᱥᱟᱺᱦᱤᱡ ᱛᱮᱢ ᱥᱤᱠᱷᱟᱹᱣ ᱯᱟᱲᱦᱟᱣ ᱠᱚᱣᱟ, ᱟᱨ ᱚᱱᱟ ᱠᱚ ᱨᱮᱭᱟᱝ ᱮᱢ ᱜᱟᱞᱢᱟᱨᱟᱣ ᱠᱚᱣᱟ᱾ ᱟᱢᱟᱜ ᱚᱲᱟᱜ ᱨᱮᱢ ᱫᱩᱲᱩᱵ ᱨᱮ ᱟᱨ ᱦᱚᱨ ᱛᱮᱢ ᱪᱟᱞᱟᱜ ᱨᱮ, ᱟᱨᱮᱢ ᱜᱤᱛᱤᱡ ᱨᱮ ᱟᱨᱮᱢ ᱵᱮᱨᱮᱫ ᱨᱮᱜᱮ, ᱚᱱᱟ ᱠᱚᱫᱚ ᱢᱤᱫᱴᱮᱡ ᱪᱤᱱᱦᱟᱹ ᱞᱟᱹᱜᱤᱫ ᱟᱢᱟᱜ ᱛᱤ ᱨᱮᱢ ᱛᱚᱞᱟ ᱟᱨ ᱟᱢᱟᱜ ᱢᱮᱫ ᱠᱤᱱ ᱛᱟᱞᱟᱨᱮ ᱚᱱᱟ ᱠᱚ ᱫᱚ ᱫᱤᱥᱟᱹ ᱢᱟᱱᱫᱚᱞᱤ ᱞᱮᱠᱟ ᱪᱮᱠᱟ ᱛᱟᱦᱮᱱᱟ᱾" ᱟᱨ ᱢᱮᱱᱮᱫ ᱠᱟᱱᱟ ᱱᱚᱣᱟ ᱨᱮ, "ᱟᱨ ᱚᱱᱟ ᱠᱚᱫᱚᱢ ᱚᱞ ᱫᱚᱦᱚᱭᱟ ᱟᱢᱟᱜ ᱚᱲᱟᱜ ᱨᱮᱭᱟᱜ ᱫᱩᱣᱟᱹᱨ ᱪᱟᱹᱣᱠᱟᱹᱴᱟ ᱨᱮ ᱟᱨ ᱟᱢᱟᱜ ᱫᱩᱣᱟᱹᱨᱟ ᱠᱚᱨᱮ᱾" ᱟᱹᱰᱤ ᱵᱤᱥᱮᱥ ᱠᱟᱛᱷᱟ ᱠᱟᱱᱟ ᱱᱚᱜᱼᱚ ᱱᱚᱣᱟ ᱫᱚ᱾ ᱛᱮᱦᱮᱧ ᱟᱵᱚᱣᱟᱜ ᱜᱷᱟᱨᱚᱸᱡᱽ ᱨᱮ ᱜᱤᱫᱽᱨᱟᱹ ᱠᱚᱵᱚᱱ ᱪᱤᱠᱟ ᱠᱚ, ᱪᱮᱫ ᱠᱚ, ᱫᱩᱲᱩᱵ ᱛᱤᱸᱜᱩ ᱨᱮ ᱰᱷᱮᱨ ᱥᱮ ᱰᱷᱮᱨ ᱥᱚᱢᱚᱭ ᱵᱚᱱ ᱮᱢ ᱫᱟᱲᱮᱭᱟᱠᱚ, ᱢᱮᱱᱠᱷᱟᱱ ᱱᱚᱝᱠᱟᱱ ᱥᱚᱢᱚᱭ ᱨᱮᱵᱚᱱ ᱥᱮᱴᱮᱨ ᱠᱟᱱᱟ ᱟᱵᱚ, ᱚᱱᱮ ᱟᱵᱚ ᱫᱚ ᱜᱤᱫᱽᱨᱟᱹ ᱠᱷᱚᱡ ᱵᱚᱱ ᱪᱤᱠᱟᱹᱜ ᱠᱟᱱ ᱵᱚᱱ, ᱥᱟᱺᱜᱤᱧᱚᱜ ᱠᱟᱱ᱾ ᱟᱨ ᱟᱵᱚ ᱵᱚᱱ ᱥᱟᱺᱜᱤᱧᱚᱜ ᱠᱟᱱ ᱜᱤᱫᱽᱨᱟᱹ ᱠᱷᱚᱡ, ᱟᱵᱚ ᱫᱚ ᱜᱤᱫᱽᱨᱟᱹ ᱤᱥᱚᱨ ᱠᱷᱚᱡ ᱵᱚᱱ ᱪᱤᱠᱟᱹᱭᱮᱫ ᱠᱚᱣᱟ ᱵᱚᱱ, ᱥᱟᱺᱜᱤᱧᱮᱫ ᱠᱚᱣᱟ᱾ ᱢᱮᱱᱠᱷᱟᱱ ᱚᱱᱟ ᱫᱚ ᱧᱮᱞᱮᱫ ᱠᱟᱱᱟ ᱵᱚᱱ, ᱜᱤᱫᱽᱨᱟᱹ ᱫᱚ ᱤᱥᱚᱨᱟᱜ ᱵᱷᱚᱨ ᱠᱟᱱᱟ ᱠᱚ, ᱟᱵᱚ ᱜᱷᱟᱨᱚᱸᱡᱽ ᱨᱮ ᱮᱢ ᱟᱠᱟᱫ ᱵᱚᱱᱟ, ᱢᱮᱱᱠᱷᱟᱱ ᱟᱵᱚ ᱪᱮᱫ ᱵᱚᱱ ᱪᱤᱠᱟᱹᱭᱮᱫ ᱠᱟᱱᱟ? ᱩᱱᱠᱩ ᱵᱷᱟᱹᱜᱤ ᱥᱟᱺᱦᱤᱡ ᱛᱮ ᱩᱱᱤᱭᱟᱜ ᱦᱚᱨ ᱨᱮ ᱵᱟᱵᱚᱱ ᱟᱹᱭᱩᱨᱮᱫ ᱠᱚᱣᱟ᱾ ᱢᱮᱱᱠᱷᱟᱱ ᱞᱮᱠ ᱠᱟᱱᱟ, ᱯᱟᱹᱦᱤᱞ ᱠᱟᱭᱛᱮ ᱡᱚᱛᱚ ᱢᱟᱲᱟᱝ ᱨᱮ ᱜᱚᱜᱚ ᱟᱨ ᱵᱟᱵᱟᱣᱟᱜ ᱥᱚᱢᱵᱚᱱᱫᱷ ᱤᱥᱚᱨ ᱥᱚᱸᱜᱮ ᱟᱹᱰᱤ ᱠᱟᱡᱟᱠ ᱦᱩᱭᱩᱜ ᱡᱟᱹᱨᱩᱲ ᱠᱟᱱᱟ᱾ ᱛᱚᱵᱮ ᱠᱷᱟᱱ ᱜᱮ ᱜᱤᱫᱽᱨᱟᱹ ᱫᱚ ᱤᱥᱚᱨᱟᱜ ᱵᱚᱨ ᱵᱚᱛᱚᱨ ᱨᱮ ᱟᱹᱭᱩᱨ ᱫᱟᱲᱮᱣᱟᱭᱟ᱾ ᱡᱩᱫᱤ ᱜᱚᱜᱚ ᱵᱟᱵᱟᱣᱟᱜ ᱜᱮ ᱥᱚᱢᱵᱚᱱᱫᱷ ᱤᱥᱚᱨ ᱛᱩᱞᱩᱡ ᱵᱟᱹᱱᱩᱜ ᱠᱷᱟᱱ, ᱮᱸᱰᱮᱠᱷᱟᱱ ᱛᱚ ᱜᱤᱫᱽᱨᱟᱹ ᱫᱚ ᱛᱤᱥ ᱦᱚᱸ ᱵᱟᱵᱚᱱ ᱟᱹᱭᱩᱨ ᱫᱟᱲᱮᱭᱟᱠᱚᱣᱟ ᱤᱥᱚᱨᱟᱜ ᱦᱚᱨ ᱨᱮ᱾ ᱚᱱᱟᱛᱮ ᱞᱮᱠ ᱠᱟᱱᱟ ᱛᱮᱦᱮᱧ ᱱᱚᱜᱼᱚᱭ ᱵᱚᱱ ᱯᱟᱲᱦᱟᱣ ᱠᱮᱫ ᱞᱮᱠᱟ ᱰᱤᱴᱳᱱᱚᱢᱤ 6 ᱨᱮᱭᱟᱜ ᱚᱱᱮᱧ ᱯᱟᱲᱦᱟᱣ ᱟᱸᱡᱚᱢᱟᱫ ᱵᱚᱱ 4 ᱠᱷᱚᱱᱟᱜ 9 ᱫᱷᱟᱹᱵᱤᱡ᱾ ᱱᱚᱜᱼᱚ ᱱᱚᱣᱟ ᱠᱟᱱᱟ, ᱱᱚᱣᱟ ᱢᱩᱪᱟᱹᱫ ᱚᱠᱛᱮ ᱨᱮ, ᱵᱤᱥᱮᱥ ᱠᱟᱛᱮ ᱱᱚᱜᱼᱚ ᱱᱚᱣᱟ ᱚᱠᱛᱮ ᱚᱱᱮ ᱵᱚ ᱢᱮᱱᱟᱜ ᱵᱚᱱᱟ, ᱟᱵᱚ ᱡᱤᱣᱮᱫ ᱢᱮᱱᱟᱜ ᱵᱚᱱ, ᱟᱵᱚᱣᱟᱜ ᱯᱤᱲᱦᱤ, ᱢᱟᱱᱮ ᱤᱥᱚᱨ ᱵᱚᱛᱚᱨᱟᱭ ᱫᱚ ᱢᱮᱱ ᱠᱮᱭᱟ ᱵᱚᱱ ᱢᱤᱫ ᱞᱮᱠᱟ ᱟᱫ ᱞᱮᱠᱟ ᱟᱫ ᱠᱟᱱᱟ, ᱟᱹᱰᱤ ᱥᱟᱺᱜᱤᱧ ᱠᱟᱱᱟ᱾ ᱱᱚᱣᱟ ᱟᱫᱷᱩᱱᱤᱠ ᱡᱟᱢᱟᱱᱟ ᱥᱚᱢᱚᱭ ᱨᱮ ᱚᱱᱮ ᱴᱮᱠᱱᱳᱞᱚᱡᱤ ᱱᱩᱱᱟᱹᱜ ᱞᱟᱦᱟᱣ ᱟᱠᱟᱱ, ᱴᱮᱠᱱᱳᱞᱚᱡᱤ ᱜᱮ ᱢᱤᱫᱴᱮᱱ ᱜᱚᱜᱚ ᱵᱟᱵᱟ ᱥᱮ ᱜᱤᱫᱽᱨᱟᱹ ᱵᱚᱱ ᱢᱮᱱᱮᱫ ᱠᱟᱱ, ᱢᱮᱱᱠᱷᱟᱱ ᱚᱱᱠᱟ ᱫᱚ ᱵᱟᱝ ᱦᱩᱭ ᱫᱟᱲᱮᱭᱟᱜᱼᱟ᱾ ᱚᱱᱟ ᱡᱟᱭᱜᱟ ᱫᱚ ᱵᱟᱭ ᱦᱟᱛᱟᱣ ᱫᱟᱲᱮᱭᱟᱜᱼᱟ ᱤᱥᱚᱨᱟᱜ ᱵᱷᱚᱨ ᱫᱚ᱾ ᱚᱱᱟᱛᱮ ᱟᱵᱚ ᱞᱮᱠ ᱠᱟᱱ ᱛᱟᱵᱚᱱᱟ ᱜᱷᱟᱨᱚᱸᱡᱽ ᱨᱮ ᱟᱵᱚ ᱜᱤᱫᱽᱨᱟᱹ ᱠᱚ ᱨᱤᱜᱷᱲᱟᱹᱣ ᱠᱚᱣᱟ ᱫᱩᱞᱟᱹᱲ ᱛᱮ, ᱡᱮᱢᱚᱱ ᱦᱟᱨᱟ ᱠᱟᱛᱮ ᱩᱱᱤ ᱫᱚ ᱚᱱᱟ ᱠᱷᱚᱱ ᱫᱚ ᱛᱤᱥ ᱦᱚᱸ ᱟᱞᱚᱭ ᱜᱷᱟᱸᱡᱮᱲᱚᱜ᱾ ᱟᱨ ᱥᱟᱹᱨᱤ ᱠᱟᱱ ᱜᱮᱭᱟ, ᱱᱚᱣᱟ ᱫᱚ ᱟᱹᱰᱤ ᱞᱮᱠ ᱠᱟᱱᱟ ᱟᱵᱚ ᱢᱤᱢᱤᱫ ᱠᱚᱣᱟᱜ᱾ ᱛᱮᱦᱮᱧ ᱤᱧ ᱫᱚᱧ ᱢᱮᱱ ᱞᱮᱠᱷᱟᱱ ᱤᱧᱟᱹᱜ ᱜᱷᱟᱨᱚᱸᱡᱽ ᱨᱮ ᱤᱥᱚᱨ ᱥᱤᱠᱷᱱᱟᱹᱛ ᱤᱧ ᱮᱢ, ᱟᱢ ᱦᱚᱸᱢ ᱢᱮᱱ ᱞᱮᱠᱷᱟᱱ ᱟᱢᱟᱜ ᱜᱷᱟᱨᱚᱸᱡᱽ ᱨᱮ ᱟᱢ ᱨᱮᱱ ᱜᱤᱫᱽᱨᱟᱹ ᱥᱤᱠᱷᱱᱟᱹᱛ ᱮᱢᱟ ᱠᱚ, ᱛᱚᱵᱮ ᱚᱱᱠᱟ ᱞᱮᱠᱟᱛᱮ ᱟᱵᱚ ᱫᱚ ᱯᱩᱨᱟᱹ ᱢᱟᱱᱰᱨᱤ ᱨᱮᱱ ᱜᱚᱜᱚ ᱵᱟᱵᱟ ᱠᱚ ᱪᱤᱠᱟᱹᱭᱟᱵᱚᱱ, ᱜᱤᱫᱽᱨᱟᱹ ᱠᱚ ᱤᱥᱚᱨ ᱦᱚᱨ ᱨᱮᱵᱚᱱ ᱟᱹᱜᱩ ᱫᱟᱲᱮ ᱟᱠᱚᱣᱟ᱾ ᱵᱟᱠᱷᱟᱡ ᱵᱚᱱ ᱢᱮᱱ ᱠᱷᱟᱡ ᱩᱱᱤ ᱵᱟᱭ ᱫᱷᱮᱭᱟᱱ ᱠᱚ ᱠᱟᱱᱟ, ᱩᱱᱤ ᱯᱟᱥᱴᱚᱨ ᱵᱟᱭ ᱵᱮᱸᱜᱮᱫ ᱠᱚ ᱠᱟᱱᱟ ᱟᱡ ᱨᱮᱱ ᱜᱤᱫᱽᱨᱟᱹ, ᱩᱱᱤ ᱢᱟᱦᱟᱥᱚᱭ, ᱛᱚᱵᱮ ᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱡ ᱟᱵᱚᱣᱟᱜ ᱫᱟᱭᱤᱛ ᱫᱚ ᱱᱚᱣᱟ ᱠᱟᱱᱟ ᱡᱮ ᱟᱢ ᱟᱢᱟᱜ ᱜᱷᱟᱨᱚᱸᱡᱽ ᱨᱮ ᱟᱢ ᱨᱮᱱ ᱜᱤᱫᱽᱨᱟᱹ ᱠᱚ ᱤᱥᱚᱨᱟᱜ ᱦᱚᱨ ᱨᱮ ᱫᱚᱦᱚ ᱠᱚᱢᱮ, ᱤᱧ ᱤᱧ ᱨᱮᱱ ᱜᱤᱫᱽᱨᱟᱹ ᱤᱥᱚᱨᱟᱜ ᱦᱚᱨ ᱨᱮᱧ ᱫᱚᱦᱚ ᱠᱚ᱾ ᱚᱱᱠᱟ ᱞᱮᱠᱟᱛᱮ ᱥᱟᱱᱟᱢ ᱦᱚᱲ ᱢᱤᱞᱟᱹᱣ ᱛᱮ ᱢᱟᱱᱰᱤᱨ ᱵᱚᱱ ᱥᱩᱫᱷᱨᱟᱹᱣ ᱫᱟᱲᱮᱭᱟᱜᱼᱟ, ᱚᱲᱟᱜ ᱥᱮ ᱜᱷᱟᱨᱚᱸᱡᱽ ᱵᱚᱱ ᱥᱩᱫᱷᱨᱟᱹᱣ ᱫᱟᱲᱮᱭᱟᱜᱼᱟ, ᱥᱚᱢᱟᱡᱽ ᱵᱚᱱ ᱥᱩᱫᱷᱨᱟᱹᱣ ᱫᱟᱲᱮᱭᱟᱜᱼᱟ᱾ ᱮᱠᱮᱱ ᱤᱥᱚᱨ ᱜᱮ ᱪᱤᱠᱟᱹ ᱦᱩᱭᱩᱜᱼᱟ, ᱯᱟᱹᱦᱤᱞ ᱠᱟᱭᱛᱮ ᱵᱚᱛᱚᱨᱟᱭ ᱦᱩᱭᱩᱜᱼᱟ᱾ ᱟᱫᱚ ᱟᱹᱰᱤ ᱢᱚᱡᱽ ᱵᱚᱱ ᱪᱮᱫ ᱤᱫᱤᱭᱮᱫ ᱠᱟᱱ ᱱᱚᱜᱼᱚ ᱱᱚᱣᱟ ᱦᱟᱯᱛᱟ ᱨᱮ ᱚᱱᱮ ᱜᱷᱟᱨᱚᱸᱡᱽ ᱵᱟᱵᱚᱫ ᱛᱮ, ᱛᱤᱱᱟᱹᱜ ᱵᱤᱥᱮᱥ ᱱᱚᱣᱟ ᱫᱚ ᱤᱥᱚᱨᱟᱜ ᱢᱤᱫᱴᱮᱱ ᱵᱚᱨᱫᱟᱱ ᱠᱟᱱᱟ᱾ ᱜᱷᱟᱨᱚᱸᱡᱽ ᱚᱱᱮ ᱮᱛᱚᱦᱚᱵ ᱨᱮ ᱩᱱᱤ ᱮᱫᱮᱱ ᱵᱟᱜᱟᱱ ᱨᱮ ᱩᱱᱤ ᱥᱚᱨᱚ ᱟᱠᱟᱫ, ᱮᱦᱚᱵ ᱠᱟᱜᱼᱟᱭ᱾ ᱟᱨ ᱚᱱᱟ ᱜᱷᱟᱨᱚᱸᱡᱽ ᱜᱮ ᱱᱚᱜᱼᱚᱭ ᱤᱥᱚᱨ ᱮ ᱠᱷᱚᱡᱚᱜ ᱠᱟᱱ ᱡᱮ ᱚᱱᱟ ᱜᱷᱟᱨᱚᱸᱡᱽ ᱦᱚᱛᱮᱛᱮ ᱩᱱᱤᱭᱟᱜ ᱢᱟᱱ ᱟᱨ ᱢᱚᱦᱤᱢᱟ, ᱩᱱᱤᱭᱟᱜ ᱥᱟᱨᱦᱟᱣ ᱜᱮ ᱦᱩᱭᱩᱜ ᱢᱟ᱾ ᱟᱨ ᱛᱤᱱᱨᱮ ᱩᱱᱤᱭᱟᱜ ᱵᱚᱭ ᱵᱚᱛᱚᱨ ᱨᱮᱵᱚᱱ ᱛᱟᱦᱮᱱᱟ, ᱩᱱᱤᱭᱟᱜ ᱨᱟᱹᱥᱠᱟᱹ ᱥᱩᱞᱩᱠ ᱫᱚ ᱟᱵᱚᱣᱟᱜ ᱡᱤᱭᱚᱱ ᱨᱮ ᱛᱟᱦᱮᱱᱟ, ᱜᱷᱟᱨᱚᱸᱡᱽ ᱨᱮ ᱛᱟᱦᱮᱱᱟ, ᱢᱤᱫᱴᱮᱱ ᱱᱟᱢᱩᱱᱟ ᱜᱷᱟᱨᱚᱸᱡᱽ ᱵᱮᱱᱟᱜᱼᱟ᱾ ᱢᱮᱱᱮᱫ ᱠᱟᱱᱟᱭ, ᱵᱟᱵᱟ ᱠᱚ ᱥᱟᱶᱛᱮ ᱜᱚᱜᱚ ᱠᱚ ᱴᱷᱮᱱ ᱜᱤᱫᱽᱨᱟᱹᱣᱟᱜ ᱞᱟᱦᱟ ᱟᱨ ᱛᱟᱭᱚᱢ ᱛᱮᱱᱟᱜ ᱮᱛᱳ ᱠᱚ ᱨᱮᱭᱟᱜ ᱫᱟᱭᱤᱛ ᱫᱚ ᱟᱹᱰᱤ ᱢᱟᱨᱟᱝ ᱵᱷᱟᱨ ᱢᱮᱱᱟᱜ ᱩᱱᱠᱩ ᱨᱮ᱾ ᱧᱮᱞᱮᱫ ᱠᱟᱱᱟᱢ, ᱜᱤᱫᱽᱨᱟᱹ ᱮᱛᱳ ᱠᱚ ᱨᱮᱭᱟᱜ, ᱪᱮᱫ ᱠᱚ ᱨᱮᱭᱟᱜ, ᱟᱨ ᱜᱚᱜᱚ ᱵᱟᱵᱟ ᱵᱟᱱᱟ ᱦᱚᱲ ᱜᱮ ᱟᱹᱰᱤ ᱦᱩᱸᱥᱤᱭᱟᱹᱨ ᱛᱮ ᱟᱨ ᱵᱮᱥ ᱚᱠᱚᱡ ᱛᱮ ᱥᱟᱯᱲᱟᱣ ᱨᱮᱭᱟᱜ ᱞᱟᱹᱠᱛᱤ ᱫᱚ ᱟᱹᱰᱤ ᱜᱮ ᱡᱟᱹᱨᱩᱲ ᱢᱮᱱᱟᱜᱼᱟ᱾ ᱦᱮᱸ, ᱜᱤᱫᱽᱨᱟᱹᱣᱟᱜ ᱛᱤᱱᱟᱹᱜ ᱢᱟᱨᱟᱝ ᱫᱟᱭ ᱵᱚᱱ ᱧᱮᱞ ᱠᱟᱱᱟ᱾ ᱛᱮᱦᱮᱧ ᱦᱩᱫᱤᱥ ᱠᱮᱭᱟ ᱵᱚᱱ, ᱢᱟᱱ ᱞᱚ ᱤᱧ ᱨᱮᱱ ᱜᱤᱫᱽᱨᱟᱹ ᱤᱧᱟᱹᱜ ᱦᱩᱠᱩᱢ ᱵᱟᱭ ᱵᱟᱛᱟᱣ ᱠᱷᱟᱡ, ᱵᱚᱞᱮ ᱪᱮᱫ ᱞᱮᱠᱟᱧ ᱟᱴᱠᱟᱨ ᱠᱮᱭᱟ? ᱥᱮ ᱟᱯᱮ ᱠᱚᱦᱚᱸ ᱱᱚᱜᱼᱚᱭ ᱜᱚᱜᱚ ᱵᱟᱵᱟ ᱛᱤᱱᱟᱹᱜ ᱯᱮ ᱟᱸᱡᱚᱢᱮᱫ ᱠᱟᱱ, ᱟᱯᱮ ᱨᱮᱱ ᱱᱤᱡᱮᱨ ᱡᱚᱱᱚᱢ ᱜᱤᱫᱽᱨᱟᱹ ᱡᱩᱫᱤ ᱦᱩᱠᱩᱢ ᱵᱟᱠᱚ ᱵᱟᱛᱟᱣ ᱠᱷᱟᱡ ᱟᱯᱮᱭᱟᱜ ᱜᱚᱜᱚ ᱵᱟᱵᱟ, ᱪᱮᱫ ᱞᱮᱠᱟ ᱢᱚᱱᱮᱨᱮ ᱟᱴᱠᱟᱨ ᱠᱚᱜᱼᱟ? ᱦᱩᱫᱤᱥ ᱠᱮᱭᱟ ᱵᱚᱱ ᱢᱤᱫ ᱜᱷᱟᱹᱲᱤ ᱞᱟᱹᱜᱤᱫ᱾ ᱚᱱᱮ ᱚᱱᱠᱟ ᱜᱮ ᱤᱥᱥᱚᱨ ᱵᱟᱵᱟ ᱚᱠᱚᱭ ᱟᱵᱚ ᱫᱚᱭ ᱵᱮᱱᱟᱣ ᱟᱠᱟᱫ ᱵᱚᱱ, ᱩᱱᱤᱭᱟᱜ ᱦᱩᱠᱩᱢ ᱛᱮᱦᱮᱧ ᱵᱟᱵᱚᱱ ᱵᱟᱛᱟᱣᱮᱫ ᱠᱷᱟᱡ, ᱛᱚᱵᱮ ᱫᱚ ᱩᱱᱤ ᱦᱚᱸᱭ ᱫᱩᱠᱩᱜ ᱟᱭ, ᱦᱟᱹᱥᱩᱜ ᱟᱭ᱾ ᱟᱨ ᱚᱱᱟᱛᱮ ᱞᱮᱠ ᱠᱟᱱᱟ, ᱫᱩᱞᱟᱹᱲ ᱛᱮ ᱠᱟᱹᱴᱤᱡ ᱠᱷᱚᱱ ᱜᱮ ᱜᱤᱫᱽᱨᱟᱹ ᱫᱚ ᱦᱟᱨᱟ ᱵᱩᱨᱩ ᱠᱚ ᱩᱱᱤᱭᱟᱜ ᱦᱚᱨ ᱨᱮ, ᱟᱨ ᱚᱱᱠᱟ ᱞᱮᱠᱟᱛᱮ ᱩᱱᱠᱩ ᱫᱚ ᱡᱟᱣ ᱜᱮᱠᱚ ᱛᱟᱦᱮᱸ ᱤᱫᱤᱭᱟ᱾ ᱢᱮᱱᱮᱫ ᱠᱟᱱᱟ, ᱮᱸᱜᱟᱛ ᱯᱟᱹᱲᱭᱟᱹ ᱨᱮ ᱥᱮ ᱟᱯᱟᱛ ᱯᱟᱹᱲᱭᱟᱹ ᱨᱮ ᱨᱮᱭᱟᱜ ᱫᱟᱭᱤᱠ ᱦᱟᱛᱟᱣ ᱞᱟᱦᱟᱨᱮ ᱦᱮᱨᱮᱞ ᱥᱮ ᱢᱟᱹᱭᱡᱤ ᱜᱚᱜᱚ ᱵᱟᱵᱟ ᱵᱚᱱ ᱢᱮᱱ ᱠᱮ, ᱩᱱᱠᱤᱱ ᱫᱚ ᱪᱮᱠᱟ ᱡᱟᱹᱨᱩᱲ ᱠᱟᱱᱟ? ᱤᱥᱥᱚᱨᱟᱜ ᱵᱚᱨ ᱵᱚᱛᱚᱨ ᱟᱹᱠᱤᱱᱟᱜ ᱡᱤᱭᱚᱱ ᱠᱷᱮᱢᱟᱣ ᱡᱟᱹᱨᱩᱲ ᱠᱟᱱᱟ᱾ ᱟᱹᱠᱤᱱᱟᱜ ᱡᱤᱭᱚᱱ ᱠᱷᱮᱢᱟᱣ ᱡᱟᱹᱨᱩᱲ ᱠᱟᱱᱟ ᱤᱥᱥᱚᱨᱟᱜ ᱵᱚᱨ ᱵᱚᱛᱚᱨ ᱛᱩᱞᱩᱡ᱾ ᱮᱸᱰᱮ ᱠᱷᱟᱱ ᱜᱮ ᱩᱱᱠᱤᱱ ᱫᱚ ᱚᱱᱟ ᱫᱟᱭ ᱠᱤᱱ ᱟᱴᱠᱟᱨᱟ ᱡᱮ ᱥᱟᱹᱨᱤᱜᱮ ᱱᱩᱭᱟᱜ ᱜᱤᱫᱽᱨᱟᱹ ᱫᱚ ᱤᱥᱥᱚᱨ ᱠᱷᱚᱱᱟᱜ ᱠᱟᱱᱟ ᱠᱚ, ᱟᱨ ᱩᱱᱠᱩ ᱫᱚ ᱤᱥᱥᱚᱨᱟᱜ ᱦᱚᱨ ᱨᱮᱜᱮ ᱟᱹᱭᱩᱨ ᱠᱚ ᱦᱩᱭᱩᱜᱼᱟ᱾ ᱜᱚᱲᱚ ᱜᱚᱯᱚᱲᱚ ᱠᱟᱹᱢᱤ ᱠᱚᱫᱚ ᱜᱚᱜᱚ ᱟᱨ ᱵᱟᱵᱟ ᱴᱷᱮᱱ ᱠᱷᱚᱱ ᱜᱮ ᱟᱹᱠᱤᱱᱟᱜ ᱜᱷᱟᱨᱚᱸᱡᱽ ᱡᱤᱭᱚᱱ ᱨᱮ ᱮᱦᱚᱵᱚᱜ ᱡᱟᱹᱨᱩᱲᱟ᱾ ᱟᱹᱠᱤᱱ ᱨᱮᱱ ᱜᱤᱫᱽᱨᱟᱹ ᱠᱚ ᱮᱛᱚ ᱠᱚ ᱨᱮ ᱥᱚᱢᱟᱱ ᱫᱟᱭᱤᱠ ᱢᱮᱱᱟᱜ ᱛᱟᱹᱠᱤᱱᱟ᱾ ᱟᱭᱢᱟ ᱡᱚᱠᱷᱮᱡ ᱜᱷᱟᱨᱚᱸᱡᱽ ᱨᱮ ᱱᱚᱣᱟ ᱢᱮᱱᱟᱜᱼᱟ, ᱵᱟᱝ, ᱱᱤᱛᱚᱜ ᱦᱟᱸᱜ ᱜᱚᱜᱚ ᱢᱮᱱᱟᱭ, ᱚᱱᱠᱟ ᱫᱚ ᱵᱟᱝ᱾ ᱜᱤᱫᱽᱨᱟᱹ ᱫᱚ ᱵᱟᱱᱟ ᱦᱚᱲ ᱵᱟᱨᱟᱵᱟᱨᱤ ᱫᱟᱭᱤᱠ ᱢᱮᱱᱟᱜᱼᱟ᱾ ᱛᱮᱦᱮᱧᱟᱜ ᱥᱚᱢᱚᱭ ᱨᱮᱵᱚᱱ ᱧᱮᱞᱟ, ᱜᱚᱜᱚ ᱡᱤᱢᱟᱹ ᱜᱮ ᱵᱟᱹᱲᱛᱤ ᱵᱚᱱ ᱧᱮᱞᱮᱫ ᱠᱟᱱᱟ, ᱢᱮᱱᱠᱷᱟᱱ ᱵᱟᱱᱟ ᱦᱚᱲᱟᱜ ᱫᱟᱭ ᱠᱟᱱᱟ ᱱᱚᱣᱟ ᱫᱚ᱾ ᱟᱨ ᱚᱱᱟᱛᱮ ᱱᱚᱣᱟ ᱵᱚᱱ ᱫᱷᱮᱭᱟᱱᱟᱜ ᱢᱟ ᱥᱮᱵᱚᱱ ᱢᱚᱱᱮᱭᱟᱜ ᱢᱟ, ᱢᱮᱱᱮᱫ ᱠᱟᱱᱟᱭ, ᱚᱱᱟ ᱫᱚ ᱩᱱᱠᱤᱱᱟᱜ ᱥᱟᱶᱛᱮ ᱠᱟᱹᱢᱤ ᱨᱮᱭᱟᱜ ᱠᱩᱨᱩᱢᱩᱴᱩ ᱟᱨ ᱠᱩᱲᱯᱟᱲ ᱦᱩᱭᱩᱜ ᱡᱟᱹᱨᱩᱲᱟ᱾ ᱟᱹᱠᱤᱱ ᱜᱮ ᱤᱥᱥᱚᱨ ᱨᱮᱠᱤᱱ ᱠᱮᱴᱮᱡᱚᱜ ᱢᱟ ᱯᱟᱹᱦᱤᱞ ᱠᱟᱭᱛᱮ᱾ ᱚᱱᱟ ᱟᱹᱰᱤ ᱢᱟᱨᱟᱝ ᱠᱟᱛᱷᱟ ᱱᱚᱜᱼᱚᱭ ᱤᱧᱟᱹᱜ ᱢᱚᱱᱮ ᱨᱮᱦᱚᱸ ᱦᱮᱡ ᱮᱱ, ᱵᱚᱞᱮ ᱟᱯᱱᱟᱨ ᱜᱮ ᱯᱟᱹᱦᱤᱞ ᱫᱚ ᱪᱮᱠᱟ ᱡᱟᱹᱨᱩᱲ ᱠᱟᱱᱟ, ᱤᱥᱥᱚᱨ ᱨᱮ ᱠᱮᱴᱮᱡᱚᱜ ᱡᱟᱹᱨᱩᱲ ᱠᱟᱱᱟ᱾ ᱟᱯᱱᱟᱨ ᱜᱮ ᱠᱮᱴᱮᱡ ᱵᱟᱹᱱᱩᱢ ᱠᱷᱟᱡ ᱪᱮᱫ ᱮᱢ ᱪᱮᱫ ᱮᱭᱟ ᱜᱤᱫᱽᱨᱟᱹ ᱫᱚ? ᱟᱢ ᱜᱮ ᱤᱥᱥᱚᱨ ᱵᱟᱢ ᱵᱚᱛᱚᱨᱟᱭ ᱠᱟᱱ ᱠᱷᱟᱡ ᱟᱢ ᱪᱮᱫ ᱮᱢ ᱪᱮᱫ ᱮᱭᱟ ᱜᱤᱫᱽᱨᱟᱹ ᱫᱚ? ᱦᱮᱸ, ᱚᱱᱟᱛᱮ ᱟᱯᱱᱟᱨ ᱜᱮ ᱟᱹᱰᱤ ᱡᱟᱹᱨᱩᱲ ᱠᱟᱱᱟ᱾ ᱢᱮᱱᱮᱫ ᱠᱟᱱᱟ, ᱟᱹᱠᱤᱱ ᱛᱟᱞᱟᱨᱮ ᱥᱟᱢᱵᱲᱟᱣ ᱛᱟᱦᱮᱱ ᱞᱟᱹᱜᱤᱫ ᱛᱮ ᱤᱥᱥᱚᱨ ᱴᱷᱮᱱ ᱡᱟᱣᱜᱮ ᱜᱚᱲᱚ ᱠᱤᱱ ᱠᱷᱚᱡᱽ ᱢᱟ᱾ ᱦᱮᱸ, ᱜᱤᱫᱽᱨᱟᱹ ᱡᱩᱫᱤ ᱵᱟᱠᱚ ᱵᱟᱛᱟᱣᱮᱫ ᱠᱷᱟᱡ, ᱠᱚᱭᱡᱚᱝ ᱥᱟᱞᱟᱜ ᱜᱤᱫᱽᱨᱟᱹ ᱟᱹᱜᱩ ᱠᱚ ᱦᱩᱭᱩᱜᱼᱟ ᱥᱩᱨ ᱨᱮ᱾ ᱚᱱᱮ ᱢᱮᱱᱮᱫ ᱠᱟᱱᱟ, ᱥᱮᱛᱟᱜ ᱟᱹᱭᱩᱵ ᱚᱱᱟ ᱯᱤᱸᱰ ᱥᱟᱢᱟᱝ ᱨᱮ ᱦᱤᱡᱩᱜ ᱦᱩᱭᱩᱜᱼᱟ᱾ ᱤᱥᱥᱚᱨ ᱥᱟᱨᱦᱟᱣ ᱛᱩᱞᱩᱡ ᱮ ᱢᱮᱱᱮᱫ ᱠᱟᱱᱟ᱾ ᱟᱨ ᱚᱱᱟᱛᱮ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ, ᱛᱤᱱᱟᱹᱜ ᱛᱮᱦᱮᱧ ᱵᱚᱱ ᱟᱸᱡᱚᱢᱮᱫ ᱠᱟᱱ, ᱟᱵᱚ ᱟᱹᱰᱤ ᱢᱟᱨᱟᱝ ᱫᱟᱭ ᱠᱟᱱᱟ᱾ ᱢᱮᱱᱮᱫ ᱠᱟᱱᱟᱭ, ᱩᱱᱠᱩ ᱫᱚ ᱵᱩᱡᱷᱟᱹᱣ ᱟᱠᱚᱣᱟ ᱡᱮ ᱟᱠᱚᱨᱮᱱ ᱜᱤᱫᱽᱨᱟᱹ ᱠᱚᱣᱟᱜ ᱜᱚᱨᱚᱡᱽ ᱪᱮᱫ ᱠᱟᱱᱟ, ᱥᱠᱩᱞ ᱨᱮ ᱥᱤᱠᱷᱱᱟᱹᱛ ᱮᱢᱟ ᱠᱚ, ᱵᱷᱟᱹᱜᱤ ᱪᱮᱪᱮᱫᱟᱜ ᱠᱚ ᱮᱢᱟ ᱠᱚ, ᱟᱨ ᱩᱱᱠᱩᱣᱟᱜ ᱡᱤᱭᱚᱱ ᱵᱷᱟᱹᱜᱤ ᱦᱩᱭᱩᱜ, ᱱᱚᱜᱼᱚ ᱱᱚᱣᱟ ᱠᱚᱫᱚ ᱜᱤᱫᱽᱨᱟᱹᱣᱟᱜ ᱧᱮᱞ ᱞᱟᱹᱜᱤᱫ ᱟᱵᱚ ᱜᱚᱜᱚ ᱠᱚᱣᱟᱜ ᱫᱟᱭ ᱠᱟᱱᱟ ᱟᱹᱰᱤ ᱢᱟᱨᱟᱝ᱾ ᱮᱞᱮᱱ ᱡᱤ ᱦᱳᱣᱟᱭᱤᱴ ᱮ ᱢᱮᱱᱮᱫ ᱠᱟᱱᱟ ᱚᱱᱠᱟ ᱞᱮᱠᱟᱛᱮ᱾ ᱟᱨ ᱵᱟᱠᱷᱟᱡ ᱫᱚ ᱮᱠᱮᱱ ᱜᱤᱫᱽᱨᱟᱹ ᱠᱚ ᱥᱟᱸᱜᱮᱜᱼᱟ ᱜᱷᱟᱨᱚᱸᱡᱽ ᱨᱮ ᱟᱨ ᱩᱱᱠᱩ ᱫᱚ ᱥᱤᱠᱷᱱᱟᱹᱛ ᱵᱟᱠᱚ ᱧᱟᱢᱟ᱾ ᱱᱚᱣᱟ ᱫᱚ ᱢᱤᱫ ᱞᱮᱠᱟᱛᱮ ᱚᱱᱟ ᱠᱟᱹᱭ ᱠᱟᱱᱟ᱾ ᱱᱚᱣᱟ ᱫᱚ ᱛᱤᱱᱨᱮ ᱟᱢ ᱤᱥᱥᱚᱨᱟᱜ ᱦᱩᱠᱩᱢ ᱵᱟᱢ ᱪᱮᱫ ᱟᱭ ᱥᱮ ᱵᱚᱨ ᱵᱚᱛᱚᱨ ᱨᱮ ᱵᱟᱢ ᱟᱹᱭᱩᱨ ᱫᱟᱲᱮᱭᱟᱜᱼᱟ ᱟᱨ ᱜᱤᱫᱽᱨᱟᱹ ᱠᱚ ᱥᱟᱸᱜᱮ ᱜᱷᱟᱨᱚᱸᱡᱽ ᱨᱮ, ᱟᱨ ᱩᱱᱠᱩ ᱫᱚ ᱛᱟᱭᱚᱢ ᱫᱟᱨᱟᱢ ᱨᱮ ᱫᱩᱠ ᱜᱮᱠᱚ ᱟᱹᱜᱩᱭ ᱜᱷᱟᱨᱚᱸᱡᱽ ᱨᱮ ᱞᱟᱹᱜᱤᱫ, ᱛᱚᱵᱮ ᱱᱚᱣᱟ ᱫᱚ ᱟᱯᱱᱟᱨ ᱜᱮ ᱫᱳᱥᱤ ᱠᱟᱱᱟ ᱵᱚᱱ᱾ ᱚᱱᱟᱛᱮ ᱫᱮᱵᱚᱱ ᱪᱮᱫ ᱟᱠᱚ ᱜᱷᱟᱨᱚᱸᱡᱽ ᱨᱮᱱ ᱜᱤᱫᱽᱨᱟᱹ ᱠᱚ ᱥᱮ ᱟᱰᱮ ᱯᱟᱥᱮ ᱨᱮᱱ ᱟᱵᱚᱣᱟᱜ ᱫᱩᱞᱟᱹᱲ ᱥᱟᱞᱟᱜ ᱤᱥᱚᱨᱟᱜ ᱦᱩᱠᱩᱢ ᱚᱠᱟᱴᱟᱜ, ᱩᱱᱤᱭᱟᱜ ᱢᱟᱨᱟᱝ ᱢᱟᱨᱟᱝ ᱠᱟᱹᱢᱤ ᱠᱚ ᱵᱟᱵᱚᱫ ᱛᱮᱵᱚᱱ ᱞᱟᱹᱭ ᱟᱠᱚ, ᱫᱩᱲᱩᱵ ᱨᱮ, ᱛᱤᱸᱜᱩᱜ ᱨᱮ, ᱧᱟᱯᱟᱢᱚᱜ ᱨᱮ ᱫᱩᱞᱟᱹᱲ ᱥᱟᱞᱟᱜ᱾ ᱟᱨ ᱵᱟᱠᱷᱟᱡ ᱫᱚ ᱤᱥᱚᱨ ᱠᱷᱚᱡ ᱵᱚᱱ ᱪᱤᱠᱟᱹᱜ ᱟᱵᱚᱱ? ᱜᱷᱟᱸᱡᱮᱲ ᱤᱫᱤᱜ ᱵᱚᱱ, ᱩᱱᱤᱭᱟᱜ ᱦᱚᱨ ᱠᱷᱚᱡ ᱥᱟᱺᱜᱤᱧ ᱤᱫᱤᱜ ᱵᱚᱱ ᱟᱨ ᱩᱱᱤᱭᱟᱜ ᱵᱟᱧᱪᱟᱣ ᱠᱷᱚᱡ ᱵᱚᱱ ᱮᱲᱟᱱᱚᱜᱼᱟ᱾ ᱚᱱᱟᱛᱮᱧ ᱱᱮᱦᱚᱨᱚᱜᱼᱟ ᱥᱟᱱᱟᱢ ᱠᱚᱴᱷᱮᱱ, ᱟᱹᱰᱤ ᱢᱚᱡᱽ ᱱᱚᱣᱟ ᱥᱟᱵᱟᱛ ᱥᱠᱩᱞ ᱯᱟᱴ ᱫᱚᱭ ᱪᱮᱫ ᱟᱠᱟᱫ ᱵᱚᱱᱟ ᱜᱷᱟᱨᱚᱸᱡᱽ ᱵᱟᱵᱚᱫ ᱨᱮ᱾ ᱟᱨ ᱥᱟᱱᱟᱢ ᱜᱷᱟᱨᱚᱸᱡᱽ ᱜᱮ ᱡᱟᱹᱨᱩᱲᱟ᱾ ᱱᱚᱣᱟ ᱥᱩᱞᱩᱠ ᱱᱤᱨᱟᱹᱭ ᱡᱤᱭᱚᱱ ᱵᱚᱱ ᱟᱥᱚᱜ ᱠᱟᱱ, ᱚᱱᱟ ᱫᱚ ᱤᱥᱚᱨ ᱵᱚᱛᱚᱨᱟᱭ ᱨᱮᱜᱮ ᱢᱮᱱᱟᱜᱼᱟ᱾ ᱜᱤᱫᱽᱨᱟᱹ ᱥᱩᱞᱩᱠ ᱱᱤᱨᱟᱹᱭ ᱠᱚ ᱟᱹᱜᱩ ᱫᱟᱲᱮᱭᱟᱜᱼᱟ ᱛᱤᱱᱨᱮ ᱟᱵᱚ ᱵᱚᱱ ᱪᱮᱫ ᱟᱠᱚ ᱩᱱᱠᱩ ᱵᱷᱟᱜᱮ ᱠᱟᱛᱷᱟ ᱠᱚ ᱤᱥᱚᱨᱟᱜ᱾ ᱟᱨ ᱵᱟᱠᱷᱟᱡ ᱩᱱᱠᱩ ᱜᱤᱫᱽᱨᱟᱹ ᱜᱮ ᱵᱟᱵᱚᱱ ᱪᱮᱫ ᱠᱚ ᱠᱷᱟᱡ ᱫᱚ ᱫᱩᱠ ᱠᱚ ᱞᱟᱫᱮ ᱵᱚᱱᱟ᱾ ᱦᱮᱸ, ᱫᱩᱠ ᱠᱚ ᱞᱟᱫᱮ ᱵᱚᱱᱟ᱾ ᱢᱮᱱᱮᱫ ᱠᱟᱱᱟ ᱵᱚᱞᱮ ᱟᱝᱜᱽᱨᱟ ᱠᱚ ᱮᱡ ᱵᱚᱱᱟ ᱵᱚᱦᱚᱜ ᱨᱮ, ᱡᱩᱫᱤ ᱚᱱᱟ ᱤᱥᱚᱨᱟᱜ ᱵᱷᱟᱜᱮ ᱫᱩᱞᱟᱹᱲ ᱥᱤᱠᱷᱱᱟᱹᱛ ᱵᱟᱵᱚᱱ ᱮᱢᱟ ᱠᱚ ᱠᱷᱟᱡ᱾ ᱚᱱᱟᱛᱮ ᱫᱮ ᱱᱚᱣᱟ ᱠᱟᱛᱷᱟ ᱠᱚᱵᱚᱱ ᱫᱚᱦᱚ ᱠᱟᱜ ᱢᱚᱱᱮ ᱚᱱᱛᱚᱨ ᱨᱮ, ᱟᱨ ᱵᱚᱱ ᱠᱩᱨᱩᱢᱩᱴᱩᱭᱟ ᱟᱵᱚᱣᱟᱜ ᱜᱷᱟᱨᱚᱸᱡᱽ ᱨᱮ ᱤᱥᱚᱨᱟᱜ ᱚᱱᱟ ᱫᱩᱞᱟᱹᱲ ᱨᱮᱭᱟᱜ ᱤᱛᱟᱹ ᱵᱚᱱ ᱪᱤᱠᱟᱭ, ᱮᱨ᱾ ᱡᱮᱢᱚᱱ ᱚᱠᱛᱮ ᱱᱟᱹᱯᱤᱛ ᱨᱮ ᱚᱱᱟ ᱵᱚᱱ ᱪᱤᱠᱟᱭ ᱵᱚᱱ, ᱧᱟᱢ ᱨᱩᱣᱟᱹᱲ ᱫᱟᱲᱮᱭᱟᱜ, ᱨᱟᱹᱥᱠᱟᱹ ᱠᱚᱵᱚᱱ ᱧᱟᱢ ᱫᱟᱲᱮᱭᱟᱜ᱾ ᱚᱱᱟᱛᱮ ᱥᱟᱱᱟᱢ ᱠᱚ ᱤᱥᱚᱨ ᱜᱚᱲᱚ ᱟᱨᱮ ᱵᱷᱚᱨ ᱟᱵᱚᱱ ᱢᱟ᱾ ᱤᱧᱟᱹᱜ ᱟᱥ ᱟᱨ ᱵᱷᱚᱨᱥᱟ ᱛᱟᱦᱮᱱᱟ ᱥᱟᱱᱟᱢ ᱠᱚᱴᱷᱮᱱ ᱡᱮ ᱵᱚᱱ ᱠᱩᱨᱩᱢᱩᱴᱩᱭᱟ ᱡᱮᱢᱚᱱ ᱢᱤᱫᱴᱮᱱ ᱵᱷᱟᱜᱮ ᱜᱷᱟᱨᱚᱸᱡᱽ ᱵᱮᱱᱟᱣ ᱨᱟᱠᱟᱵ, ᱵᱷᱟᱜᱮ ᱥᱚᱢᱟᱡᱽ, ᱵᱷᱟᱜᱮ ᱢᱟᱱᱰᱟᱨ ᱡᱮᱢᱚᱱ ᱤᱥᱚᱨᱮ ᱠᱩᱥᱤᱭᱟᱜ᱾ ᱟᱨ ᱢᱤᱫ ᱫᱚᱢ ᱤᱥᱚᱨ ᱜᱚᱲᱚ ᱟᱨᱮ ᱵᱷᱚᱨ ᱟᱵᱚᱱ ᱢᱟ᱾ ᱫᱮᱵᱚᱱ ᱠᱚᱭ ᱥᱟᱞᱟᱜ ᱵᱚᱱ ᱢᱩᱪᱟᱹᱫᱟ ᱱᱚᱣᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱡᱤᱣᱮᱫ ᱤᱥᱚᱨ ᱠᱟᱱᱟᱢ ᱟᱨ ᱥᱟᱢᱵᱲᱮᱢ ᱫᱩᱞᱟᱹᱲ ᱟᱠᱟᱫ ᱞᱮᱭᱟ᱾ ᱟᱢ ᱫᱚᱢ ᱵᱷᱚᱨ ᱟᱠᱟᱫ ᱞᱮᱭᱟ ᱡᱟᱣᱜᱮ, ᱟᱞᱮᱭᱟᱜ ᱜᱷᱟᱨᱚᱸᱡᱽ ᱠᱚᱨᱮ ᱜᱤᱫᱽᱨᱟᱹ ᱠᱚ ᱚᱱᱮᱢ ᱫᱟᱱ ᱟᱠᱟᱫ ᱞᱮ, ᱟᱨᱮᱢ ᱠᱷᱚᱡᱚᱜ ᱠᱟᱱ ᱯᱨᱚᱵᱷᱩ ᱤᱥᱚᱨ, ᱩᱱᱠᱩ ᱫᱚ ᱟᱢᱟᱜ ᱥᱤᱠᱷᱱᱟᱹᱛ ᱞᱮ ᱮᱢᱟ ᱠᱚ᱾ ᱵᱟᱵᱟ ᱤᱥᱚᱨ, ᱟᱭᱢᱟ ᱚᱠᱛᱮ ᱨᱮᱞᱮ ᱱᱤᱦᱟᱹᱛ ᱟᱠᱟᱫ ᱢᱮᱭᱟ, ᱟᱨ ᱟᱢ ᱠᱷᱚᱱ ᱞᱮ ᱥᱟᱺᱜᱤᱧ ᱠᱟᱱᱟ᱾ ᱢᱮᱱᱠᱷᱟᱱ ᱱᱚᱣᱟ ᱚᱠᱛᱮ ᱞᱮ ᱟᱥᱚᱜ ᱠᱟᱱ ᱯᱨᱚᱵᱷᱩ, ᱟᱞᱮ ᱠᱷᱚᱡᱚᱜ ᱠᱟᱱ ᱫᱮᱢ ᱜᱚᱲᱚ ᱞᱮᱭᱟ ᱟᱢᱟᱜ ᱡᱤᱣᱤ ᱛᱮ, ᱟᱨ ᱩᱥᱠᱩᱨ ᱞᱮᱭᱟᱢ ᱯᱨᱚᱵᱷᱩ, ᱡᱮᱢᱚᱱ ᱟᱞᱮ ᱚᱱᱮ ᱜᱤᱫᱽᱨᱟᱹ ᱠᱚᱢ ᱮᱢ ᱟᱠᱟᱫ ᱞᱮ, ᱜᱷᱟᱨᱚᱸᱡᱽ ᱨᱮ, ᱢᱟᱱᱰᱤᱨ ᱨᱮ, ᱥᱚᱢᱟᱡᱽ ᱨᱮ ᱢᱤᱢᱤᱫ ᱜᱤᱫᱽᱨᱟᱹ ᱟᱢᱟᱜ ᱥᱤᱠᱷᱱᱟᱹᱛ ᱞᱮ ᱮᱢ ᱫᱟᱲᱮᱭᱟᱠᱚ, ᱟᱢᱟᱜ ᱵᱚᱨ ᱵᱚᱛᱚᱨ ᱨᱮᱞᱮ ᱟᱹᱭᱩᱨ ᱫᱟᱲᱮᱭᱟᱠᱚ ᱯᱨᱚᱵᱷᱩ᱾ ᱚᱱᱠᱟ ᱞᱮᱠᱟᱛᱮ ᱩᱱᱠᱩ ᱦᱚᱸ ᱟᱢᱟᱜ ᱵᱷᱟᱹᱜᱤ ᱥᱚᱢᱵᱟᱫ ᱠᱚ ᱵᱩᱡᱷᱟᱹᱣ ᱫᱟᱲᱮᱭᱟᱜ, ᱟᱨ ᱢᱤᱫ ᱫᱤᱱ ᱩᱱᱠᱩᱣᱟᱜ ᱡᱤᱭᱚᱱ ᱫᱚ ᱟᱢᱟᱜ ᱨᱟᱡᱽ ᱨᱮ ᱦᱩᱭ ᱫᱟᱲᱮᱭᱟᱜ ᱯᱨᱚᱵᱷᱩ᱾ ᱥᱟᱱᱟᱢ ᱠᱚ ᱟᱨ ᱢᱤᱫ ᱫᱚᱢ ᱟᱢᱟᱜ ᱛᱮᱞᱮ ᱡᱤᱢᱟᱹᱜ ᱠᱟᱱᱟ, ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ, ᱟᱢᱮᱱ᱾ ᱱᱩᱠᱩ ᱢᱟᱦᱟᱥᱚᱭ ᱠᱚ ᱥᱟᱨᱦᱟᱣ ᱤᱧ ᱮᱢᱟ ᱯᱮ ᱠᱟᱱᱟ᱾ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ᱾ ᱟᱨ ᱛᱤᱱᱟᱹᱜ ᱟᱯᱮ ᱯᱮ ᱧᱮᱞᱮᱫ ᱠᱟᱱ, ᱟᱯᱮ ᱦᱚᱸ ᱜᱩᱱ ᱢᱟᱱᱟᱣ ᱡᱚᱦᱟᱨ ᱤᱧ ᱮᱢᱟ ᱯᱮ ᱠᱟᱱᱟ᱾ ᱟᱨᱦᱚᱸ ᱫᱟᱨᱟᱭ ᱠᱟᱱ ᱥᱚᱯᱛᱟ ᱨᱮ ᱱᱚᱝᱠᱟ ᱜᱮᱵᱚᱱ ᱧᱟᱯᱟᱢᱟ᱾ ᱡᱚᱛᱚ ᱠᱚ ᱡᱚᱦᱟᱨ᱾